ᱨᱳᱦᱤᱛ ᱵᱮᱥᱨᱟ, ᱫᱩᱢᱠᱟ, ᱡᱷᱟᱲᱠᱷᱚᱸᱰ ᱠᱷᱚᱱ᱾ ᱟᱨ ᱫᱮᱞᱟ ᱛᱚᱵᱮ ᱛᱮᱦᱮᱧᱟᱜ ᱱᱚᱣᱟ ᱯᱨᱳᱜᱨᱟᱢ ᱫᱚᱵᱚᱱ ᱮᱦᱚᱵ ᱫᱟ᱾ ᱟᱫᱚᱧ ᱱᱮᱦᱚᱨᱟᱭᱟ ᱮᱦᱚᱵ ᱨᱮ ᱯᱨᱚᱫᱤᱯ ᱢᱩᱨᱢᱩ, ᱱᱮᱯᱟᱞ ᱠᱷᱚᱱ, ᱥᱟᱯᱲᱟᱣ ᱮᱢ ᱛᱟᱦᱮᱱᱟ᱾ ᱡᱚᱛᱚ ᱦᱚᱲ ᱛᱮᱵᱚᱱ ᱠᱚᱭ ᱡᱚᱝᱟ ᱟᱨ ᱢᱩᱪᱟᱹᱫ ᱨᱮ ᱯᱨᱚᱫᱤᱯ ᱢᱩᱨᱢᱩ ᱵᱚᱭᱦᱟᱭ ᱢᱩᱪᱟᱹᱫ ᱛᱟᱵᱚᱱᱟ᱾ ᱟᱨ ᱫᱮᱞᱟ ᱡᱚᱛᱚ ᱦᱚᱲ ᱟᱯᱱᱟ ᱟᱯᱱᱤ ᱢᱟᱭᱤᱠ ᱵᱚᱱ ᱡᱷᱤᱡᱟ ᱟᱨ ᱠᱚᱭ ᱡᱚᱝ ᱛᱮ ᱱᱚᱣᱟ ᱥᱚᱢᱚᱭ ᱵᱚᱱ ᱤᱥᱚᱨᱟᱜ ᱛᱤᱨᱮ ᱵᱚᱱ ᱡᱤᱢᱟᱹᱭᱟ᱾ ᱫᱮᱞᱟ ᱵᱚᱱ ᱠᱚᱭᱟ᱾ ᱦᱟᱞᱮᱞᱩᱭᱟ᱾ ᱫᱟᱭᱟ ᱫᱩᱞᱟᱹᱲ ᱛᱮ ᱯᱮᱨᱮᱡ ᱯᱨᱚᱵᱷᱩ, ᱟᱹᱰᱤ ᱜᱩᱱᱢᱟᱱ ᱰᱚᱵᱚᱜ ᱡᱚᱦᱟᱨ ᱟᱨ ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱱᱚᱣᱟ ᱠᱤᱫᱩᱵ ᱚᱠᱛᱮ ᱨᱮ ᱟᱵᱚ ᱡᱚᱛᱚ ᱠᱚ ᱢᱚᱡᱽ ᱱᱟᱯᱟᱭᱮᱢ ᱫᱚᱦᱚ ᱠᱮᱫ ᱞᱮᱭᱟ᱾ ᱢᱟᱱᱚᱛᱟᱱ ᱫᱟᱥ ᱟᱢᱨᱮᱱ ᱵᱚᱭᱦᱟ ᱠᱚ ᱡᱟᱭᱜᱟ ᱨᱮ ᱚᱱᱞᱟᱭᱤᱱ ᱢᱟᱫᱽᱫᱷᱚᱢ ᱛᱮ ᱢᱤᱫ ᱚᱠᱛᱮ ᱨᱮ ᱯᱨᱚᱵᱷᱩ ᱡᱟᱨᱣᱟ ᱞᱟᱹᱜᱤᱫ ᱱᱚᱣᱟ ᱚᱠᱛᱮᱢ ᱮᱢᱟᱣᱟᱫ ᱞᱮᱭᱟ ᱯᱨᱚᱵᱷᱩ᱾ ᱱᱤᱛᱚᱜ ᱞᱟᱹᱜᱤᱫ ᱱᱚᱣᱟ ᱚᱠᱛᱮ ᱚᱱᱟ ᱞᱟᱹᱜᱤᱫ ᱯᱨᱚᱵᱷᱩ ᱟᱞᱮ ᱧᱟᱢᱮᱫ ᱠᱟᱱ ᱚᱱᱟ ᱧᱩᱛᱩᱢ ᱛᱮᱞᱮ ᱥᱟᱨᱦᱟᱣ᱾ ᱟᱢ ᱜᱮᱞᱮ ᱰᱚᱵᱚᱜ ᱟᱢ ᱠᱟᱱᱟ, ᱟᱢ ᱜᱮᱞᱮ ᱡᱚᱦᱟᱨᱟᱢ ᱠᱟᱱᱟ ᱯᱨᱚᱵᱷᱩ ᱡᱤ᱾ ᱥᱟᱨᱟ ᱥᱨᱤᱥᱴᱤ, ᱥᱟᱨᱟ ᱵᱨᱚᱦᱢᱟᱱᱰ ᱨᱮᱱ ᱥᱤᱨᱡᱚᱱ ᱟᱢ ᱫᱚ ᱫᱟᱭᱟ ᱫᱩᱞᱟᱹᱲ ᱛᱮᱢ ᱯᱮᱨᱮᱡ ᱠᱟᱱ ᱡᱤᱢᱢᱮᱫᱟᱨᱤ ᱠᱟᱱ ᱛᱤᱧᱟ ᱱᱚᱣᱟ ᱥᱚᱢᱚᱭ ᱨᱮ, ᱡᱚᱦᱟᱨ, ᱟᱹᱰᱤ ᱜᱩᱱᱢᱟᱱ ᱟᱨ ᱥᱟᱨᱦᱟᱣ᱾ ᱟᱯᱱᱟ ᱟᱯᱱᱤ ᱡᱤᱢᱢᱮᱫᱟᱨᱤ ᱠᱚ ᱯᱩᱨᱟᱹᱣ ᱥᱟᱶᱛᱮ ᱯᱨᱚᱵᱷᱩ ᱟᱢᱮᱢ ᱧᱮᱞ ᱠᱮᱫ ᱚᱱᱟ ᱞᱟᱹᱜᱤᱫ ᱟᱹᱰᱤ ᱥᱟᱨᱦᱟᱣ᱾ ᱛᱮᱦᱮᱧᱟᱜ ᱫᱤᱱ ᱦᱟᱹᱵᱤᱡ ᱯᱨᱚᱵᱷᱩ ᱦᱚᱲᱢᱚ ᱡᱚᱛᱚ ᱨᱮ ᱥᱩᱞᱩᱠᱮᱢ ᱫᱚᱦᱚ ᱠᱟᱜ ᱞᱮᱭᱟ, ᱚᱱᱟ ᱞᱟᱹᱜᱤᱫ ᱡᱮᱢᱚᱱ ᱢᱚᱡᱽ ᱠᱟᱱᱮᱠᱥᱚᱱ ᱱᱤᱭᱮᱛᱮ ᱟᱹᱰᱤ ᱥᱟᱨᱦᱟᱣ, ᱟᱹᱰᱤ ᱜᱩᱱᱢᱟᱱ ᱰᱚᱵᱚᱜ ᱡᱚᱦᱟᱨ ᱟᱨ ᱥᱟᱨᱦᱟᱣ ᱞᱮ ᱮᱢᱟᱢ ᱠᱟᱱᱟ᱾ ᱫᱟᱲᱮᱭᱟᱜ ᱟᱞᱮ ᱡᱚᱛᱚ ᱦᱚᱲ ᱟᱢᱟᱜ ᱟᱢᱮᱱ᱾ ᱫᱟᱭᱟ ᱫᱩᱞᱟᱹᱲ ᱛᱮᱢ ᱯᱮᱨᱮᱡ ᱠᱟᱱ ᱡᱤᱣᱮᱫ ᱥᱤᱥᱤᱨᱡᱟᱹᱣ ᱤᱥᱚᱨ ᱵᱟᱵᱟ, ᱟᱹᱰᱤ ᱡᱚᱦᱟᱨ, ᱟᱹᱰᱤ ᱜᱩᱱᱢᱟᱱ ᱟᱨ ᱥᱟᱨᱦᱟᱣ ᱞᱮ ᱮᱢᱟᱢ ᱠᱟᱱᱟ ᱯᱨᱚᱵᱷᱩ ᱡᱤ, ᱱᱤᱭᱟᱹ ᱥᱚᱢᱚᱭ, ᱱᱤᱭᱟᱹ ᱚᱠᱛᱮ ᱨᱮ ᱯᱨᱚᱵᱷᱩ᱾ ᱟᱨ ᱛᱮᱦᱮᱧ ᱠᱷᱚᱡ ᱯᱨᱚᱵᱷᱩ ᱥᱚᱢᱚᱭ ᱪᱮᱧᱡᱽ ᱟᱠᱟᱱᱟ, ᱱᱚᱣᱟ ᱟᱹᱭᱩᱵ ᱚᱠᱛᱮ ᱨᱮ ᱯᱨᱚᱵᱷᱩ 8 ᱵᱟᱡᱮ ᱚᱠᱛᱮ ᱨᱮ ᱩᱯᱚᱨ ᱥᱟᱱᱛᱟᱞ ᱨᱮᱱ ᱟᱢᱨᱮᱱ ᱢᱟᱱᱚᱛᱟᱱ ᱫᱟᱥ ᱠᱚ, ᱢᱟᱱᱚᱛᱟᱱ ᱯᱟᱥᱴᱚᱨ ᱠᱚ ᱯᱨᱚᱵᱷᱩ ᱡᱤ, ᱢᱟᱱᱚᱛᱟᱱ ᱨᱮᱵᱷᱨᱮᱱᱰ ᱠᱚ ᱯᱨᱚᱵᱷᱩ, ᱱᱚᱣᱟ ᱥᱚᱢᱚᱭ ᱨᱮ ᱜᱟᱯᱟᱞᱢᱟᱨᱟᱣ ᱞᱟᱹᱜᱤᱫ ᱯᱨᱚᱵᱷᱩ, ᱠᱚᱭ ᱡᱚᱝ ᱞᱟᱹᱜᱤᱫ ᱱᱚᱣᱟ ᱚᱠᱛᱮᱢ ᱮᱢ ᱟᱠᱟᱫ ᱞᱮᱭᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱯᱨᱚᱵᱷᱩ ᱡᱤ᱾ ᱱᱚᱣᱟ ᱚᱠᱟᱴᱟᱜ ᱢᱤᱴᱤᱝ ᱢᱮᱱᱟᱜᱼᱟ ᱯᱨᱚᱵᱷᱩ, ᱱᱚᱣᱟ ᱨᱮ ᱟᱢᱮᱢ ᱥᱚᱫᱚᱨᱚᱜᱼᱟ, ᱟᱢ ᱥᱚᱱᱚ ᱡᱤᱣᱤ ᱦᱚᱛᱮᱛᱮ ᱡᱚᱛᱚ ᱦᱚᱲᱮᱢ ᱟᱹᱭᱩᱨ ᱞᱮᱭᱟ, ᱫᱟᱲᱮ ᱟᱨ ᱜᱚᱲᱚ ᱟᱨ ᱵᱷᱚᱨᱮ ᱮᱢᱟᱣ ᱞᱮᱭᱟ ᱯᱨᱚᱵᱷᱩ᱾ ᱱᱚᱣᱟ ᱦᱩᱰᱤᱧ ᱠᱚᱭ ᱛᱮᱢ ᱥᱟᱨᱦᱟᱣ ᱠᱟᱱᱟ, ᱟᱢᱨᱮᱱ ᱮᱠᱞᱟ ᱦᱚᱯᱚᱱ ᱵᱟᱵᱚᱱ ᱛᱮ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮᱞᱮ ᱠᱚᱭ ᱠᱟᱫᱟ᱾ ᱟᱢᱮᱱ᱾ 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 ᱟᱭᱢᱟ ᱥᱟᱨᱦᱟᱣ, ᱯᱨᱚᱫᱤᱯ ᱵᱚᱭᱦᱟ᱾ ᱟᱫᱚ ᱱᱤᱛᱚᱜ ᱫᱚ ᱥᱚᱢᱚᱭ ᱠᱟᱱᱟ ᱣᱟᱨᱥᱤᱯ ᱞᱟᱹᱜᱤᱫ ᱛᱮ, ᱟᱨᱤᱧ ᱱᱮᱦᱚᱨᱮᱭᱟ ᱡᱟᱵᱮᱡᱽ ᱢᱩᱨᱢᱩ, ᱚᱠᱚᱭ ᱫᱚ ᱵᱟᱝᱞᱟᱫᱮᱥ ᱴᱤᱢ ᱠᱷᱚᱱ ᱚᱠᱟ ᱣᱟᱨᱥᱤᱯ ᱥᱟᱯᱲᱟᱣ ᱠᱟᱱᱟᱭ, ᱪᱟᱞᱟᱣ ᱛᱟᱵᱚᱱ᱾ ᱥᱟᱣᱩᱱᱰ ᱵᱟᱝ ᱦᱤᱡᱩᱜ ᱠᱟᱱᱟ᱾ ᱥᱟᱣᱩᱱᱰ ᱵᱟᱝ ᱦᱤᱡᱩᱜ ᱠᱟᱱᱟ, ᱡᱟᱵᱮᱡ᱾ ᱨᱳᱦᱤᱛ, ᱢᱤᱭᱩᱴ ᱜᱮᱭᱟᱢ᱾ ᱢᱤᱭᱩᱴ ᱜᱮ ᱛᱟᱦᱮᱱᱟ, ᱢᱟᱦᱟᱥᱚᱭ᱾ ᱦᱮᱸ, ᱦᱮᱸ᱾ ᱟᱭᱢᱟ ᱥᱟᱨᱦᱟᱣ ᱵᱟᱝᱞᱟᱫᱮᱥ ᱴᱤᱢ, ᱟᱹᱰᱤ ᱢᱚᱸᱡᱽ ᱥᱮᱨᱮᱧ ᱯᱮ ᱥᱟᱯᱲᱟᱣ ᱟᱠᱟᱫ ᱛᱟᱦᱮᱱᱟ, ᱟᱨ ᱤᱥᱚᱨᱮ ᱵᱷᱚᱨ ᱯᱮ ᱢᱟ ᱟᱯᱮ ᱡᱚᱛᱚ ᱠᱚ ᱣᱟᱨᱥᱤᱯ ᱴᱤᱢ᱾ ᱟᱪᱪᱷᱟ, ᱟᱨ ᱱᱤᱛᱚᱜ ᱫᱚ ᱥᱚᱢᱚᱭ ᱠᱟᱱ ᱛᱟᱵᱚᱱᱟ ᱤᱥᱚᱨᱟᱜ ᱠᱟᱛᱷᱟ ᱥᱮᱫ ᱠᱷᱚᱱ ᱵᱚᱱ ᱟᱸᱡᱚᱢᱟ ᱟᱨ ᱵᱷᱚᱨ ᱵᱚᱱ ᱧᱟᱢᱟ᱾ ᱟᱫᱚᱧ ᱱᱮᱣᱛᱟ ᱤᱫᱤ ᱠᱟᱱᱟ ᱟᱵᱚ ᱛᱟᱞᱟᱨᱮ ᱨᱮᱵᱷᱟᱨᱮᱱᱰ ᱡᱚᱱ ᱢᱩᱨᱢᱩ ᱱᱮᱯᱟᱞ ᱠᱷᱚᱱ᱾ ᱟᱫᱚ ᱩᱱᱤ ᱦᱤᱡᱩᱜ ᱞᱟᱦᱟᱨᱮ ᱢᱤᱫ ᱵᱟᱨ ᱠᱟᱛᱷᱟ ᱩᱱᱤ ᱵᱟᱵᱚᱫ ᱛᱮᱧ ᱞᱟᱹᱭ ᱟᱵᱚᱱ ᱠᱟᱱᱟ, ᱩᱱᱤᱭᱟᱜ ᱩᱯᱨᱩᱢ ᱞᱮᱠᱟᱛᱮ᱾ ᱩᱱᱤ ᱫᱚ ᱡᱷᱟᱯᱟ ᱰᱤᱥᱴᱨᱤᱠᱴ, ᱱᱮᱯᱟᱞ ᱨᱮ ᱥᱮᱵᱟᱠᱟᱭᱮᱫᱟ, ᱱᱮᱯᱟᱞ ᱤᱵᱷᱮᱱᱡᱮᱞᱤᱠᱟᱞ ᱞᱩᱛᱷᱨᱟᱱ ᱪᱟᱨᱪ ᱥᱟᱶᱛᱮ ᱡᱚᱲᱟᱣ ᱠᱟᱛᱮ᱾ ᱟᱨ ᱜᱷᱟᱨᱚᱸᱡᱽ ᱨᱮᱫᱚ ᱚᱲᱟᱜ ᱦᱚᱲ ᱢᱮᱱᱟᱭᱟ ᱟᱨ ᱯᱮᱭᱟ ᱜᱤᱫᱽᱨᱟᱹ ᱢᱮᱱᱟᱜ ᱠᱚ ᱛᱟᱭᱟ᱾ ᱟᱫᱚ ᱫᱮᱞᱟ ᱱᱤᱛᱚᱜ ᱡᱚᱛᱚ ᱦᱚᱲ ᱛᱮᱵᱚᱱ ᱟᱛᱟᱝ ᱫᱟᱨᱟᱢᱮᱭᱟ ᱩᱱᱤ, ᱪᱚ ᱟᱵᱚ ᱛᱟᱞᱟᱨᱮ ᱦᱮᱡ ᱠᱟᱛᱮ ᱤᱥᱚᱨᱟᱜ ᱠᱟᱛᱷᱟ ᱛᱮ ᱟᱵᱚ ᱵᱷᱚᱨ ᱵᱚᱱ᱾ ᱨᱮᱵᱷᱟᱨᱮᱱᱰ ᱡᱚᱱ ᱢᱩᱨᱢᱩ, ᱱᱮᱯᱟᱞ ᱠᱷᱚᱱ᱾ ᱟᱹᱰᱤ ᱡᱚᱦᱟᱨ ᱮᱢᱟᱭ ᱠᱟᱱᱟ ᱟᱵᱚᱨᱮᱱ ᱵᱚᱭᱦᱟ, ᱱᱤᱭᱟᱹ ᱚᱠᱛᱮ ᱨᱮ ᱱᱚᱣᱟ ᱥᱚᱢᱚᱭ ᱮᱢ ᱠᱟᱣᱫᱤᱧ ᱧᱩᱛᱩᱢ ᱛᱮ᱾ ᱟᱨ ᱡᱚᱛᱚ ᱠᱚ ᱱᱚᱰᱮ ᱦᱳᱯ ᱯᱷᱚᱨ ᱥᱟᱱᱛᱷᱟᱞ ᱪᱮᱱᱮᱞ ᱨᱮ ᱛᱤᱱᱟᱹᱜ ᱡᱚᱲᱟᱣ ᱟᱠᱟᱱ ᱵᱚᱭᱦᱟ ᱢᱤᱥᱨᱟ, ᱜᱚ ᱵᱟᱵᱟ ᱠᱚ, ᱥᱟᱱᱟᱢ ᱡᱟᱭᱜᱟ ᱨᱮᱱ ᱤᱧ ᱥᱮᱫ ᱠᱷᱚᱱ ᱵᱟᱵᱟᱧᱪᱟᱣᱤᱡ ᱧᱩᱛᱩᱢ ᱛᱮ ᱡᱚᱦᱟᱨ᱾ Come to the sir. Come to sir. He will give you the task. You don't have any task to do. LKG. ᱚᱠᱟ ᱫᱚ ᱢᱮᱥᱮᱡᱽ ᱚᱠᱟᱧ ᱧᱟᱢ ᱟᱠᱟᱫ ᱱᱤᱭᱟᱹ ᱚᱠᱛᱮ ᱨᱮ, ᱟᱨ ᱥᱟᱹᱨᱤᱜᱮ ᱱᱤᱛᱚᱜ ᱠᱚᱭᱡᱚᱝ ᱵᱟᱵᱚᱛ ᱨᱮ, ᱚᱠᱟ ᱫᱚ ᱠᱚᱭᱡᱚᱝ ᱫᱚ ᱥᱟᱹᱨᱤᱜᱮ ᱟᱵᱚᱣᱟᱜ ᱡᱤᱭᱚᱱ ᱨᱮ ᱟᱹᱰᱤ ᱡᱟᱹᱨᱩᱲᱟᱱᱟᱜ ᱠᱟᱱ ᱜᱮᱭᱟ᱾ ᱠᱚᱭᱡᱚᱝ ᱵᱮᱜᱚᱨ ᱛᱮ ᱛᱮᱦᱮᱧ ᱟᱵᱚᱣᱟᱜ ᱡᱤᱭᱚᱱ ᱫᱚ ᱚᱦᱚᱵᱚᱱ ᱠᱷᱮᱢᱟᱣ ᱫᱟᱲᱮ ᱠᱮᱭᱟ᱾ ᱮᱱᱛᱮ ᱚᱠᱟ ᱫᱚ ᱯᱨᱚᱵᱷᱩ ᱡᱤᱥᱩ ᱢᱟᱹᱥᱤ ᱨᱮ ᱟᱵᱚ ᱵᱚᱱ ᱯᱟᱹᱛᱭᱟᱹᱣ ᱟᱠᱟᱱ ᱥᱮ ᱤᱥᱚᱨ ᱵᱟᱵᱟ ᱨᱮ ᱟᱵᱚ ᱵᱚᱱ ᱯᱟᱹᱛᱭᱟᱹᱣ ᱟᱠᱟᱱ ᱦᱚᱲ ᱠᱚ ᱞᱟᱹᱜᱤᱫ ᱛᱮ ᱠᱚᱭᱡᱚᱝ ᱫᱚ ᱟᱹᱰᱤ ᱡᱟᱹᱨᱩᱲ ᱜᱮ ᱛᱟᱵᱚᱱᱟ᱾ ᱟᱨ ᱠᱚᱭᱡᱚᱝ ᱵᱮᱜᱚᱨ ᱛᱮ ᱛᱮᱦᱮᱧ ᱥᱟᱹᱨᱤᱜᱮ ᱟᱵᱚ ᱫᱚ ᱢᱤᱫᱴᱮᱱ ᱟᱵᱚᱣᱟᱜ ᱚᱱᱛᱚᱨ ᱠᱚ ᱧᱩᱛ ᱜᱮ ᱢᱮᱱᱟᱜ ᱞᱮᱠᱟ ᱥᱮ ᱧᱩᱛ ᱚᱱᱛᱚᱨ ᱞᱮᱠᱟ, ᱫᱤᱣᱦᱟᱹ ᱵᱟᱝ ᱞᱮᱠᱟᱜᱮ᱾ ᱪᱮᱫ ᱞᱮᱠᱟ ᱫᱤᱣᱦᱟᱹ ᱵᱮᱜᱚᱨ ᱛᱮ ᱢᱤᱫᱴᱮᱱ ᱚᱲᱟᱜ ᱫᱚ ᱧᱩᱛ ᱜᱮ ᱛᱟᱦᱮᱱᱟ, ᱟᱨ ᱚᱱᱮ ᱚᱱᱠᱟ ᱜᱮ ᱛᱮᱦᱮᱧᱟᱜ ᱟᱵᱚᱣᱟᱜ ᱡᱤᱭᱚᱱ ᱨᱮᱦᱚᱸ ᱠᱚᱭᱡᱚᱝ ᱵᱮᱜᱚᱨ ᱛᱮ ᱫᱚ ᱟᱹᱰᱤ ᱢᱩᱥᱠᱤᱞ ᱜᱮᱭᱟ᱾ ᱮᱱᱛᱮ ᱟᱵᱚ ᱫᱚ ᱵᱤᱥᱣᱟᱹᱥ ᱥᱮᱫ ᱞᱮᱠᱟᱛᱮ ᱚᱦᱚ ᱵᱚᱱ ᱡᱤᱣᱮᱫ ᱫᱟᱲᱮ ᱠᱚᱜᱼᱟ᱾ ᱚᱱᱟᱛᱮ ᱵᱟᱭᱵᱮᱞ ᱨᱮ ᱟᱵᱚ ᱥᱚᱞᱚᱢᱚᱱ ᱧᱩᱛᱩᱢᱟᱱ ᱢᱤᱫ ᱦᱚᱲ ᱵᱚᱱ ᱧᱟᱢᱮᱭᱟ, ᱥᱮ ᱥᱚᱞᱚᱢᱚᱱ ᱨᱟᱡᱽ ᱵᱚᱱ ᱧᱟᱢᱮᱭᱟ᱾ ᱮᱱᱛᱮ ᱩᱱᱤ ᱥᱚᱞᱚᱢᱚᱱ ᱨᱟᱡᱽ ᱫᱚ ᱟᱹᱰᱤ ᱟᱸᱴ ᱩᱱᱤ ᱫᱚ ᱤᱥᱥᱚᱨ ᱴᱷᱮᱱ ᱥᱮ ᱯᱨᱚᱵᱷᱩ ᱤᱥᱥᱚᱨ ᱴᱷᱮᱱ ᱩᱱᱤ ᱫᱚ ᱟᱹᱰᱤᱭᱮ ᱠᱚᱭ ᱡᱚᱝᱮᱫ ᱠᱟᱱ ᱛᱟᱦᱮᱸ ᱠᱟᱱᱟ᱾ ᱟᱹᱰᱤ ᱠᱚᱭ ᱡᱚᱝᱮᱫ ᱠᱟᱱ ᱛᱟᱦᱮᱸ ᱠᱟᱱᱟᱭ᱾ ᱮᱱᱛᱮ ᱱᱩᱱᱟᱹᱜ ᱡᱤᱜᱤᱨ ᱠᱟᱛᱮ ᱠᱚᱭ ᱡᱚᱝᱮᱫ ᱠᱟᱱ ᱛᱟᱦᱮᱸ ᱠᱟᱱᱟ ᱡᱮ ᱚᱠᱟ ᱟᱡ ᱮ ᱠᱷᱚᱡᱚᱜ ᱠᱟᱱ ᱛᱟᱦᱮᱸ ᱠᱟᱱ, ᱚᱠᱟ ᱟᱡ ᱮ ᱟᱥᱚᱜ ᱠᱟᱱ ᱛᱟᱦᱮᱸ ᱠᱟᱱ, ᱚᱱᱟ ᱟᱹᱣᱨᱤ ᱧᱟᱢ ᱦᱟᱹᱵᱤᱡ ᱚᱱᱮ ᱩᱱᱤ ᱫᱚ ᱠᱚᱭ ᱡᱚᱝ ᱨᱮ ᱩᱱᱤ ᱫᱚᱭ ᱛᱟᱦᱮᱸ ᱠᱟᱱᱟ᱾ ᱟᱨ ᱱᱩᱱᱟᱹᱜ ᱮ ᱠᱚᱭ ᱡᱚᱝ ᱠᱟᱱ ᱛᱟᱦᱮᱸ ᱠᱟᱱᱟ ᱡᱮ ᱚᱱᱟ ᱟᱹᱣᱨᱤ ᱧᱟᱢ ᱦᱟᱹᱵᱤᱡ᱾ ᱟᱨ ᱚᱱᱟᱛᱮ ᱩᱱᱤ ᱫᱚ ᱠᱚᱭ ᱡᱚᱝ ᱨᱮ ᱫᱷᱩᱨᱟᱹᱣ ᱮᱱᱟ᱾ ᱟᱨ ᱠᱚᱭ ᱡᱚᱝ ᱠᱟᱱ ᱛᱟᱦᱮᱸ ᱠᱟᱱᱟᱭ ᱮᱱᱛᱮ ᱩᱱᱤ ᱥᱚᱞᱚᱢᱚᱱ ᱨᱟᱡᱽ ᱫᱚ᱾ ᱟᱨ ᱢᱤᱫ ᱫᱤᱱ ᱤᱥᱥᱚᱨ ᱵᱟᱵᱟ ᱫᱚ ᱩᱱᱤ ᱥᱚᱞᱚᱢᱚᱱ ᱴᱷᱮᱱᱮ ᱦᱮᱡ ᱮᱱᱟ᱾ ᱟᱨ ᱩᱱᱤ ᱴᱷᱮᱱ ᱦᱮᱡ ᱠᱟᱛᱮ ᱩᱱᱤᱭᱮ ᱠᱩᱞᱤ ᱠᱮᱫᱮᱭᱟ, "ᱮ ᱥᱚᱞᱚᱢᱚᱱ, ᱟᱢ ᱫᱚ ᱪᱮᱫ ᱮᱢ ᱠᱷᱚᱡᱽ ᱠᱟᱱᱟ?" ᱢᱮᱱᱛᱮ᱾ ᱟᱨ ᱩᱱ ᱡᱚᱠᱷᱟᱱ ᱥᱚᱞᱚᱢᱚᱱ ᱫᱚ ᱮ ᱢᱮᱱ ᱠᱮᱫᱟ, ᱮᱱᱛᱮ ᱤᱧ ᱫᱚ ᱟᱹᱠᱤᱞ ᱟᱨ ᱵᱤᱫᱽᱭᱟᱹᱧ ᱠᱷᱚᱡᱽ ᱠᱟᱱᱟ ᱢᱮᱱᱛᱮ᱾ ᱟᱨ ᱥᱟᱹᱨᱤᱜᱮ ᱩᱱᱤ ᱫᱚ ᱚᱱᱟ ᱟᱹᱠᱤᱞ ᱟᱨ ᱵᱤᱫᱽᱭᱟᱹ ᱠᱷᱚᱡᱽ ᱞᱟᱹᱜᱤᱫ ᱛᱮ, ᱩᱱᱤ ᱫᱚ ᱚᱱᱟ ᱧᱟᱢ ᱞᱟᱹᱜᱤᱫ ᱛᱮ ᱮ ᱢᱮᱱᱮᱫ ᱠᱟᱱ ᱛᱟᱦᱮᱸ ᱠᱟᱱᱟ ᱡᱮ ᱡᱮᱢᱚᱱ ᱤᱧ ᱫᱚ, ᱡᱮᱢᱚᱱ ᱤᱧ ᱨᱮᱱ ᱯᱨᱚᱡᱟ ᱠᱚ ᱥᱟᱢᱟᱝ ᱨᱮ ᱡᱮᱢᱚᱱ ᱩᱱᱠᱩ ᱛᱩᱞᱩᱡ ᱤᱧ ᱩᱰᱩᱠ ᱵᱚᱞᱚ ᱫᱟᱲᱮᱭᱟᱜ, ᱩᱱᱠᱩ ᱛᱩᱞᱩᱡ ᱤᱧ ᱫᱩᱲᱩᱵ ᱛᱤᱸᱜᱩ ᱫᱟᱲᱮᱭᱟᱜ, ᱡᱮᱢᱚᱱ ᱩᱱᱠᱩ ᱛᱩᱞᱩᱡ ᱢᱚᱡᱽ ᱤᱧ ᱛᱟᱦᱮᱱ ᱢᱮᱱᱛᱮ ᱩᱱᱤ ᱫᱚᱭ ᱠᱚᱭ ᱡᱚᱝ ᱠᱟᱱ ᱛᱟᱦᱮᱸᱫ᱾ ᱩᱱᱤ ᱫᱚ ᱤᱥᱥᱚᱨ ᱵᱟᱵᱟ ᱴᱷᱮᱱ ᱚᱱᱟᱭ ᱠᱚᱭ ᱠᱮᱫ᱾ ᱟᱨ ᱥᱟᱹᱨᱤᱜᱮ ᱩᱱᱤᱭᱟᱜ ᱠᱚᱭ ᱡᱚᱝ ᱫᱚ ᱚᱱᱟ ᱟᱸᱡᱚᱢᱮᱱ ᱛᱟᱭᱟ᱾ ᱟᱨ ᱚᱱᱟᱛᱮ ᱵᱟᱭᱵᱮᱞ ᱦᱚᱸᱭ ᱢᱮᱱᱮᱫ ᱠᱟᱱᱟ, "ᱠᱚᱭ ᱯᱮ ᱟᱫᱚ ᱯᱮ ᱧᱟᱢᱟ, ᱴᱷᱚᱠ ᱴᱷᱚᱠ ᱯᱮ ᱟᱫᱚ ᱡᱷᱤᱡ ᱟᱯᱮᱭᱟ" ᱢᱮᱱᱛᱮ᱾ ᱥᱟᱹᱨᱤᱜᱮ ᱟᱵᱚ ᱫᱚ ᱚᱱᱟ ᱤᱭᱟᱹᱛᱮ ᱠᱚᱭ ᱡᱚᱝ ᱫᱚ ᱟᱹᱰᱤ ᱡᱟᱹᱨᱩᱲ ᱜᱮ ᱛᱟᱵᱚᱱᱟ ᱟᱵᱚᱣᱟᱜ ᱵᱤᱥᱣᱟᱹᱥ ᱡᱤᱭᱚᱱ ᱨᱮ᱾ ᱟᱨ ᱠᱚᱭ ᱡᱚᱝ ᱵᱮᱜᱚᱨ ᱛᱮ ᱛᱮᱦᱮᱧ ᱥᱟᱹᱨᱤᱜᱮ ᱟᱵᱚ ᱫᱚ ᱚᱦᱚᱛᱮᱫ ᱜᱮ ᱱᱚᱣᱟ ᱫᱷᱟᱹᱨᱛᱤ ᱴᱩᱰᱟᱹᱝ ᱡᱤᱭᱚᱱ ᱫᱚᱵᱚᱱ ᱠᱷᱮᱢᱟᱣ ᱫᱟᱲᱮ ᱠᱮᱭᱟ ᱢᱤᱫᱴᱮᱡ ᱵᱤᱥᱣᱟᱹᱥ ᱡᱤᱭᱚᱱ ᱨᱮ ᱱᱚᱣᱟ ᱠᱚ ᱤᱭᱟᱹᱛᱮ᱾ ᱚᱱᱟᱛᱮ ᱠᱚᱭ ᱡᱚᱝ ᱨᱮ ᱵᱟᱭᱵᱮᱞ ᱨᱮ ᱟᱹᱰᱤ ᱟᱭᱢᱟ ᱡᱟᱭᱜᱟ ᱠᱚᱨᱮ ᱟᱵᱚ ᱵᱚᱱ ᱧᱟᱢᱮᱫ ᱠᱟᱱᱟ᱾ ᱟᱨ ᱱᱤᱛᱚᱜ ᱱᱚᱣᱟ ᱯᱟᱹᱛᱭᱟᱹᱣ ᱢᱮᱱᱟᱜ ᱛᱟᱵᱚᱱᱟ ᱟᱵᱚ ᱦᱚᱸ, ᱪᱮᱫ ᱞᱮᱠᱟ ᱱᱤᱛᱚᱜ ᱟᱵᱚ ᱢᱟᱹᱥᱤ ᱨᱮ ᱢᱮᱱᱟᱜ ᱵᱚᱱ ᱠᱚ, ᱛᱮᱦᱮᱧ ᱥᱟᱹᱨᱤᱜᱮ ᱟᱵᱚᱣᱟᱜ ᱠᱚᱭᱡᱚᱝ ᱤᱥᱚᱨ ᱵᱟᱵᱟ ᱫᱚᱭ ᱟᱸᱡᱚᱢ ᱟᱠᱟᱫ ᱛᱮ, ᱟᱨ ᱥᱟᱹᱨᱤᱜᱮ ᱩᱱᱤ ᱫᱚ ᱚᱱᱟ ᱠᱚᱭᱡᱚᱝ ᱨᱮᱭᱟᱜ ᱨᱚᱲ ᱨᱩᱣᱟᱹᱲ ᱟᱵᱚᱭ ᱮᱢ ᱟᱠᱟᱣᱟᱫ ᱵᱚᱱ ᱛᱮ, ᱛᱮᱦᱮᱧ ᱟᱵᱚ ᱫᱚ ᱛᱮᱦᱮᱧ ᱢᱟᱹᱥᱤ ᱨᱮ ᱢᱮᱱᱟᱜ ᱵᱚᱱᱟ, ᱥᱮ ᱤᱥᱚᱨ ᱵᱟᱵᱟ ᱨᱮ ᱟᱵᱚ ᱫᱚ ᱢᱮᱱᱟᱜ ᱵᱚᱱᱟ, ᱚᱠᱚᱭ ᱫᱚ ᱥᱟᱹᱨᱤ ᱤᱥᱚᱨ ᱠᱟᱱᱮ, ᱮᱱᱛᱮ ᱩᱱᱤ ᱨᱮ ᱢᱮᱱᱟᱜ ᱵᱚᱱᱟ᱾ ᱮᱱᱛᱮ ᱱᱤᱛᱚᱜ ᱵᱚᱱ ᱧᱮᱞᱮᱫ ᱠᱟᱱᱟ, ᱛᱤᱱᱟᱹᱜ ᱢᱟᱹᱥᱤ ᱨᱮᱠᱚ ᱦᱤᱡᱩᱜ ᱠᱟᱱ ᱠᱚ, ᱚᱱᱮ ᱩᱱᱠᱩ ᱫᱚ ᱞᱟᱦᱟ ᱫᱚ ᱚᱠᱟ ᱯᱟᱹᱛᱭᱟᱹᱣ ᱵᱟᱝ ᱛᱟᱦᱮᱸ ᱠᱟᱱ ᱛᱟᱠᱚ, ᱯᱟᱹᱛᱭᱟᱹᱣ ᱛᱟᱦᱮᱸ ᱠᱟᱱ ᱛᱟᱠᱚ ᱜᱮᱭᱟ, ᱤᱥᱚᱨ ᱫᱚ ᱢᱮᱱᱟᱭ ᱜᱮᱭᱟ ᱢᱮᱱᱛᱮ, ᱢᱮᱱᱠᱷᱟᱱ ᱚᱠᱚᱭ ᱥᱟᱹᱨᱤ ᱤᱥᱚᱨ ᱠᱟᱱᱮ, ᱩᱱᱤ ᱨᱮᱫᱚ ᱚᱱᱟ ᱵᱷᱚᱨᱥᱟ ᱵᱟᱝ ᱛᱟᱦᱮᱸ ᱠᱟᱱ ᱛᱟᱠᱚᱣᱟ᱾ ᱢᱮᱱᱠᱷᱟᱱ ᱛᱤᱱᱨᱮ ᱩᱱᱠᱩ ᱫᱚ ᱥᱟᱹᱨᱤ ᱤᱥᱚᱨ, ᱚᱱᱮ ᱩᱱᱠᱩ ᱫᱚᱠᱚ ᱵᱟᱰᱟᱭ ᱠᱮᱫᱮᱭᱟ, ᱟᱨ ᱚᱱᱮ ᱩᱱᱨᱮ ᱩᱱᱠᱩᱣᱟᱜ ᱠᱚᱭᱡᱚᱝ ᱫᱚ ᱩᱱᱤ ᱤᱥᱚᱨ ᱵᱟᱵᱟᱭ ᱟᱸᱡᱚᱢ ᱠᱮᱫᱟ᱾ ᱚᱱᱟᱛᱮ ᱢᱮᱱᱮᱫ ᱠᱟᱱᱟ ᱡᱮ ᱡᱟᱣᱜᱮ ᱠᱚᱭᱡᱚᱝ ᱯᱮ, ᱢᱤᱫ ᱛᱟᱞᱟᱣ ᱠᱚᱭᱡᱚᱝ ᱯᱮ, ᱟᱨ ᱛᱤᱱᱨᱮ ᱟᱯᱮ ᱯᱮ ᱚᱱᱟ ᱠᱚᱭᱡᱚᱝ ᱨᱮᱭᱟᱜ ᱨᱚᱲ ᱟᱯᱮ ᱯᱮ ᱧᱟᱢᱟ ᱢᱮᱱᱛᱮ᱾ ᱚᱱᱠᱟᱜᱮ ᱟᱨᱦᱚᱸ ᱵᱟᱭᱵᱮᱞ ᱨᱮᱵᱚᱱ ᱧᱟᱢᱮ ᱠᱟᱱᱟ ᱢᱤᱫᱴᱮᱱ ᱠᱟᱬᱟ ᱦᱚᱲ, ᱡᱚᱱᱚᱢ ᱠᱟᱬᱟ ᱦᱚᱲᱮ ᱛᱟᱦᱮᱸ ᱠᱟᱱ, ᱮᱱᱛᱮ ᱩᱱᱤ ᱦᱚᱸ ᱮᱱᱛᱮ ᱢᱮᱫ ᱵᱟᱭ ᱧᱮᱞ ᱠᱟᱱ ᱛᱟᱦᱮᱸ ᱠᱟᱱᱟ, ᱟᱨ ᱩᱱᱤ ᱫᱚ ᱟᱡ ᱨᱮᱱ ᱦᱚᱲ ᱠᱚᱦᱚᱸ ᱵᱟᱭ ᱧᱮᱞ ᱫᱟᱲᱮᱭᱟᱠᱚ ᱠᱟᱱ ᱛᱟᱦᱮᱸ ᱠᱟᱱᱟ, ᱫᱷᱟᱹᱨᱛᱤ ᱦᱚᱸ ᱵᱟᱭ ᱧᱮᱞ ᱫᱟᱲᱮᱭᱟᱜ ᱠᱟᱱᱟ, ᱥᱮ ᱱᱚᱣᱟ ᱫᱷᱟᱹᱨᱛᱤ ᱨᱮ ᱪᱮᱫ ᱞᱮᱠᱟᱱᱟ ᱢᱮᱱᱟᱜᱼᱟ, ᱱᱚᱣᱟ ᱫᱷᱟᱹᱨᱛᱤ ᱪᱮᱫ ᱞᱮᱠᱟᱱᱟ ᱢᱮᱱᱛᱮ ᱩᱱᱤ ᱫᱚ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱸ ᱠᱟᱱᱟ᱾ ᱮᱠᱮᱱ ᱞᱟᱹᱭ ᱛᱮᱜᱮ ᱩᱱᱤ ᱫᱚᱭ ᱵᱟᱰᱟᱭ ᱠᱟᱱ ᱛᱟᱦᱮᱸ ᱠᱟᱱᱟ᱾ ᱢᱮᱱᱠᱷᱟᱱ ᱟᱭᱟᱜ ᱢᱮᱫ ᱫᱚ ᱵᱟᱭ ᱧᱮᱞ ᱫᱟᱲᱮᱭᱟᱜ ᱠᱟᱱ ᱛᱟᱦᱮᱸ ᱠᱟᱱᱟ᱾ ᱢᱮᱱᱠᱷᱟᱱ ᱛᱤᱱᱨᱮ ᱡᱤᱥᱩ ᱢᱟᱹᱥᱤ ᱫᱚ ᱡᱮᱨᱩᱥᱟᱞᱮᱢ ᱠᱷᱚᱱ ᱡᱮᱨᱤᱠᱷᱳ ᱛᱮ ᱪᱟᱞᱟᱜ ᱠᱟᱱ ᱛᱟᱦᱮᱸ ᱠᱟᱱᱟ, ᱟᱨ ᱚᱱᱟ ᱦᱚᱨ ᱨᱮᱜᱮ ᱢᱤᱫᱴᱮᱱ ᱠᱚᱠᱚᱭ ᱠᱟᱱ ᱫᱚᱭ ᱫᱩᱲᱩᱵ ᱟᱠᱟᱱ ᱛᱟᱦᱮᱸ ᱠᱟᱱᱟ᱾ ᱢᱤᱫᱴᱮᱱ ᱠᱟᱬᱟ ᱦᱚᱲ ᱫᱚ ᱠᱚᱠᱚᱭ ᱠᱟᱱᱮ ᱫᱩᱲᱩᱵ ᱟᱠᱟᱱ ᱛᱟᱦᱮᱸ ᱠᱟᱱᱟ, ᱟᱨ ᱟᱹᱰᱤ ᱵᱷᱤᱲ ᱜᱟᱫᱮᱞ ᱦᱚᱲ ᱠᱚ ᱪᱟᱞᱟᱜ ᱠᱟᱱ ᱛᱟᱦᱮᱸ ᱠᱟᱱᱟ᱾ ᱟᱨ ᱜᱟᱫᱮᱞ ᱦᱚᱲ ᱠᱚ ᱪᱟᱞᱟᱜ ᱠᱟᱱ ᱛᱟᱦᱮᱸ ᱠᱟᱱ ᱨᱮ ᱚᱸᱰᱮ ᱫᱚ ᱩᱱᱠᱩᱭᱟᱜ ᱟᱸᱡᱚᱢ ᱠᱮᱫ ᱠᱚᱣᱟ, ᱮᱱᱛᱮ ᱟᱹᱰᱤ ᱥᱟᱸᱜᱮ ᱦᱚᱲ ᱠᱚ ᱪᱟᱞᱟᱜ ᱠᱟᱱᱟ, ᱮᱱᱛᱮ ᱩᱱᱤ ᱢᱟ ᱵᱟᱭ ᱧᱮᱧᱮᱞ ᱠᱟᱱ ᱛᱟᱦᱮᱸ ᱠᱟᱱᱟ᱾ ᱮᱠᱮᱱ ᱩᱱᱤ ᱫᱚ ᱟᱸᱡᱚᱢ ᱛᱮ ᱟᱸᱡᱚᱢᱮᱫ ᱠᱟᱱ ᱛᱟᱦᱮᱸ ᱠᱟᱱᱟ, ᱟᱨ ᱩᱱᱤ ᱫᱚᱭ ᱠᱩᱞᱤᱭᱟᱱᱟ, ᱪᱮᱫ ᱦᱩᱭᱩᱜ ᱠᱟᱱᱟ ᱢᱮᱱᱛᱮ᱾ ᱟᱨ ᱩᱱ ᱡᱚᱠᱷᱟᱱ ᱫᱚᱠᱚ ᱢᱮᱛᱟ ᱫᱮᱭᱟ, ᱡᱤᱥᱩᱭ ᱦᱤᱡᱩᱜ ᱠᱟᱱᱟ ᱥᱮ ᱡᱤᱥᱩᱭ ᱯᱟᱨᱚᱢ ᱪᱟᱞᱟᱜ ᱠᱟᱱᱟ ᱢᱮᱱᱛᱮ᱾ ᱟᱨ ᱚᱱᱟᱭ ᱵᱟᱰᱟᱭ ᱠᱮᱫ ᱠᱷᱟᱱ, ᱮᱱᱛᱮ ᱩᱱᱤ ᱫᱚᱭ ᱵᱟᱰᱟᱭ ᱠᱟᱱ ᱛᱟᱦᱮᱸ ᱠᱟᱱᱟ ᱡᱤᱥᱩ ᱫᱚᱭ ᱵᱩᱜᱤᱭᱤᱡ ᱠᱟᱱᱟ ᱢᱮᱱᱛᱮ, ᱟᱨ ᱡᱤᱥᱩ ᱨᱮ ᱯᱟᱹᱛᱭᱟᱹᱣ ᱞᱮᱱᱠᱷᱟᱱ ᱫᱚ ᱚᱱᱟ ᱵᱩᱜᱤ ᱧᱟᱢᱚᱜᱼᱟ ᱢᱮᱱᱛᱮ ᱩᱱᱤ ᱫᱚᱭ ᱵᱟᱰᱟᱭ ᱠᱟᱱ ᱛᱟᱦᱮᱸ ᱠᱟᱱᱟ᱾ ᱢᱮᱱᱠᱷᱟᱱ ᱢᱮᱫ ᱛᱮ ᱩᱱᱤ ᱫᱚ ᱵᱟᱭ ᱧᱮᱞ ᱫᱟᱲᱮᱭᱟᱜ ᱠᱟᱱ ᱛᱟᱦᱮᱸ ᱠᱟᱱᱟ᱾ ᱟᱨ ᱩᱱᱨᱮ ᱩᱱᱤ ᱠᱟᱬᱟ ᱦᱚᱲ ᱫᱚ ᱩᱱ ᱡᱚᱠᱷᱟᱡ ᱮ ᱦᱚᱦᱚ ᱠᱮᱫᱟ ᱟᱨᱮ ᱢᱮᱱ ᱠᱮᱫᱟ, ᱩᱱ ᱡᱚᱠᱷᱟᱡ ᱮ ᱢᱮᱱ ᱠᱮᱫᱟ, "ᱮ ᱡᱤᱥᱩ, ᱫᱟᱣᱩᱫ ᱨᱮᱱ ᱦᱚᱯᱚᱱ, ᱢᱟᱭᱟᱣᱟᱹᱧ ᱢᱮ ᱵᱟᱲᱮ" ᱢᱮᱱᱛᱮ᱾ ᱤᱱᱟᱹ ᱛᱟᱭᱚᱢ ᱩᱱᱠᱩ ᱵᱷᱤᱲ ᱠᱚᱫᱚ ᱠᱚ ᱫᱷᱟᱢᱠᱟᱣ ᱠᱮᱫᱮᱭᱟ, "ᱛᱷᱤᱨᱩᱜ ᱢᱮ, ᱛᱷᱤᱨᱩᱜ ᱢᱮ" ᱢᱮᱱᱛᱮ᱾ ᱢᱮᱱᱠᱷᱟᱱ ᱩᱱᱤ ᱫᱚ ᱵᱟᱭ ᱛᱷᱤᱨ ᱞᱮᱱᱟ, ᱵᱟᱭ ᱛᱷᱤᱨ ᱞᱮᱱᱟ᱾ ᱟᱨ ᱠᱚ ᱢᱮᱛᱟᱭ ᱠᱟᱱᱟ, "ᱛᱷᱤᱨᱚᱜ ᱢᱮ" ᱢᱮᱱᱛᱮ᱾ ᱮᱱ ᱨᱮᱦᱚᱸ ᱩᱱᱤ ᱫᱚ ᱦᱚᱦᱚᱭᱮᱫ ᱠᱟᱱ ᱛᱟᱦᱮᱸ ᱠᱟᱱ ᱜᱮᱭᱟ, ᱦᱚᱦᱚ ᱨᱮᱜᱮ ᱛᱟᱦᱮᱸᱭᱮᱱᱟ, "ᱮ ᱫᱟᱣᱩᱫ ᱨᱮᱱ ᱦᱚᱯᱚᱱ, ᱢᱟᱭᱟᱣᱟᱹᱧ ᱢᱮ ᱵᱟᱲᱮ, ᱮ ᱫᱟᱣᱩᱫ ᱨᱮᱱ ᱦᱚᱯᱚᱱ, ᱢᱟᱭᱟᱣᱟᱹᱧ ᱢᱮ ᱵᱟᱲᱮ" ᱢᱮᱱᱛᱮ᱾ ᱢᱮᱱᱠᱷᱟᱱ ᱡᱤᱥᱩ ᱢᱟᱹᱥᱤ ᱫᱚ ᱩᱱᱤᱭᱟᱜ ᱦᱚᱦᱚ ᱟᱸᱡᱚᱢ ᱛᱮ ᱛᱤᱸᱜᱩᱭᱮᱱᱟ ᱟᱨᱮ ᱢᱮᱱ ᱠᱮᱫᱟ, "ᱟᱲᱟᱜ ᱟᱭ ᱯᱮ, ᱫᱤᱱᱤ ᱤᱧ ᱴᱷᱮᱱ ᱟᱹᱜᱩᱭ ᱯᱮ" ᱢᱮᱱᱛᱮ᱾ ᱟᱨ ᱡᱤᱥᱩ ᱢᱟᱹᱥᱤ ᱫᱚ ᱩᱱᱤ ᱠᱟᱬᱟ ᱦᱚᱲᱮ ᱠᱩᱞᱤ ᱠᱮᱫᱮᱭᱟ, "ᱪᱮᱫ ᱮᱢ ᱠᱷᱚᱡᱽ ᱠᱟᱱᱟ?" ᱢᱮᱱᱛᱮ᱾ ᱟᱨ ᱩᱱᱤ ᱠᱟᱬᱟ ᱦᱚᱲ ᱫᱚᱭ ᱢᱮᱱ ᱠᱮᱫᱟ, "ᱡᱮᱢᱚᱱᱤᱧ ᱧᱮᱧᱮᱞ, ᱡᱮᱢᱚᱱᱤᱧ ᱧᱮᱧᱮᱞ᱾" ᱮᱱᱛᱮ ᱩᱱᱤ ᱫᱚ ᱵᱟᱭ ᱧᱮᱧᱮᱞ ᱠᱟᱱ ᱛᱟᱦᱮᱸ ᱠᱟᱱᱟ ᱫᱷᱟᱹᱨᱛᱤ ᱪᱮᱫ ᱞᱮᱠᱟᱱᱟ ᱢᱮᱱᱛᱮ, ᱟᱨ ᱩᱱᱤᱭᱟᱜ ᱢᱚᱱᱮ ᱡᱚᱝ ᱛᱟᱦᱮᱸ ᱠᱟᱱ ᱛᱟᱭᱟ, ᱡᱮᱢᱚᱱ ᱤᱧ ᱫᱚᱧ ᱧᱮᱧᱮᱞ ᱢᱮᱱᱛᱮ᱾ ᱟᱨ ᱚᱱᱟᱛᱮ ᱥᱟᱹᱨᱤᱜᱮ ᱩᱱᱤ ᱠᱟᱬᱟ ᱦᱚᱲ ᱫᱚ ᱡᱤᱥᱩ ᱢᱟᱹᱥᱤᱭᱮ ᱵᱩᱜᱤ ᱠᱮᱫᱮᱭᱟ᱾ ᱟᱨᱮ ᱵᱩᱜᱤ ᱠᱮᱫᱮ ᱠᱷᱟᱱ ᱛᱟᱭᱚᱢ ᱛᱮ ᱩᱱᱤ ᱫᱚ ᱧᱮᱧᱮᱞ ᱫᱟᱲᱮᱭ ᱧᱟᱢ ᱠᱮᱫᱟ᱾ ᱟᱫᱚ ᱚᱱᱟᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱥᱟᱹᱨᱤᱜᱮ ᱠᱚᱭ ᱡᱚᱝ ᱨᱮᱭᱟᱜ ᱫᱟᱲᱮ, ᱮᱱᱛᱮ ᱩᱱᱤ ᱦᱚᱸ ᱚᱱᱟ ᱟᱸᱥ ᱛᱟᱦᱮᱸ ᱠᱟᱱ ᱛᱟᱭᱟ᱾ ᱩᱱᱤ ᱦᱚᱸᱭ ᱢᱮᱱᱮᱫ ᱠᱟᱱ ᱛᱟᱦᱮᱸ ᱠᱟᱱᱟ, "ᱡᱮᱢᱚᱱᱤᱧ ᱧᱮᱧᱮᱞ, ᱡᱮᱢᱚᱱᱤᱧ ᱵᱩᱜᱤᱜ" ᱢᱮᱱᱛᱮ᱾ ᱟᱨ ᱛᱤᱱᱨᱮ ᱟᱵᱚ ᱦᱚᱸ ᱤᱥᱥᱚᱨ ᱵᱟᱵᱟ ᱴᱷᱮᱱ ᱥᱟᱹᱨᱤ ᱢᱚᱱ ᱛᱮ ᱟᱵᱚ ᱵᱚᱱ ᱥᱩᱨᱩᱜᱼᱟ, ᱚᱱᱮ ᱩᱱᱨᱮ ᱥᱟᱹᱨᱤᱜᱮ ᱟᱵᱚ ᱫᱚ ᱤᱥᱥᱚᱨ ᱵᱟᱵᱟ ᱫᱚ ᱟᱵᱚᱣᱟᱜ ᱠᱚᱭ ᱡᱚᱝ ᱮ ᱟᱸᱡᱚᱢ ᱛᱟᱵᱚᱱᱟ᱾ ᱚᱱᱟ ᱨᱮᱭᱟᱜ ᱨᱚᱲ ᱨᱩᱣᱟᱹᱲ ᱩᱱᱤ ᱫᱚᱭ ᱮᱢᱟᱣᱟᱵᱚᱱᱟ᱾ ᱟᱨ ᱚᱱᱟ ᱤᱭᱟᱹᱛᱮ ᱡᱮᱢᱚᱱ ᱟᱵᱚ ᱫᱚ ᱡᱟᱣᱜᱮ ᱩᱱᱤ ᱴᱷᱮᱱ ᱠᱚᱭ ᱡᱚᱝ ᱫᱚ ᱡᱟᱣᱜᱮ ᱟᱵᱚ ᱡᱟᱹᱨᱩᱲ ᱵᱚᱱᱟ᱾ ᱚᱱᱟᱛᱮ ᱮᱯᱷᱮᱥᱤ 6 ᱦᱟᱹᱴᱤᱧ 18 ᱠᱟᱹᱞᱤ ᱨᱮᱦᱚᱸ ᱮᱱᱛᱮ ᱚᱸᱰᱮ ᱢᱮᱱᱮᱫ ᱠᱟᱱᱟ, ᱡᱮᱢᱚᱱ ᱡᱚᱛᱚ ᱠᱚᱭ ᱡᱚᱝ ᱟᱨ ᱱᱮᱦᱚᱨ ᱡᱚᱝ ᱛᱮ ᱥᱟᱱᱟᱢ ᱚᱠᱛᱮ, ᱡᱮᱢᱚᱱᱮ ᱢᱮᱱᱮᱫ ᱠᱟᱱᱟ, ᱡᱤᱣ ᱨᱮ ᱟᱯᱮ ᱫᱚ ᱠᱚᱭ ᱡᱚᱝ ᱯᱮ ᱢᱮᱱᱛᱮ᱾ ᱚᱱᱟᱛᱮ ᱥᱟᱱᱟᱢ ᱚᱠᱛᱮ, ᱥᱟᱱᱟᱢ ᱜᱷᱟᱹᱲᱤ, ᱡᱚᱛᱚ ᱚᱠᱛᱮ ᱜᱮ, ᱡᱟᱦᱟᱸ ᱛᱤᱱ ᱨᱮᱜᱮ ᱡᱮᱢᱚᱱ ᱟᱵᱚ ᱫᱚ ᱩᱱᱤ ᱤᱥᱥᱚᱨ ᱵᱟᱵᱟ ᱴᱷᱮᱱ ᱟᱵᱚ ᱫᱚᱵᱚᱱ ᱠᱚᱭ ᱡᱚᱝ, ᱚᱠᱚᱭ ᱫᱚ ᱟᱵᱚᱨᱮᱱ ᱵᱟᱵᱟᱧᱪᱟᱣᱤᱡ ᱠᱟᱱᱟᱭ, ᱚᱠᱚᱭ ᱫᱚ ᱟᱵᱚᱨᱮᱱ ᱥᱤᱥᱤᱨᱡᱟᱹᱣᱤᱡ ᱠᱟᱱᱟᱭ, ᱩᱱᱤ ᱴᱷᱮᱱ ᱟᱵᱚ ᱫᱚ ᱡᱟᱢᱟᱲ ᱟᱠᱟᱱ ᱛᱟᱦᱮᱱ ᱛᱮ ᱩᱱᱤ ᱴᱷᱮᱱ ᱵᱚᱱ ᱠᱚᱭ ᱡᱚᱝ ᱞᱮᱠᱷᱟᱱ, ᱠᱚᱭ ᱡᱚᱝ ᱨᱮᱭᱟᱜ ᱨᱚᱲ ᱨᱩᱣᱟᱹᱲ ᱠᱚ ᱩᱱᱤ ᱫᱚ ᱟᱵᱚ ᱮ ᱮᱢᱟᱣᱟᱵᱚᱱᱟ᱾ ᱟᱨ ᱡᱟᱣᱜᱮ ᱩᱱᱤ ᱫᱚ ᱱᱚᱣᱟ ᱫᱷᱟᱹᱨᱛᱤ ᱴᱩᱰᱟᱹᱝ ᱡᱤᱭᱚᱱ ᱨᱮ ᱩᱱᱤ ᱫᱚ ᱢᱚᱡᱽ ᱟᱨ ᱱᱟᱯᱟᱭ ᱮ ᱫᱚᱦᱚ ᱵᱚᱱᱟ ᱟᱨ ᱢᱚᱡᱽ ᱵᱚᱱ ᱛᱟᱦᱮᱱᱟ᱾ ᱚᱱᱠᱟᱜᱮ ᱡᱟᱠᱚᱵ ᱪᱤᱴᱷᱤ ᱨᱮᱦᱚᱸᱭ ᱢᱮᱱᱮᱫ ᱠᱟᱱᱟ, ᱡᱟᱠᱚᱵ 5ᱭᱟᱜ ᱦᱟᱹᱴᱤᱧ 16 ᱠᱟᱹᱞᱤ ᱨᱮᱦᱚᱸ ᱮᱱᱛᱮ ᱚᱸᱰᱮ ᱫᱚ ᱢᱮᱱᱮᱫ ᱠᱟᱱᱟ, ᱚᱱᱟᱛᱮ ᱟᱯᱮ ᱟᱯᱮ ᱨᱮ ᱠᱟᱹᱭ ᱠᱚ ᱟᱸᱜᱚᱪ ᱛᱟᱯᱮ, ᱡᱮᱢᱚᱱ ᱯᱮ ᱵᱩᱜᱤᱜ᱾ ᱥᱟᱹᱨᱤᱜᱮ ᱚᱱᱟ ᱠᱚᱭ ᱡᱚᱝ ᱟᱸᱡᱚᱢᱚᱜ ᱞᱟᱹᱜᱤᱫ ᱛᱮ, ᱠᱚᱭ ᱡᱚᱝ ᱤᱥᱥᱚᱨ ᱵᱟᱵᱟ ᱟᱵᱚᱣᱟᱜ ᱟᱸᱡᱚᱢ ᱞᱟᱹᱜᱤᱫ ᱛᱮ, ᱛᱮᱦᱮᱧ ᱥᱟᱹᱨᱤᱜᱮ ᱟᱵᱚ ᱟᱵᱚᱨᱮ ᱥᱮ ᱢᱮᱱᱮᱫ ᱠᱟᱱᱟ ᱟᱯᱮ ᱟᱯᱮ ᱨᱮ ᱟᱯᱮᱭᱟᱜ ᱠᱟᱹᱭ ᱠᱚᱫᱚ ᱟᱸᱜᱚᱪ᱾ ᱛᱮᱦᱮᱧ ᱟᱵᱚ ᱫᱚ ᱚᱱᱟ ᱠᱟᱹᱭ ᱠᱚ ᱟᱸᱜᱚᱪ ᱡᱟᱹᱨᱩᱲ ᱛᱟᱵᱚᱱᱟ᱾ ᱟᱨ ᱛᱤᱱᱨᱮ ᱟᱵᱚᱣᱟᱜ ᱠᱟᱹᱭ ᱠᱚ ᱟᱵᱚ ᱵᱚᱱ ᱟᱸᱜᱚᱪᱟ, ᱛᱚᱵᱮᱭᱟᱱ ᱛᱮᱜᱮ ᱛᱮᱦᱮᱧ ᱟᱵᱚᱣᱟᱜ ᱠᱚᱭ ᱡᱚᱝ ᱠᱚᱫᱚ ᱟᱸᱡᱚᱢᱚᱜ ᱛᱟᱵᱚᱱᱟ᱾ ᱟᱨ ᱚᱱᱟ ᱠᱟᱹᱭ ᱛᱤᱱ ᱦᱟᱹᱵᱤᱡ ᱵᱟᱵᱚᱱ ᱟᱸᱜᱚᱪᱟ, ᱚᱱᱮ ᱩᱱ ᱦᱟᱹᱵᱤᱡ ᱟᱵᱚᱣᱟᱜ ᱠᱚᱭ ᱡᱚᱝ ᱫᱚ ᱵᱟᱝ ᱟᱸᱡᱚᱢᱚᱜ ᱛᱟᱵᱚᱱᱟ᱾ ᱤᱥᱚᱨ ᱵᱟᱵᱟ ᱫᱚ ᱵᱟᱭ ᱟᱸᱡᱚᱢ ᱛᱟᱵᱚᱱᱟ ᱚᱱᱟ ᱠᱚᱭ ᱡᱚᱝ ᱫᱚ, ᱟᱨ ᱚᱱᱟ ᱠᱚᱭ ᱡᱚᱝ ᱨᱮᱭᱟᱜ ᱨᱚᱲ ᱨᱩᱣᱟᱹᱲ ᱩᱱᱤ ᱫᱚ ᱵᱟᱭ ᱮᱢᱟᱣᱟᱵᱚᱱᱟ᱾ ᱚᱱᱟ ᱤᱭᱟᱹᱛᱮ ᱛᱮᱦᱮᱧ ᱥᱟᱹᱨᱤᱜᱮ ᱱᱚᱰᱮ ᱱᱚᱣᱟ ᱠᱚᱭ ᱡᱚᱝ ᱫᱚ ᱟᱵᱚ ᱡᱟᱣᱜᱮ ᱟᱹᱰᱤ ᱡᱟᱹᱨᱩᱲ ᱜᱮ ᱛᱟᱵᱚᱱᱟ᱾ ᱟᱨ ᱡᱟᱣᱜᱮ ᱟᱵᱚ ᱫᱚ ᱩᱱᱤ ᱨᱮ ᱡᱟᱢᱟᱲ ᱟᱠᱟᱱ ᱛᱟᱦᱮᱱ ᱦᱩᱭᱩᱜ ᱛᱟᱵᱚᱱᱟ᱾ ᱮᱱᱛᱮ ᱩᱱᱤ ᱨᱮ ᱯᱟᱹᱛᱭᱟᱹᱣ ᱟᱠᱟᱱ ᱫᱚ ᱚᱱᱟᱜᱮ, ᱮᱱᱛᱮ ᱩᱱᱤ ᱨᱮᱱ ᱠᱟᱱᱟ ᱵᱚᱱ, ᱟᱨ ᱩᱱᱤ ᱨᱮᱱ ᱠᱟᱱ ᱤᱭᱟᱹᱛᱮ ᱛᱮᱦᱮᱧ ᱟᱵᱚ ᱫᱚ ᱩᱱᱤ ᱴᱷᱮᱱ ᱥᱩᱨᱩᱜ ᱡᱟᱹᱨᱩᱲ ᱛᱟᱵᱚᱱᱟ᱾ ᱟᱨ ᱩᱱᱤ ᱴᱷᱮᱱ ᱵᱚᱱ ᱥᱩᱨ ᱞᱮᱱᱠᱷᱟᱱ ᱛᱮᱦᱮᱧ ᱥᱟᱹᱨᱤᱜᱮ ᱩᱱᱤ ᱴᱷᱮᱱ ᱠᱚᱭ ᱡᱚᱝ ᱟᱵᱚ ᱟᱹᱰᱤ ᱡᱟᱹᱨᱩᱲ ᱜᱮ ᱛᱟᱵᱚᱱᱟ᱾ ᱚᱱᱟᱛᱮ ᱥᱚᱞᱚᱢᱚᱱ ᱦᱚᱸ ᱪᱮᱫ ᱞᱮᱠᱟᱭ ᱠᱚᱭ ᱞᱮᱫ, ᱟᱨ ᱚᱱᱟ ᱠᱚᱭ ᱡᱚᱝ ᱫᱚ ᱤᱥᱚᱨ ᱵᱟᱵᱟᱭ ᱟᱸᱡᱚᱢ ᱠᱮᱫᱟ᱾ ᱟᱨ ᱚᱱᱠᱟ ᱜᱮ ᱛᱮᱦᱮᱧ ᱟᱵᱚ ᱦᱚᱸ ᱩᱱᱤ ᱴᱷᱮᱱ ᱠᱚᱭ ᱡᱚᱝ ᱟᱵᱚ ᱡᱟᱹᱨᱩᱲ ᱛᱟᱵᱚᱱᱟ᱾ ᱟᱵᱚ ᱫᱚ ᱟᱵᱚᱣᱟᱜ ᱱᱤᱡ ᱞᱟᱹᱜᱤᱫ ᱵᱚᱱ ᱠᱚᱭ ᱡᱚᱝᱟ, ᱜᱷᱟᱨᱚᱸᱡᱽ ᱞᱟᱹᱜᱤᱫ ᱵᱚᱱ ᱠᱚᱭ ᱡᱚᱝᱟ, ᱢᱟᱱᱰᱤᱨ ᱞᱟᱹᱜᱤᱫ ᱵᱚᱱ ᱠᱚᱭ ᱡᱚᱝᱟ, ᱥᱚᱢᱟᱡᱽ ᱞᱟᱹᱜᱤᱫ ᱵᱚᱱ ᱠᱚᱭ ᱡᱚᱝᱟ, ᱫᱤᱥᱚᱢ ᱞᱟᱹᱜᱤᱫ ᱵᱚᱱ ᱠᱚᱭ ᱡᱚᱝᱟ, ᱡᱮᱢᱚᱱ ᱟᱵᱚ ᱫᱚ ᱤᱥᱚᱨ ᱵᱟᱵᱟ ᱢᱚᱡᱽ ᱟᱨ ᱱᱟᱯᱟᱭ ᱱᱚᱣᱟ ᱫᱷᱟᱹᱨᱛᱤ ᱨᱮ ᱟᱵᱚᱣᱟᱜ ᱴᱩᱰᱟᱹᱝ ᱨᱮ ᱩᱱᱤ ᱫᱚᱭ ᱜᱚᱲᱚ ᱟᱵᱚᱱ᱾ ᱚᱱᱟᱛᱮ ᱱᱤᱭᱟᱹ ᱢᱤᱫ ᱵᱟᱨ ᱠᱟᱛᱷᱟ ᱛᱮ ᱤᱧ ᱩᱥᱠᱩᱨᱮᱫ ᱵᱚᱱ ᱠᱟᱱᱟ, ᱡᱮᱢᱚᱱ ᱟᱵᱚ ᱫᱚ ᱡᱟᱣᱜᱮ ᱩᱱᱤ ᱨᱮ ᱢᱤᱫ ᱢᱚᱱ ᱛᱮ ᱡᱮᱢᱚᱱ ᱟᱵᱚ ᱵᱚᱱ ᱠᱚᱭ, ᱟᱨ ᱚᱠᱟ ᱱᱚᱣᱟ ᱦᱳᱯ ᱯᱷᱚᱨ ᱥᱟᱱᱛᱷᱟᱞ ᱦᱚᱛᱮ ᱛᱮ ᱛᱮᱦᱮᱧ ᱱᱚᱣᱟ ᱠᱚᱭ ᱡᱚᱝ ᱞᱟᱹᱜᱤᱫ ᱟᱵᱚ ᱵᱚᱱ ᱡᱟᱨᱣᱟᱜ ᱠᱟᱱ, ᱡᱮᱢᱚᱱ ᱥᱟᱹᱨᱤᱜᱮ ᱤᱥᱚᱨ ᱵᱟᱵᱟ ᱟᱵᱚᱭ ᱵᱷᱚᱨ ᱟᱠᱟᱫ ᱵᱚᱱᱟ᱾ ᱟᱨᱦᱚᱸ ᱦᱤᱡᱩᱜ ᱠᱟᱱ ᱫᱤᱱ ᱨᱮ ᱡᱮᱢᱚᱱ ᱵᱟᱹᱲᱛᱤ ᱤᱥᱚᱨ ᱵᱟᱵᱟ ᱟᱵᱚᱭ ᱵᱷᱚᱨ ᱟᱵᱚᱱ, ᱡᱮᱢᱚᱱ ᱱᱚᱝᱠᱟ ᱜᱮ ᱡᱟᱨᱣᱟ ᱢᱤᱫ ᱠᱟᱛᱮ ᱟᱵᱚ ᱢᱤᱫ ᱢᱚᱱ ᱛᱮ ᱛᱮᱦᱮᱧ ᱟᱵᱚ ᱵᱚᱱ ᱠᱚᱭ ᱞᱮᱠᱷᱟᱱ ᱥᱟᱹᱨᱤᱜᱮ ᱚᱱᱟ ᱠᱚᱭ ᱡᱚᱝ ᱫᱚ ᱟᱸᱡᱚᱢᱚᱜ, ᱟᱨ ᱤᱥᱚᱨ ᱫᱚ ᱚᱱᱟ ᱨᱮᱭᱟᱜ ᱨᱚᱲ ᱨᱩᱣᱟᱹᱲ ᱩᱱᱤ ᱫᱚᱭ ᱮᱢᱟᱣᱟᱵᱚᱱᱟ᱾ ᱱᱤᱭᱟᱹ ᱢᱤᱫ ᱵᱟᱨ ᱠᱟᱛᱷᱟ ᱛᱮ ᱢᱩᱪᱟᱹᱫ ᱠᱟᱱᱟ᱾ ᱤᱥᱚᱨ ᱨᱮᱭᱟᱜ ᱥᱮᱫ ᱛᱮ ᱜᱚᱲᱚ ᱟᱨ ᱥᱟᱱᱟᱢ ᱠᱚ ᱡᱚᱦᱟᱨ᱾ ᱟᱭᱢᱟ ᱥᱟᱨᱦᱟᱣ ᱢᱟᱱᱚᱛᱟᱱ ᱡᱚᱦᱚᱱ ᱢᱩᱨᱢᱩ ᱯᱟᱥᱴᱚᱨ, ᱟᱹᱰᱤ ᱢᱚᱡᱽ ᱠᱟᱛᱷᱟ ᱛᱮᱢ ᱩᱥᱠᱩᱨ ᱠᱮᱫ ᱵᱚᱱᱟ᱾ ᱥᱟᱹᱨᱤᱜᱮ ᱠᱚᱭ ᱡᱚᱝ ᱫᱚ ᱟᱹᱰᱤ ᱡᱟᱹᱨᱩᱲ ᱡᱤᱱᱤᱥ ᱠᱟᱱᱟ᱾ ᱟᱹᱰᱤ ᱢᱚᱡᱽ ᱚᱱᱟ ᱥᱴᱮᱴᱢᱮᱱᱴ ᱢᱤᱫᱴᱮᱱ ᱮᱢ ᱮᱢ ᱠᱮᱫᱟ, ᱪᱮᱫ ᱞᱮᱠᱟ ᱚᱲᱟᱜ ᱨᱮ ᱢᱟᱨᱥᱟᱞ ᱵᱟᱝ ᱞᱮᱠᱟ ᱡᱩᱫᱤ ᱟᱵᱚᱣᱟᱜ ᱡᱤᱭᱚᱱ ᱨᱮ ᱠᱚᱭ ᱡᱚᱝ ᱵᱟᱹᱱᱩᱜ ᱠᱷᱟᱱ ᱫᱚ᱾ ᱥᱟᱹᱨᱤᱜᱮ ᱥᱚᱞᱚᱢᱚᱱ ᱪᱮᱫ ᱞᱮᱠᱟᱭ ᱠᱚᱭ ᱠᱮᱫᱟ, ᱩᱱᱤ ᱡᱟᱢᱟᱲ ᱟᱠᱟᱱ ᱛᱟᱦᱮᱸ ᱠᱟᱛᱮ ᱠᱚᱭ ᱠᱮᱫᱟ, ᱟᱨ ᱩᱱᱤ ᱠᱟᱬᱟ ᱦᱚᱲ ᱦᱚᱸ ᱵᱟᱭ ᱯᱟᱨᱣᱟᱦ ᱞᱮᱫᱟ ᱚᱠᱚᱭᱟᱜ ᱦᱚᱸ, ᱟᱨ ᱡᱤᱥᱩ ᱢᱟᱹᱥᱤ ᱴᱷᱮᱱᱮ ᱪᱟᱞᱟᱣ ᱮᱱᱟ᱾ ᱟᱨ ᱪᱮᱫ ᱞᱮᱠᱟᱢ ᱞᱟᱹᱭᱟᱫ ᱵᱚᱱᱟ ᱡᱮ ᱡᱟᱣᱜᱮ ᱡᱮᱢᱚᱱ ᱡᱟᱢᱟᱲ ᱠᱟᱱ ᱵᱚᱱ ᱛᱟᱦᱮᱱ, ᱤᱥᱥᱚᱨ ᱨᱮ ᱵᱟᱱᱟ ᱦᱚᱲ ᱵᱚᱱ ᱛᱟᱦᱮᱱ ᱟᱨ ᱠᱚᱭ ᱡᱚᱝ ᱨᱮᱵᱚᱱ ᱛᱟᱦᱮᱱ᱾ ᱥᱟᱹᱨᱤᱜᱮ ᱱᱚᱣᱟ ᱠᱚ ᱠᱟᱛᱷᱟ ᱛᱮᱢ ᱵᱷᱚᱨ ᱠᱮᱫ ᱵᱚᱱᱟ, ᱚᱱᱟ ᱧᱩᱛᱩᱢ ᱛᱮ ᱟᱭᱢᱟ ᱥᱟᱨᱦᱟᱣ᱾ ᱤᱥᱥᱚᱨ ᱟᱢᱮ ᱵᱷᱚᱨᱟᱢ ᱢᱟ᱾ ᱟᱫᱚ ᱱᱤᱛᱚᱜ ᱱᱮᱦᱚᱨᱟᱭᱟ ᱤᱱᱰᱤᱭᱟ ᱠᱷᱚᱱ ᱨᱮᱵᱷᱨᱮᱱᱰ ᱤᱢᱟᱱᱩᱭᱮᱞ ᱢᱩᱨᱢᱩ ᱢᱮᱱᱟᱭ ᱛᱟᱵᱚᱱᱟ ᱟᱵᱚ ᱛᱟᱞᱟᱨᱮ, ᱩᱱᱤ ᱱᱚᱣᱟ ᱠᱚ ᱢᱮᱥᱮᱡᱽ ᱞᱟᱹᱜᱤᱫ ᱛᱮ, ᱟᱨ ᱚᱠᱚᱭ ᱥᱯᱤᱠᱟᱨ ᱮ ᱛᱟᱦᱮᱸ ᱠᱟᱱ ᱛᱟᱵᱚᱱ ᱢᱟᱱᱚᱛᱟᱱ ᱨᱮᱵᱷᱨᱮᱱᱰ ᱡᱚᱱ ᱢᱩᱨᱢᱩ, ᱩᱱᱤ ᱞᱟᱹᱜᱤᱫ ᱛᱮ ᱠᱚᱭ ᱡᱚᱝ ᱨᱮ ᱟᱹᱭᱩᱨ ᱵᱚᱱᱟ᱾ ᱫᱮᱞᱟ ᱵᱚᱱ ᱠᱚᱭ ᱡᱚᱝ ᱮᱫ ᱠᱟᱱᱟ᱾ ᱥᱟᱱᱟᱢ ᱫᱟᱲᱮᱱ ᱪᱚᱴ ᱥᱮᱨᱢᱟ ᱨᱮᱱ ᱡᱤᱭᱚᱱ ᱤᱥᱥᱚᱨ ᱵᱟᱵᱟ ᱛᱟᱞᱮ, ᱥᱟᱨᱦᱟᱣ ᱞᱮ ᱜᱩᱱ ᱢᱟᱱᱟᱣ ᱡᱚᱦᱟᱨᱟᱢ ᱠᱟᱱᱟ᱾ ᱯᱨᱚᱵᱷᱩ, ᱛᱤᱦᱤᱧ ᱱᱚᱣᱟ ᱫᱤᱱ ᱨᱮ, ᱱᱚᱣᱟ ᱟᱹᱭᱩᱵ ᱚᱠᱛᱮ ᱨᱮ ᱟᱢᱨᱮᱱ ᱵᱟᱪᱷᱟᱣ ᱜᱤᱫᱽᱨᱟᱹ ᱠᱚ ᱤᱥᱥᱚᱨ ᱵᱟᱵᱟ, ᱱᱚᱣᱟ ᱯᱩᱱᱟᱹᱱ ᱠᱩᱱ ᱠᱷᱚᱱ ᱵᱟᱝᱞᱟᱫᱮᱥ, ᱱᱮᱯᱟᱞ ᱟᱨ ᱤᱱᱰᱤᱭᱟ ᱨᱮᱱ ᱟᱨ ᱮᱴᱟᱜ ᱮᱴᱟᱜ ᱡᱟᱭᱜᱟ ᱨᱮᱱ ᱟᱢᱨᱮᱱ ᱵᱟᱪᱷᱟᱣ ᱜᱤᱫᱽᱨᱟᱹ ᱠᱚ, ᱯᱨᱚᱵᱷᱩ, ᱦᱚᱲ ᱦᱚᱯᱚᱱ ᱠᱚ ᱞᱟᱹᱜᱤᱫ ᱢᱤᱫᱴᱮᱱ ᱟᱣᱫᱷᱟᱱ ᱮᱢ ᱮᱢ ᱟᱠᱟᱱ, ᱚᱱᱟ ᱥᱟᱶᱛᱮ ᱛᱤᱦᱤᱧ ᱠᱚᱭ ᱡᱚᱝ ᱵᱟᱵᱚᱛ ᱨᱮ ᱟᱢᱮᱢ ᱫᱤᱥᱟᱹ ᱨᱚᱲ ᱦᱚᱪᱚ ᱟᱠᱟᱫ ᱞᱮ, ᱡᱮᱢᱚᱱ ᱡᱟᱦᱟᱸ ᱨᱮᱜᱮ ᱢᱮᱱᱟᱜ ᱞᱮ ᱢᱤᱫ ᱢᱚᱱ ᱛᱮ ᱠᱚᱭ ᱞᱟᱹᱜᱤᱫ, ᱚᱱᱟ ᱧᱩᱛᱩᱢ ᱛᱮᱞᱮ ᱥᱟᱨᱦᱟᱣᱮᱫ ᱢᱮ ᱠᱟᱱᱟ ᱤᱥᱥᱚᱨ ᱵᱟᱵᱟ᱾ ᱛᱤᱦᱤᱧ ᱱᱚᱝᱠᱟᱱᱟᱜ ᱩᱫᱽᱜᱟᱹᱣ ᱠᱟᱛᱷᱟ, ᱱᱚᱝᱠᱟᱱᱟᱜ ᱩᱥᱠᱩᱨ ᱠᱟᱛᱷᱟ ᱟᱨ ᱱᱚᱜᱼᱚᱭ ᱱᱚᱝᱠᱟᱱᱟᱜ ᱠᱟᱛᱷᱟᱢ ᱮᱢ ᱟᱠᱟᱫ ᱞᱮ, ᱚᱱᱟ ᱧᱩᱛᱩᱢ ᱛᱮᱞᱮ ᱥᱟᱨᱦᱟᱣᱮᱫ ᱢᱮ ᱠᱟᱱᱟ᱾ ᱵᱟᱹᱲᱛᱤ ᱠᱟᱭᱛᱮ ᱤᱥᱥᱚᱨ ᱵᱟᱵᱟ, ᱟᱢᱨᱮᱱ ᱜᱩᱛᱤ ᱢᱟᱱᱚᱛᱟᱱ ᱡᱚᱱ ᱢᱩᱨᱢᱩ ᱱᱮᱯᱟᱞ ᱫᱤᱥᱚᱢ ᱨᱮ ᱚᱠᱚᱭ ᱚᱱᱟ ᱥᱮᱣᱟ ᱠᱟᱹᱢᱤ ᱨᱮ ᱢᱮᱱᱟᱭ, ᱩᱱᱤ ᱞᱟᱹᱜᱤᱫ ᱞᱮ ᱠᱚᱭᱮᱫ ᱠᱟᱱᱟ᱾ ᱤᱥᱥᱚᱨ ᱵᱟᱵᱟ, ᱩᱱᱤ ᱟᱢᱟᱜ ᱛᱤᱨᱮᱞᱮ ᱡᱤᱢᱟᱹᱭᱮᱫᱮ ᱠᱟᱱᱟ ᱟᱨ ᱩᱱᱤᱭᱟᱜ ᱜᱷᱟᱨᱚᱸᱡᱽ ᱯᱚᱨᱤᱵᱟᱨ ᱟᱢᱟᱜ ᱛᱤᱨᱮᱞᱮ ᱡᱤᱢᱟᱹᱭᱮᱫᱟ᱾ ᱫᱮ ᱯᱨᱚᱵᱷᱩ, ᱟᱢ ᱫᱚᱢ ᱵᱟᱪᱷᱟᱣ ᱟᱠᱟᱫᱮᱭᱟ ᱟᱨᱮᱢ ᱞᱟᱲ ᱪᱟᱲᱮ ᱠᱟᱱᱟ ᱚᱱᱟ ᱴᱚᱴᱷᱟ ᱨᱮ᱾ ᱯᱨᱚᱵᱷᱩ, ᱚᱠᱟ ᱫᱟᱭᱤᱠ ᱮᱢ ᱵᱷᱟᱨ ᱮᱢ ᱮᱢ ᱠᱟᱣᱫᱮ ᱟᱨ ᱚᱠᱟ ᱟᱢᱟᱜ ᱩᱥᱠᱩᱨ ᱟᱨ ᱟᱢᱟᱜ ᱠᱟᱛᱷᱟ ᱠᱚᱛᱮ ᱩᱱᱤ ᱫᱚᱢ ᱯᱮᱨᱮᱡ ᱟᱠᱟᱫᱮ ᱞᱮᱠᱟ ᱛᱮᱦᱮᱧ ᱚᱠᱟᱭ ᱦᱟᱹᱴᱤᱧ ᱠᱮᱫ ᱤᱥᱥᱚᱨ ᱵᱟᱵᱟ, ᱚᱱᱠᱟᱜᱮ ᱡᱟᱣᱜᱮ ᱩᱱᱤ ᱛᱩᱞᱩᱡ ᱛᱟᱦᱮᱱ ᱢᱮ, ᱩᱱᱤ ᱨᱮᱱ ᱜᱷᱟᱨᱚᱸᱡᱽ ᱨᱮᱱ ᱠᱚ ᱛᱩᱞᱩᱡ, ᱩᱱᱤ ᱨᱮᱱ ᱜᱤᱫᱟᱹᱨ ᱯᱤᱫᱟᱹᱨ ᱠᱚ ᱛᱩᱞᱩᱡ ᱥᱮᱨᱢᱟ ᱨᱮᱭᱟᱜ ᱵᱷᱚᱨ ᱛᱮ ᱯᱮᱨᱮᱡ ᱠᱟᱠᱚ ᱢᱮ᱾ ᱟᱨ ᱚᱱᱠᱟᱜᱮ ᱤᱥᱥᱚᱨ ᱵᱟᱵᱟ, ᱠᱟᱞᱤᱥᱤᱭᱟ ᱢᱟᱱᱰᱮ ᱨᱮ ᱟᱨ ᱱᱚᱝᱠᱟ ᱜᱮ ᱟᱢᱟᱜ ᱠᱟᱛᱷᱟ ᱠᱚ ᱦᱟᱹᱴᱤᱧ ᱨᱮ ᱡᱟᱭᱜᱟ ᱡᱟᱭᱜᱟ ᱨᱮ ᱟᱢᱜᱮ ᱞᱟᱲ ᱪᱟᱲᱮ ᱢᱮ᱾ ᱱᱮᱦᱚᱨ ᱟᱨᱮ ᱠᱚᱭᱮᱫ ᱢᱮ ᱠᱟᱱᱟ ᱤᱥᱥᱚᱨ ᱵᱟᱵᱟ, ᱫᱮ ᱱᱚᱣᱟ ᱠᱚ ᱠᱟᱛᱷᱟ ᱦᱚᱛᱮ ᱛᱮ ᱚᱠᱟᱢ ᱮᱢ ᱦᱟᱹᱴᱤᱧ ᱠᱟᱣ ᱞᱮ, ᱡᱮᱢᱚᱱ ᱱᱚᱣᱟ ᱦᱚᱛᱮ ᱛᱮ ᱢᱤᱢᱤᱫ ᱮᱴᱟᱜ ᱠᱚᱞᱮ ᱩᱥᱠᱩᱨᱚᱜ ᱛᱮ ᱤᱥᱥᱚᱨ ᱵᱟᱵᱟ, ᱟᱨᱦᱚᱸ ᱱᱚᱝᱠᱟ ᱢᱤᱫ ᱢᱚᱱ ᱛᱮ ᱟᱨ ᱱᱚᱝᱠᱟ ᱡᱟᱨᱣᱟ ᱛᱮ ᱱᱚᱝᱠᱟᱱᱟᱜ ᱦᱚᱛᱮ ᱛᱮ ᱤᱥᱥᱚᱨ ᱵᱟᱵᱟ ᱟᱢ ᱞᱮ ᱥᱟᱨᱦᱟᱣ ᱫᱟᱲᱮᱭᱟᱜᱼᱟ᱾ ᱟᱨ ᱢᱤᱫ ᱫᱚᱢ ᱛᱤᱧᱟᱹᱜ ᱠᱟᱛᱷᱟ ᱟᱢ ᱮᱢ ᱟᱠᱟᱫ ᱞᱮ ᱚᱱᱟ ᱧᱩᱛᱩᱢ ᱛᱮᱞᱤᱧ ᱥᱟᱨᱦᱟᱣ ᱢᱮ ᱠᱟᱱᱟ᱾ ᱚᱱᱟ ᱥᱟᱶᱛᱮ ᱤᱥᱥᱚᱨ ᱵᱟᱵᱟ ᱟᱢᱨᱮᱱ ᱜᱩᱛᱤ ᱟᱨ ᱩᱱᱤᱭᱟᱜ ᱜᱷᱟᱨᱚᱸᱡᱽ, ᱩᱱᱤᱭᱟᱜ ᱥᱮᱣᱟ ᱠᱟᱹᱢᱤ ᱟᱢᱟᱜ ᱛᱤᱨᱮᱧ ᱡᱤᱢᱟᱹᱭᱮᱫᱟ᱾ ᱡᱟᱣᱜᱮ ᱟᱢᱜᱮ ᱟᱹᱭᱩᱨᱟ ᱥᱩᱛᱩᱭᱟ᱾ ᱡᱟᱦᱟᱱᱟᱜ ᱢᱩᱥᱠᱤᱞ ᱚᱱᱠᱟᱱᱟᱜ ᱢᱮᱱᱟᱜ ᱠᱚ ᱩᱱᱤ ᱨᱮ ᱥᱮ ᱩᱱᱤᱭᱟᱜ ᱜᱷᱟᱨᱚᱸᱡᱽ ᱨᱮ, ᱡᱟᱦᱟᱱᱟᱜ ᱚᱠᱞᱟᱹᱱ ᱴᱚᱱᱴᱟ ᱢᱮᱱᱟᱜ ᱠᱟᱱᱟ ᱤᱥᱥᱚᱨ ᱵᱟᱵᱟ, ᱚᱱᱟ ᱠᱚ ᱟᱢᱟᱜ ᱧᱩᱛᱩᱢ ᱛᱮ ᱚᱪᱚᱜ ᱜᱤᱰᱤ ᱠᱟᱢ ᱟᱨ ᱟᱢᱟᱜ ᱥᱟᱹᱦᱟᱹᱭ ᱟᱨ ᱵᱷᱚᱨ ᱛᱮ ᱯᱮᱨᱮᱡ ᱠᱟᱭ ᱢᱮ᱾ ᱠᱚᱭ ᱟᱨ ᱤᱧ ᱪᱩᱢᱟᱹᱣ ᱠᱟᱫᱮᱭᱟ ᱟᱨ ᱥᱟᱨᱮ ᱡᱚᱛᱚ ᱞᱮ ᱟᱸᱡᱚᱢ ᱠᱟᱜ ᱱᱚᱣᱟ ᱠᱟᱛᱷᱟ ᱠᱚ ᱤᱥᱚᱨ ᱵᱟᱵᱟ, ᱵᱟᱵᱟᱧᱪᱟᱣ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ, ᱟᱢᱮᱱ᱾ ᱥᱮᱠᱮᱱᱰ ᱣᱟᱨᱞᱰ ᱣᱟᱨ 1940 ᱠᱷᱚᱱ 1945 ᱚᱠᱛᱮ ᱨᱮ ᱤᱝᱞᱮᱱᱰ ᱨᱮᱱ ᱯᱨᱚᱫᱷᱟᱱ ᱢᱚᱱᱛᱨᱤ ᱣᱤᱱᱥᱴᱚᱱ ᱪᱟᱨᱪᱤᱞ ᱨᱮᱱ ᱮᱰᱵᱷᱟᱭᱡᱟᱨ ᱥᱮ ᱥᱟᱞᱟᱦᱠᱟᱨ ᱫᱚ ᱤᱝᱞᱮᱱᱰ ᱨᱮᱱ ᱵᱤᱥᱣᱟᱹᱥᱤ ᱠᱚ ᱡᱩᱫᱟᱹ ᱡᱩᱫᱟᱹ ᱫᱚᱞ ᱨᱮ ᱢᱤᱫ ᱛᱮ ᱢᱤᱫ ᱥᱚᱢᱚᱭ ᱨᱮ 1 ᱢᱤᱱᱤᱴ ᱞᱟᱹᱜᱤᱫ ᱤᱝᱞᱮᱱᱰ ᱟᱨ ᱚᱱᱟ ᱨᱮᱱ ᱦᱚᱲ ᱠᱚᱣᱟᱜ ᱨᱩᱠᱷᱤᱭᱟᱹ ᱟᱨ ᱥᱩᱨᱩᱠ ᱞᱟᱹᱜᱤᱫ ᱠᱚᱭᱡᱚᱝ ᱨᱮᱭ ᱟᱹᱭᱩᱨ ᱞᱮᱫ ᱠᱚᱣᱟ᱾ ᱟᱨ ᱠᱚᱭᱡᱚᱝ ᱨᱮᱭᱟᱜ ᱨᱚᱲ ᱨᱩᱣᱟᱹᱲ ᱞᱮᱠᱟᱛᱮ ᱩᱱᱠᱩ ᱫᱚ ᱡᱟᱨᱢᱟᱱᱤ ᱦᱤᱴᱞᱟᱨ ᱨᱮᱱ ᱯᱟᱞᱴᱚᱱ ᱠᱚ, ᱚᱠᱚᱭ ᱫᱚ ᱩᱱᱠᱩ ᱠᱷᱚᱱ ᱟᱹᱰᱤ ᱥᱚᱨᱚᱥ ᱜᱮᱠᱚ ᱧᱮᱞᱚᱜ ᱠᱟᱱ ᱛᱟᱦᱮᱸ ᱠᱟᱱ, ᱟᱹᱰᱤ ᱦᱟᱦᱟᱲᱟ ᱞᱮᱠᱟ ᱛᱮᱠᱚ ᱵᱷᱟᱜᱟᱣ ᱠᱮᱫ ᱠᱚᱣᱟ ᱟᱨ ᱢᱟᱨᱟᱝ ᱢᱩᱥᱠᱤᱞ ᱠᱷᱚᱱ ᱠᱚ ᱵᱟᱧᱪᱟᱣ ᱮᱱᱟ᱾ ᱱᱚᱣᱟ ᱠᱟᱛᱷᱟ ᱟᱸᱡᱚᱢ ᱠᱟᱛᱮ ᱟᱨ ᱱᱚᱣᱟ ᱵᱟᱰᱟᱭ ᱠᱟᱛᱮ ᱡᱮ ᱱᱚᱣᱟ ᱜᱷᱚᱴᱱᱟ ᱫᱚ ᱢᱟᱛᱷᱟᱭ 18 ᱦᱟᱹᱴᱤᱧ 19 ᱟᱫᱷᱟᱨ ᱛᱮ ᱯᱩᱨᱟᱹᱣ ᱮᱱᱟ, ᱚᱠᱟ ᱨᱮᱫᱚ ᱚᱞ ᱟᱠᱟᱱ ᱡᱮ ᱟᱯᱮ ᱢᱩᱫᱽ ᱨᱮ ᱵᱟᱨ ᱦᱚᱲ ᱫᱷᱟᱹᱨᱛᱤ ᱨᱮ ᱡᱟᱦᱟᱱᱟᱜ ᱨᱮᱭᱟᱜ ᱢᱤᱫ ᱢᱚᱱ ᱠᱟᱛᱮ ᱠᱤᱱ ᱠᱚᱭ ᱞᱮᱠᱷᱟᱱ ᱥᱮᱨᱢᱟ ᱨᱮ ᱢᱮᱱᱟᱭ ᱟᱹᱯᱩᱧ ᱥᱮᱡ ᱠᱷᱚᱱ ᱦᱩᱭᱩᱜ ᱜᱮᱛᱟ ᱠᱤᱱᱟ᱾ ᱱᱚᱣᱟ ᱩᱥᱠᱩᱨ ᱵᱚᱱ ᱧᱟᱢ ᱮᱫᱟ ᱡᱮ ᱪᱮᱫᱟᱜ ᱵᱟᱝ ᱟᱵᱚ ᱦᱚᱸ ᱟᱵᱚᱨᱮᱱ ᱦᱚᱲ ᱦᱚᱯᱚᱱ ᱠᱚ ᱞᱟᱹᱜᱤᱫ ᱢᱤᱫ ᱢᱚᱱ ᱠᱟᱛᱮ ᱵᱚᱱ ᱠᱚᱭ ᱢᱟ᱾ ᱟᱵᱚ ᱡᱚᱛᱚ ᱵᱚᱱ ᱵᱟᱰᱟᱭ ᱜᱮᱭᱟ ᱡᱮ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱟᱹᱫᱷᱤᱱ ᱟᱨ ᱜᱚᱵᱚᱞ ᱨᱮ ᱢᱮᱱᱟᱜ ᱵᱚᱱᱟ᱾ ᱡᱮᱞᱮᱠᱟ ᱵᱚᱱ ᱢᱮᱱ ᱠᱮᱭᱟ, ᱧᱩ ᱵᱩᱞᱩᱜ, ᱟᱸᱫᱷᱟ ᱯᱟᱹᱛᱭᱟᱹᱣ, ᱵᱮ ᱚᱞᱚᱜ ᱯᱟᱲᱦᱟᱜ, ᱟᱭᱢᱟ ᱨᱚᱠᱚᱢᱟᱜ ᱦᱮᱱᱚᱥᱛᱟ ᱟᱨ ᱠᱚᱪᱞᱚᱱ᱾ ᱛᱚᱵᱮ ᱱᱚᱣᱟ ᱠᱚ ᱠᱷᱚᱱ ᱪᱷᱟᱰᱟᱜ ᱞᱟᱹᱜᱤᱫ ᱫᱚ ᱤᱧ ᱫᱚ ᱮᱠᱮᱱ ᱢᱤᱫᱴᱮᱡ ᱩᱯᱟᱹᱭ ᱜᱤᱧ ᱧᱮᱞ ᱧᱟᱢ ᱮᱫᱟ, ᱚᱱᱟ ᱫᱚ ᱠᱟᱱᱟ ᱠᱚᱭ ᱡᱚᱝ᱾ ᱮᱱᱛᱮ ᱠᱚ ᱢᱮᱱ ᱟᱠᱟᱫᱟ, ᱡᱩᱫᱤ ᱟᱵᱚ ᱵᱚᱱ ᱠᱟᱹᱢᱤ, ᱛᱚᱵᱮ ᱟᱵᱚ ᱵᱚᱱ ᱠᱟᱹᱢᱤᱭᱟ, ᱢᱮᱱᱠᱷᱟᱱ ᱡᱩᱫᱤ ᱟᱵᱚ ᱵᱚᱱ ᱠᱚᱭ ᱡᱚᱝ, ᱛᱚᱵᱮ ᱫᱚ ᱤᱥᱚᱨᱮ ᱠᱟᱹᱢᱤᱭᱟ᱾ ᱡᱚᱦᱚᱱ 8 ᱦᱟᱹᱴᱤᱧ, ᱚᱱᱟ ᱨᱮᱱᱟᱜ 34 ᱠᱟᱹᱞᱤ ᱨᱮ ᱚᱞ ᱟᱠᱟᱱᱟ ᱡᱮ ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱵᱚ ᱥᱟᱱᱛᱟᱞ ᱦᱚᱯᱚᱱ ᱠᱚ ᱛᱚᱱᱚᱞ ᱨᱮ ᱢᱮᱱᱟᱜ ᱠᱚ ᱨᱮᱭᱟᱜ ᱠᱟᱨᱚᱱ ᱫᱚ ᱠᱟᱹᱭ ᱠᱟᱱ ᱜᱮᱭᱟ᱾ ᱟᱨ ᱚᱱᱟᱛᱮ ᱱᱚᱣᱟ ᱨᱮᱭᱟᱜ ᱦᱚᱸ ᱡᱟᱹᱨᱩᱲ ᱵᱩᱡᱷᱟᱹᱜ ᱠᱟᱱᱟ ᱡᱮ ᱥᱟᱹᱫᱷᱤᱱᱚᱜ ᱢᱚᱛᱚ ᱫᱚ ᱵᱟᱝ, ᱢᱮᱱᱠᱷᱟᱱ ᱥᱚᱱᱚᱛᱚᱜ ᱨᱮᱭᱟᱜ ᱡᱟᱹᱨᱩᱲ ᱦᱚᱸ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱝ ᱛᱮᱜᱮ ᱵᱚᱱ ᱥᱚᱱᱚᱛ ᱥᱟᱯᱷᱟ ᱫᱟᱲᱮᱭᱟᱜᱼᱟ᱾ ᱪᱮᱫ ᱞᱮᱠᱟ ᱯᱟᱹᱦᱤᱞ ᱡᱚᱦᱚᱱ ᱚᱱᱟ ᱨᱮᱱᱟᱜ ᱯᱟᱹᱦᱤᱞ ᱦᱟᱹᱴᱤᱧ ᱟᱨ 7 ᱠᱟᱹᱞᱤ ᱨᱮ ᱚᱞ ᱢᱮᱱᱟᱜ, ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱥᱚᱱᱚᱛ ᱥᱟᱥᱛᱨᱚ ᱨᱮᱭᱟᱜ ᱚᱱᱟ ᱠᱚ ᱡᱚᱛᱚ ᱠᱟᱛᱷᱟ ᱫᱤᱥᱟᱹᱭ ᱛᱮ ᱱᱚᱝᱠᱟᱱ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝᱟ, ᱚᱠᱟ ᱫᱚ ᱵᱟᱹᱲᱤᱡ ᱟᱜ ᱨᱮᱭᱟᱜ ᱠᱷᱚᱱ ᱥᱟᱹᱫᱷᱤᱱ ᱟᱨ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ᱾ 4MS ᱠᱚᱭ ᱡᱚᱝ᱾ 4M ᱫᱚ 4 ᱢᱤᱱᱤᱴ ᱟᱨ 4S ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱜᱮ ᱠᱷᱟᱴᱚ ᱛᱮ ᱨᱚᱲᱚᱜ ᱠᱟᱱᱟ᱾ ᱚᱱᱟ ᱠᱚ ᱡᱚᱛᱚ ᱢᱤᱫ ᱠᱟᱛᱮ ᱜᱮ ᱠᱷᱟᱴᱚ ᱛᱮ 4MS ᱠᱚᱭ ᱡᱚᱝ ᱵᱚᱱ ᱢᱮᱛᱟᱜ ᱠᱟᱱᱟ᱾ ᱱᱚᱣᱟ 4MS ᱠᱚᱭ ᱡᱚᱝ ᱫᱚ ᱥᱮᱛᱟᱜ ᱵᱮᱞᱟ ᱵᱷᱟᱨᱚᱛ ᱨᱮ 7 ᱠᱷᱚᱱ 7 ᱵᱟᱡᱟ ᱠᱟᱛᱮ 4 ᱢᱤᱱᱤᱴ ᱞᱟᱹᱜᱤᱫ, ᱱᱮᱯᱟᱞ ᱨᱮ 7 ᱵᱟᱡᱟ ᱠᱟᱛᱮ 15 ᱢᱤᱱᱤᱴ ᱠᱷᱚᱱ 7 ᱵᱟᱡᱟ ᱠᱟᱛᱮ 19 ᱢᱤᱱᱤᱴ ᱦᱟᱹᱵᱤᱡ ᱟᱨ ᱵᱟᱝᱞᱟᱫᱮᱥ ᱨᱮᱫᱚ 7 ᱵᱟᱡᱟ ᱠᱟᱛᱮ 30 ᱢᱤᱱᱤᱴ ᱠᱷᱚᱱ 7 ᱵᱟᱡᱟ ᱠᱟᱛᱮ 34 ᱢᱤᱱᱤᱴ ᱦᱟᱹᱵᱤᱡ ᱟᱯᱟᱱ ᱟᱹᱯᱤᱱ ᱡᱟᱭᱜᱟ ᱨᱮ ᱮᱥᱠᱟᱨ ᱥᱮ ᱢᱤᱫ ᱛᱮ 4 ᱢᱤᱱᱤᱴ ᱞᱟᱹᱜᱤᱫ ᱡᱚᱛᱚ ᱠᱚ ᱢᱤᱫ ᱫᱷᱟᱣ ᱛᱮ ᱟᱨ ᱢᱤᱫ ᱢᱚᱱᱮᱭᱟᱱ ᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ ᱠᱟᱱᱟ᱾ ᱦᱳᱣᱟᱴᱥᱮᱯ ᱨᱮᱦᱚᱸ ᱦᱳᱯ ᱯᱷᱚᱨ ᱥᱟᱱᱛᱟᱞ 4MS group ᱨᱮ ᱡᱟᱣ ᱫᱤᱱ ᱦᱤᱞᱳᱜ ᱨᱮᱭᱟᱜ ᱱᱮᱦᱚᱨ ᱠᱚᱭ ᱡᱚᱝ ᱵᱚᱱ ᱧᱮᱞ ᱫᱟᱲᱮᱭᱟᱜᱼᱟ ᱟᱨ ᱚᱱᱟ ᱨᱮᱭᱟᱜ ᱵᱚᱱ ᱠᱚᱭ ᱡᱚᱝ ᱫᱟᱲᱮᱭᱟᱜᱼᱟ᱾ ᱟᱫᱚ ᱚᱱᱟᱛᱮ ᱫᱮᱞᱟ, ᱫᱷᱟᱹᱨᱛᱤ ᱨᱮᱱᱟᱝ ᱡᱟᱦᱟᱸ ᱠᱚᱱᱟ ᱨᱮᱜᱮ ᱢᱮᱱᱟᱜ ᱵᱚᱱ, ᱛᱤᱱᱟᱹᱜ ᱦᱚᱲ ᱟᱵᱚ ᱠᱚᱭ ᱡᱚᱝ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱚᱛᱚ ᱠᱚ ᱢᱟᱛᱷᱟᱭ 7 ᱦᱟᱹᱴᱤᱧ 7 ᱟᱨ 8 ᱠᱟᱹᱞᱤ ᱨᱮ ᱯᱨᱚᱵᱷᱩ ᱡᱤᱥᱩ ᱢᱟᱹᱥᱤ ᱦᱩᱠᱩᱢ ᱟᱠᱟᱫ ᱵᱚᱱ ᱞᱮᱠᱟ, ᱚᱱᱠᱟ ᱞᱮᱠᱟ ᱟᱵᱚ ᱡᱚᱛᱚ ᱦᱚᱲ ᱢᱤᱫ ᱢᱚᱱ ᱛᱮ, ᱢᱤᱫ ᱥᱚᱢᱚᱭ ᱨᱮ, ᱢᱤᱫ ᱫᱷᱟᱣ ᱛᱮ ᱤᱥᱚᱨᱟᱜ ᱫᱩᱣᱟᱹᱨ ᱵᱚᱱ ᱴᱷᱚᱠ ᱴᱷᱚᱠ᱾ ᱟᱨ ᱵᱚᱱ ᱟᱥᱚᱜ ᱠᱟᱱᱟ, ᱜᱚᱜ ᱟᱜ ᱥᱚᱥᱛᱚᱨ ᱠᱟᱛᱷᱟ ᱞᱮᱠᱟ ᱠᱷᱟᱹᱴᱤ ᱜᱮ ᱟᱵᱚᱣᱟᱜ ᱠᱚᱭ ᱡᱚᱝ ᱫᱚ ᱟᱸᱡᱚᱢᱚᱜ ᱛᱮ ᱥᱮᱨᱢᱟ ᱵᱟᱵᱟ ᱫᱚ ᱫᱟᱭᱟ ᱟᱨ ᱫᱩᱞᱟᱹᱲ ᱨᱮᱭᱟᱜ ᱫᱩᱣᱟᱹᱨᱮ ᱡᱷᱤᱡ ᱟᱵᱚᱱᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ 4 ᱢᱤᱱᱤᱴ ᱥᱮᱛᱟᱜ ᱠᱚᱭ ᱡᱚᱝ ᱠᱟᱱᱟ᱾ ᱟᱭᱢᱟ ᱥᱟᱨᱦᱟᱣ᱾ ᱡᱚᱛᱚ ᱠᱷᱚᱱ ᱞᱟᱦᱟᱧ ᱥᱟᱨᱦᱟᱣᱮᱭᱟ ᱢᱟᱱᱚᱛᱟᱱ ᱨᱮᱵᱷᱟᱨᱮᱱᱰ ᱤᱢᱟᱱᱩᱭᱮᱞ ᱢᱩᱨᱢᱩ, ᱡᱟᱦᱟᱸᱭ ᱫᱚ ᱟᱵᱚ ᱥᱯᱤᱠᱟᱨ ᱞᱟᱹᱜᱤᱫ ᱮᱢ ᱠᱚᱭ ᱠᱮᱫ ᱛᱟᱵᱚᱱᱟ, ᱟᱨ ᱤᱱᱟᱹ ᱥᱟᱶᱛᱮ ᱤᱧ ᱥᱟᱨᱦᱟᱣ ᱫᱮ ᱠᱟᱱᱟ ᱡᱟᱵᱮᱡᱽ ᱢᱩᱨᱢᱩ ᱦᱚᱸ, ᱡᱟᱦᱟᱸᱭ ᱫᱚ ᱱᱚᱣᱟ 4MS ᱠᱚᱭ ᱡᱚᱝ ᱨᱮᱱᱟᱜ ᱵᱷᱤᱰᱤᱭᱳ ᱢᱤᱫᱴᱮᱱ ᱤᱱᱴᱨᱳᱰᱟᱠᱥᱚᱱ ᱮ ᱩᱫᱩᱜ ᱟᱫ ᱵᱚᱱᱟ᱾ ᱥᱟᱹᱨᱤᱜᱮ ᱠᱚᱭ ᱡᱚᱝ ᱫᱚ ᱟᱹᱰᱤ ᱡᱟᱹᱨᱩᱲ ᱜᱮᱭᱟ, ᱟᱨ ᱱᱚᱣᱟ ᱢᱤᱫᱴᱮᱱ ᱟᱹᱫ ᱵᱚᱱ ᱧᱟᱢ ᱮᱫᱟ ᱡᱮ ᱡᱟᱣ ᱦᱤᱞᱳᱜ 7 ᱵᱟᱡᱮ ᱥᱮᱛᱟᱜ ᱢᱤᱫ ᱛᱮ ᱠᱚᱭ ᱡᱚᱝ ᱨᱮᱵᱚᱱ ᱡᱚᱲᱟᱜ, ᱡᱮᱢᱚᱱ ᱟᱵᱚ ᱡᱚᱛᱚ ᱥᱟᱱᱛᱟᱲ ᱦᱚᱯᱚᱱ ᱠᱚ ᱢᱤᱫ ᱴᱷᱮᱱ ᱡᱟᱨᱣᱟ ᱠᱟᱛᱮ ᱟᱵᱚᱣᱟᱜ ᱠᱚᱭ ᱡᱚᱝ ᱢᱤᱫ ᱫᱷᱟᱣ ᱛᱮ ᱤᱥᱚᱨ ᱴᱷᱮᱱ ᱥᱮᱱᱚᱜ᱾ ᱟᱨ ᱡᱟᱹᱨᱩᱲ ᱜᱮ ᱤᱥᱚᱨ ᱫᱟᱭᱟᱣᱟᱱ ᱤᱥᱚᱨ ᱠᱟᱱᱟ, ᱟᱵᱚᱣᱟᱜ ᱠᱚᱭ ᱡᱚᱝ ᱮ ᱟᱸᱡᱚᱢ ᱛᱟᱵᱚᱱᱟ᱾ ᱴᱷᱤᱠ ᱜᱮᱭᱟ, ᱟᱫᱚ ᱞᱟᱦᱟ ᱥᱮᱫ ᱵᱚᱱ ᱞᱟᱦᱟᱜᱼᱟ᱾ ᱱᱚᱣᱟ ᱥᱚᱢᱚᱭ ᱠᱟᱱᱟ, ᱟᱫᱚ ᱟᱥᱚᱞ ᱟᱵᱚᱣᱟᱜ ᱠᱚᱭᱡᱚᱝ ᱨᱮᱱᱟᱜ ᱥᱚᱢᱚᱭ ᱞᱟᱹᱜᱤᱫ ᱛᱮ᱾ ᱟᱨ ᱚᱱᱟ ᱞᱟᱹᱜᱤᱫ ᱤᱧ ᱱᱮᱦᱚᱨᱟᱭ ᱠᱟᱱᱟ, ᱵᱟᱝᱞᱟᱫᱮᱥ ᱠᱷᱚᱱ ᱢᱮᱱᱟᱭ ᱛᱟᱵᱚᱱᱟ ᱵᱚᱭᱦᱟ ᱥᱚᱞᱚᱢᱚᱱ ᱦᱟᱸᱥᱫᱟ, ᱩᱱᱤ ᱞᱟᱦᱟ ᱥᱮᱫ ᱫᱚᱭ ᱟᱹᱭᱩᱨ ᱵᱚᱱᱟ ᱱᱚᱣᱟ ᱠᱚᱭᱡᱚᱝ ᱨᱮ᱾ ᱥᱮ ᱡᱚᱛᱚ ᱠᱚ ᱡᱚᱦᱟᱨ, ᱵᱟᱝᱞᱟᱫᱮᱥ ᱠᱷᱚᱱ᱾ ᱟᱨ ᱛᱮᱦᱮᱧ ᱱᱚᱣᱟ ᱢᱟᱹᱦᱱᱟᱹ ᱨᱮᱱᱟᱜ ᱠᱚᱭᱡᱚᱝ ᱚᱠᱛᱮ ᱨᱮ ᱱᱤᱛ ᱠᱚᱭᱡᱚᱝ ᱵᱤᱥᱚᱭ ᱠᱚ ᱢᱮᱱᱟᱜ ᱛᱟᱵᱚᱱᱟ, ᱟᱨ ᱚᱱᱟ ᱠᱚ ᱵᱤᱥᱚᱭ ᱱᱤᱭᱮ ᱵᱚ ᱠᱚᱭᱟ᱾ ᱟᱨ ᱯᱟᱹᱦᱤᱞ ᱨᱮᱫᱚ ᱵᱚ ᱠᱚᱭᱟ ᱥᱯᱤᱨᱤᱪᱩᱣᱟᱞ ᱵᱤᱥᱚᱭ ᱛᱮ᱾ ᱟᱨ ᱚᱱᱟ ᱵᱤᱥᱚᱭ ᱛᱮ ᱟᱹᱭᱩᱨ ᱛᱟᱵᱚᱱᱟ ᱟᱵᱚᱨᱮᱱ ᱵᱟᱝᱞᱟᱫᱮᱥ ᱠᱷᱚᱱ ᱜᱮ ᱫᱤᱯᱟᱞᱤ ᱢᱩᱨᱢᱩ᱾ ᱟᱨ ᱡᱚᱛᱚ ᱦᱚᱲ ᱛᱮᱵᱚ ᱠᱚᱭᱟ᱾ ᱟᱨ ᱢᱩᱪᱟᱹᱫ ᱨᱮᱫᱚ ᱥᱤᱥᱴᱟᱨ ᱫᱤᱯᱟᱞᱤ ᱢᱩᱨᱢᱩᱧ ᱱᱮᱦᱚᱨᱮ, ᱩᱱᱤᱭᱟᱜ ᱠᱚᱭᱡᱚᱝ ᱛᱮᱵᱚ ᱢᱩᱪᱟᱹᱫᱟ᱾ ᱟᱨ ᱱᱤᱛ ᱵᱚ ᱧᱮᱞᱮᱫ ᱠᱟᱱᱟ ᱟᱵᱚᱣᱟᱜ ᱥᱚᱢᱟᱡᱽ ᱨᱮ, ᱟᱵᱚᱣᱟᱜ ᱥᱟᱱᱛᱟᱞ ᱥᱚᱢᱟᱡᱽ ᱨᱮ ᱟᱵᱚ ᱠᱚ ᱟᱭᱢᱟ ᱞᱮᱠᱟᱛᱮ ᱱᱚᱣᱟ ᱥᱯᱤᱨᱤᱪᱩᱣᱟᱞ ᱥᱮᱫ ᱞᱮᱠᱟᱛᱮ ᱵᱚ ᱛᱟᱭᱚᱢ ᱟᱠᱟᱱᱟ᱾ ᱟᱨ ᱱᱚᱣᱟ ᱥᱯᱤᱨᱤᱪᱩᱣᱟᱞ ᱡᱮᱱᱚ ᱟᱵᱚᱣᱟᱜ ᱢᱤᱫᱴᱮᱡ ᱟᱨᱦᱚᱸ ᱱᱟᱣᱟ ᱠᱟᱨᱛᱮ ᱵᱟᱲᱦᱟᱣ ᱛᱟᱵᱚᱱ, ᱡᱮᱢᱚᱱ ᱟᱫᱷᱭᱟᱛᱢᱤᱠ ᱵᱷᱟᱵᱮ ᱵᱚ ᱡᱤᱵᱚᱱ ᱡᱟᱯᱚᱱ, ᱱᱚᱣᱟ ᱞᱟᱹᱜᱤᱫ ᱵᱚ ᱠᱩᱨᱩᱢᱩᱴᱩᱭᱟ᱾ ᱟᱨ ᱱᱚᱣᱟ ᱠᱚ ᱞᱟᱹᱜᱤᱫ ᱵᱚ ᱠᱚᱭᱟ, ᱡᱚᱛᱚ ᱦᱚᱲ ᱛᱮᱵᱚ ᱠᱚᱭᱟ᱾ ᱟᱨ ᱢᱩᱪᱟᱹᱫ ᱨᱮᱫᱚᱭ ᱠᱚᱭ ᱛᱟᱵᱚᱱᱟᱭ ᱥᱤᱥᱴᱟᱨ ᱫᱤᱯᱟᱞᱤ ᱢᱩᱨᱢᱩ᱾ ᱫᱮᱞᱟ ᱵᱚ ᱠᱚᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱥᱟᱱᱟᱢ ᱫᱟᱲᱮ ᱫᱟᱭ ᱤᱥᱚᱨ ᱵᱟᱵᱟ, ᱥᱟᱨᱦᱟᱣ ᱢᱟᱱ ᱢᱟᱱᱚᱛ ᱦᱩᱭᱩᱜ ᱛᱟᱢ ᱢᱟ᱾ ᱮᱱᱛᱮ ᱟᱢ ᱫᱚ ᱢᱤᱫ ᱴᱷᱮᱱ ᱡᱟᱨᱣᱟ ᱠᱟᱛᱮ ᱟᱞᱮᱭᱟᱜ ᱱᱮᱦᱚᱨ ᱠᱚᱭ ᱟᱢ ᱞᱮ ᱥᱚᱫᱚᱨᱟᱢ᱾ ᱚᱱᱟᱛᱮ ᱟᱭᱢᱟ ᱟᱭᱢᱟ ᱥᱟᱨᱦᱟᱣ᱾ ᱛᱮᱢ ᱮᱢ ᱠᱟᱜ ᱞᱮᱭᱟ ᱤᱥᱚᱨ ᱵᱟᱵᱟ, ᱱᱮᱦᱚᱨᱚᱜ ᱠᱟᱱᱟ ᱞᱮ ᱥᱟᱱᱛᱟᱞ ᱥᱟᱱᱟᱢ ᱠᱚ ᱡᱚᱛᱚ ᱡᱟᱦᱟᱸ ᱨᱮᱜᱮ ᱦᱚᱲ ᱢᱮᱱᱟᱜ ᱠᱚ ᱤᱥᱚᱨ ᱵᱟᱵᱟ, ᱩᱱᱠᱩᱣᱟᱜ ᱚᱱᱛᱚᱨ ᱢᱮᱫ ᱠᱚ ᱜᱚᱴᱟ ᱠᱚ ᱤᱥᱚᱨ ᱵᱟᱵᱟ, ᱡᱮᱢᱚᱱ ᱚᱱᱠᱟᱱᱟᱜ ᱵᱟᱹᱲᱤᱡ ᱠᱷᱚᱱ ᱠᱚ ᱥᱟᱦᱟᱲᱚᱜ, ᱧᱩ ᱵᱩᱞᱩᱜ ᱠᱷᱚᱱ ᱠᱚ ᱥᱟᱦᱟᱲᱚᱜ, ᱥᱮᱸᱫᱽᱨᱟ ᱠᱷᱚᱱ ᱠᱚ ᱥᱟᱦᱟᱲᱚᱜ, ᱟᱞᱚᱥ ᱠᱷᱚᱱ ᱠᱚ ᱥᱟᱦᱟᱲᱚᱜ, ᱟᱱᱫᱷᱵᱤᱥᱣᱟᱥ ᱠᱷᱚᱱ ᱠᱚ ᱥᱟᱦᱟᱲᱚᱜ᱾ ᱦᱮ ᱯᱨᱚᱵᱷᱩ ᱤᱥᱚᱨ, ᱩᱱᱠᱩᱣᱟᱜ ᱚᱱᱛᱚᱨ ᱢᱚᱱ ᱢᱮᱫ ᱡᱚᱛᱚ ᱠᱚ ᱟᱢ ᱠᱟᱱ ᱜᱮᱭᱟᱢ ᱡᱤᱥᱩ ᱤᱱᱟᱹ ᱠᱷᱟᱹᱛᱤᱨ ᱛᱮ ᱩᱱᱠᱩᱣᱟᱜ ᱢᱮᱫ ᱟᱸᱫᱷᱟᱣ ᱟᱠᱟᱱ ᱛᱟᱠᱚᱣᱟ᱾ ᱵᱟᱧᱪᱟᱣ ᱠᱚ ᱛᱟᱦᱮᱸ᱾ ᱟᱞᱮᱭᱟᱜ ᱠᱷᱟᱹᱞᱤ ᱠᱚᱨᱮ ᱵᱤᱥᱣᱟᱥ ᱠᱚ ᱜᱚᱲᱚ ᱞᱮᱠᱷᱟᱱ ᱥᱚᱢᱟᱡᱽ ᱵᱮᱥᱚᱜ ᱛᱟᱞᱮᱭᱟ, ᱤᱥᱚᱨ ᱵᱟᱵᱟ᱾ ᱟᱞᱮ ᱦᱚᱸ ᱟᱢ ᱨᱮᱱ ᱵᱟᱪᱷᱟᱣ ᱦᱚᱲ ᱜᱟᱹᱦᱤᱨ ᱨᱮ ᱡᱳᱨ ᱞᱮᱭᱟ, ᱟᱹᱭᱩᱨ ᱞᱮ ᱤᱥᱚᱨ ᱵᱟᱵᱟ᱾ ᱱᱮᱦᱚᱨᱚᱜ ᱟᱞᱮ ᱤᱥᱚᱨ ᱵᱟᱵᱟ, ᱟᱞᱮ ᱚᱥᱤᱠᱪᱷᱟ ᱨᱮᱱ ᱫᱩᱥᱟᱛᱢᱟ, ᱞᱩᱪᱷᱟᱹ ᱨᱮᱱ ᱫᱩᱥᱟᱛᱢᱟ, ᱟᱞᱚᱥ ᱨᱮᱱ ᱫᱩᱥᱟᱛᱢᱟ, ᱟᱸᱫᱷᱟ ᱯᱟᱹᱛᱭᱟᱹᱣ ᱨᱮᱱ ᱫᱩᱥᱟᱛᱢᱟ, ᱤᱥᱚᱨ ᱵᱟᱪᱷᱟᱣ ᱦᱚᱲ ᱠᱟᱱᱟᱞᱮ, ᱨᱮᱱ ᱦᱚᱲ ᱠᱟᱱᱟᱞᱮ᱾ ᱥᱚᱭᱛᱟᱱ ᱫᱚ ᱪᱮᱫ ᱥᱟᱵᱟ ᱫᱚ ᱪᱮᱫ ᱚᱫᱷᱤᱠᱟᱨ ᱟᱵᱚᱣᱟᱜ ᱥᱟᱱᱛᱟᱲ ᱥᱚᱢᱟᱡᱽ? ᱥᱟᱹᱨᱤᱭᱟᱜ ᱞᱟᱹᱜᱤᱫ ᱢᱚᱱᱮᱨᱮ ᱡᱮᱢᱚᱱ ᱥᱟᱹᱨᱤᱭᱟᱜ ᱠᱚᱭᱡᱚᱝ ᱨᱮᱠᱚ ᱞᱟᱦᱟ ᱫᱟᱲᱮᱭᱟᱜᱼᱟ, ᱠᱚᱭᱡᱚᱝ ᱨᱮ ᱦᱩᱭᱩᱜᱼᱟ, ᱚᱱᱟ ᱞᱟᱹᱜᱤᱫ ᱛᱮ ᱟᱵᱚ ᱜᱷᱟᱨᱚᱸᱡᱽ ᱨᱮ ᱠᱚᱭᱡᱚᱝ ᱨᱮᱭᱟᱜ ᱦᱩᱭᱩᱜ ᱠᱟᱱᱟ᱾ ᱢᱤᱫᱴᱮᱱ ᱢᱚᱡᱽ ᱡᱟᱭᱜᱟ ᱠᱚ ᱫᱚᱦᱚ ᱫᱟᱲᱮᱭᱟᱜᱼᱟ, ᱚᱱᱟ ᱞᱟᱹᱜᱤᱫ ᱛᱮ ᱡᱮᱢᱚᱱ ᱟᱵᱚᱣᱟᱜ ᱠᱟᱛᱷᱟ ᱨᱮᱠᱚ ᱦᱟᱨᱟ ᱵᱩᱨᱩ ᱫᱟᱲᱮᱭᱟᱜᱼᱟ, ᱟᱨ ᱱᱚᱣᱟ ᱨᱮ ᱢᱮᱱᱟᱜ ᱠᱚᱣᱟ ᱯᱨᱚᱵᱷᱩ, ᱥᱟᱹᱨᱤᱭᱟᱜ ᱞᱟᱹᱜᱤᱫ ᱛᱮ ᱟᱢᱨᱮᱱ ᱜᱩᱛᱤ ᱠᱚ ᱠᱩᱞ ᱠᱚᱣᱟ, ᱟᱢᱨᱮᱱ ᱜᱤᱫᱽᱨᱟᱹ ᱠᱚ ᱠᱩᱞ ᱠᱚᱣᱟ, ᱚᱠᱚᱭ ᱞᱮᱠᱟᱛᱮ ᱟᱸᱡᱚᱢ ᱟᱨ ᱚᱠᱟ ᱞᱮᱠᱟᱛᱮ ᱟᱢ ᱴᱷᱮᱱ ᱯᱨᱚᱵᱷᱩ, ᱟᱹᱰᱤ ᱩᱛᱟᱹᱨ ᱦᱚᱲ ᱥᱟᱭᱛᱟᱱᱟᱜ ᱠᱚᱵᱚᱞ ᱨᱮᱠᱚ ᱥᱟᱱᱟᱢ ᱚᱱᱟ ᱞᱟᱹᱜᱤᱫ ᱛᱮ ᱠᱚᱭ ᱠᱟᱱᱟᱞᱮ ᱵᱟᱵᱟ ᱪᱟᱸᱫᱚ ᱡᱤᱥᱩ ᱢᱟᱥᱤ᱾ ᱡᱚᱠᱷᱚᱱ ᱵᱚᱱ ᱯᱮᱨᱮᱡ ᱡᱩᱢᱤᱫ ᱠᱚᱣᱟ᱾ ᱟᱢᱮᱱ᱾ ᱟᱢᱮᱱ᱾ ᱡᱮ ᱱᱮᱦᱚᱨᱟᱭ ᱠᱟᱱᱟ ᱥᱤᱥᱴᱟᱨ ᱫᱤᱯᱟᱞᱤ, ᱢᱩᱪᱟᱹᱫ ᱨᱮ ᱱᱚᱣᱟ ᱥᱯᱤᱨᱤᱪᱩᱣᱟᱞ ᱵᱤᱥᱚᱭ ᱛᱮ ᱠᱚᱭ ᱛᱟᱵᱚᱱᱟ᱾ ᱯᱟᱥᱮᱡ ᱵᱟᱹᱱᱩᱭᱟ, ᱟᱫᱚ ᱮᱞᱳᱥᱤᱥ ᱯᱟᱥᱮᱡ ᱮᱢᱟᱭ ᱯᱮ᱾ ᱫᱤᱯᱟᱞᱤ ᱫᱚ ᱯᱟᱥᱮᱡ ᱵᱟᱭ ᱡᱚᱲᱟᱣ ᱫᱟᱲᱮ ᱠᱟᱫᱟ᱾ ᱟᱪᱪᱷᱟ, ᱯᱟᱥᱮᱡ ᱵᱟᱭ ᱡᱚᱲᱟᱣ ᱠᱟᱱᱟ᱾ ᱵᱟᱝᱞᱟᱫᱮᱥ ᱠᱷᱚᱱ ᱤᱧ ᱱᱮᱦᱚᱨᱟᱭ ᱠᱟᱱᱟ, ᱟᱵᱚ ᱥᱟᱶᱛᱮ ᱢᱮᱱᱟᱭᱟ ᱨᱩᱥᱮᱱ ᱢᱩᱨᱢᱩ, ᱢᱟᱱᱚᱛᱟᱱ ᱨᱩᱥᱮᱱ ᱢᱩᱨᱢᱩ, ᱩᱱᱤ ᱠᱚᱭ ᱛᱟᱵᱚᱱᱟᱭ ᱱᱚᱣᱟ ᱥᱯᱤᱨᱤᱪᱩᱣᱟᱞ ᱵᱮᱯᱟᱨ ᱛᱮ ᱢᱩᱪᱟᱹᱫ ᱨᱮ᱾ ᱟᱪᱪᱷᱟ, ᱚᱠᱚᱭ ᱡᱮᱢᱚᱱ ᱥᱟᱱᱟᱢ ᱠᱚ ᱢᱤᱫ ᱥᱟᱶᱛᱮ ᱟᱨᱦᱚᱸ ᱞᱮ ᱜᱩᱱ ᱢᱟᱱᱟᱣ ᱡᱚᱦᱟᱨ ᱠᱟᱱᱟ᱾ ᱟᱭᱢᱟ ᱫᱤᱱ ᱯᱚᱨ ᱟᱢ ᱫᱚ ᱛᱮᱦᱮᱧᱟᱜ ᱫᱤᱱ ᱨᱮ ᱧᱤᱫᱟᱹ ᱚᱠᱛᱮ ᱨᱮ ᱟᱨᱮᱢ ᱡᱟᱨᱣᱟ ᱦᱚᱪᱚ ᱠᱟᱜ ᱞᱮᱭᱟ᱾ ᱮᱱᱛᱮ ᱟᱞᱮᱭᱟᱜ ᱦᱚᱭᱛᱳ ᱟᱥ ᱵᱟᱝ ᱛᱟᱦᱮᱸ ᱠᱟᱱᱟ ᱥᱮ ᱵᱷᱚᱨᱥᱟ ᱵᱟᱝ ᱛᱟᱦᱮᱸ ᱠᱟᱱᱟ, ᱢᱮᱱᱠᱷᱟᱱ ᱟᱢ ᱜᱮᱢ ᱥᱮᱴᱮᱨ ᱦᱚᱪᱚ ᱠᱮᱫᱟ᱾ ᱟᱢ ᱜᱮ ᱱᱤᱛ ᱫᱷᱟᱹᱵᱤᱡ ᱦᱩᱭᱩᱜ ᱠᱟᱱᱟ᱾ ᱟᱞᱮᱭᱟᱜ ᱥᱤᱨᱡᱚᱱ ᱨᱮᱱᱟᱜ ᱮᱛᱚᱦᱚᱵ ᱠᱷᱚᱱ ᱜᱮ, ᱱᱚᱣᱟ ᱫᱷᱟᱹᱨᱛᱤ ᱡᱩᱫᱤ ᱮᱛᱚᱦᱚᱵ ᱠᱟᱱᱟ, ᱩᱱ ᱚᱠᱛᱮ ᱠᱷᱚᱱ ᱟᱢ ᱫᱚ ᱟᱞᱮ ᱴᱷᱮᱱ ᱥᱩᱨ ᱢᱮᱱᱟᱢᱟ, ᱟᱞᱮᱢ ᱜᱚᱲᱚ ᱟᱞᱮ ᱠᱟᱱᱟ᱾ ᱟᱞᱮ ᱯᱟᱹᱛᱭᱟᱹᱣ ᱠᱟᱜᱼᱟ ᱛᱮᱦᱮᱧᱟᱜ ᱧᱤᱫᱟᱹ ᱚᱠᱛᱮ ᱨᱮ ᱟᱞᱮ ᱴᱷᱮᱱ ᱥᱩᱨ ᱢᱮᱱᱟᱢᱟ ᱟᱨ ᱜᱚᱲᱚ ᱟᱞᱮ ᱠᱟᱱᱟ᱾ ᱛᱮᱦᱮᱧᱟᱜ ᱫᱤᱱ ᱨᱮ ᱟᱨᱦᱚᱸ ᱟᱞᱮ ᱵᱤᱵᱷᱤᱱᱱᱚ ᱡᱟᱭᱜᱟ ᱠᱷᱚᱱ ᱞᱮ ᱥᱮᱴᱮᱨ ᱠᱟᱱᱟ, ᱵᱤᱫᱮᱥ ᱨᱮ, ᱵᱟᱝᱞᱟᱫᱮᱥ, ᱤᱱᱰᱤᱭᱟ, ᱱᱮᱯᱟᱞ ᱠᱷᱚᱱ ᱟᱭᱢᱟ ᱦᱚᱲ, ᱯᱨᱟᱭ 55 ᱪᱮᱛᱟᱱ ᱦᱚᱲ ᱞᱮ ᱥᱮᱴᱮᱨ ᱟᱠᱟᱱᱟ᱾ ᱡᱚᱛᱚ ᱜᱮ ᱫᱟᱭᱟ ᱠᱟᱛᱮ ᱜᱚᱲ ᱟᱨ ᱜᱚᱲᱚ᱾ ᱛᱮᱦᱮᱧᱟᱜ ᱫᱤᱱ ᱨᱮ ᱚᱠᱟ ᱵᱤᱥᱚᱭ ᱞᱮ ᱦᱮᱡ ᱥᱮᱴᱮᱨ ᱟᱠᱟᱱ ᱯᱨᱚᱵᱷᱩ, ᱱᱚᱣᱟ ᱵᱤᱥᱚᱭ ᱡᱮᱢᱚᱱ ᱱᱟᱣᱟ ᱛᱮᱞᱮ ᱪᱤᱱᱛᱟᱹ ᱫᱟᱲᱮᱭᱟᱜ᱾ ᱮᱱᱛᱮ ᱛᱮᱦᱮᱧᱟᱜ ᱫᱤᱱ ᱨᱮ, ᱛᱮᱦᱮᱧᱟᱜ ᱧᱤᱫᱟᱹ ᱚᱠᱛᱮ ᱨᱮ ᱚᱠᱚᱭ ᱵᱚᱸᱜᱟ ᱠᱚ ᱯᱨᱚᱪᱟᱨ ᱠᱮᱫ, ᱡᱮᱥᱮ ᱠᱚᱭ ᱡᱚᱝ ᱨᱮᱱᱟᱜ ᱪᱮᱫ ᱜᱩᱱ ᱢᱮᱱᱟᱜᱼᱟ ᱥᱮ ᱪᱮᱫ ᱫᱟᱲᱮ ᱢᱮᱱᱟᱜᱼᱟ ᱯᱨᱚᱵᱷᱩ, ᱪᱮᱫ ᱞᱮᱠᱟ ᱨᱟᱡᱟ ᱥᱚᱞᱚᱢᱚᱱ ᱫᱚ ᱠᱚᱭ ᱡᱚᱝ ᱨᱮᱱᱟᱜ ᱯᱷᱚᱞᱮ ᱧᱟᱢ ᱠᱮᱫᱟ, ᱱᱚᱝᱠᱟ ᱡᱮᱢᱚᱱ ᱟᱞᱮᱭᱟᱜ ᱡᱤᱵᱚᱱ ᱨᱮ ᱱᱚᱣᱟ ᱞᱮ ᱵᱩᱡᱷᱟᱹᱣ ᱫᱟᱲᱮᱭᱟᱜ᱾ ᱟᱞᱮᱭᱟᱜ ᱢᱚᱱ ᱚᱱᱛᱚᱨ ᱛᱮ ᱱᱚᱣᱟ ᱞᱮ ᱟᱛᱟᱝ ᱫᱟᱲᱮᱭᱟᱜ ᱯᱨᱚᱵᱷᱩ᱾ ᱮᱠᱮᱱ ᱛᱮᱦᱮᱧ ᱢᱚᱛᱚ ᱫᱚ ᱵᱟᱝ, ᱟᱞᱮ ᱫᱷᱟᱹᱨᱛᱤ ᱡᱤᱭᱚᱱ ᱨᱮ ᱡᱚᱛᱚ ᱠᱚ ᱜᱷᱟᱨᱚᱸᱡᱽ ᱨᱮ ᱡᱮᱢᱚᱱ ᱱᱚᱣᱟ ᱞᱮ ᱵᱮᱵᱚᱦᱟᱨ ᱫᱟᱲᱮᱭᱟᱜ ᱮᱵᱚᱝ ᱡᱚᱛᱚ ᱠᱚ ᱱᱚᱣᱟ ᱨᱮᱭᱟᱜ ᱩᱯᱚᱠᱟᱨ ᱞᱮ ᱵᱩᱡᱷᱟᱹᱣ ᱫᱟᱲᱮᱭᱟᱜ ᱮᱵᱚᱝ ᱞᱟᱹᱭ ᱫᱟᱲᱮᱭᱟᱠᱚ᱾ ᱟᱞᱮ ᱡᱚᱛᱚ ᱜᱮ ᱜᱚᱲᱚ ᱟᱨ ᱜᱚᱲᱚ ᱞᱟᱹᱜᱤᱫ ᱱᱚᱣᱟ ᱠᱚ ᱛᱮᱦᱮᱧᱟᱜ ᱠᱚᱭ ᱡᱚᱝ ᱨᱮᱱᱟᱜ ᱮᱯ ᱢᱩᱪᱟᱹᱫ ᱵᱤᱫᱟᱭ ᱠᱟᱛᱮ ᱥᱚᱦᱚᱡ ᱠᱟᱱ ᱜᱮᱭᱟ᱾ ᱱᱤᱭᱟᱹ ᱜᱮ ᱠᱚᱭ ᱡᱚᱝ ᱢᱮᱱ ᱛᱟᱞᱮᱭᱟ, ᱵᱚᱸᱜᱟ ᱪᱮᱫ ᱯᱨᱚᱵᱷᱩ ᱡᱤᱥᱩ ᱢᱟᱥᱤ ᱧᱩᱛᱩᱢ ᱛᱮ᱾ ᱟᱢᱤᱱ᱾ ᱟᱢᱤᱱ᱾ ᱟᱢᱮᱱ᱾ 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 ᱱᱤᱭᱟᱹ ᱯᱚᱨ ᱫᱚᱵᱚ ᱠᱚᱭᱟ ᱟᱵᱚᱣᱟᱜ ᱯᱷᱤᱡᱤᱠᱮᱞ ᱵᱤᱥᱚᱭ ᱛᱮ᱾ ᱟᱨ ᱱᱚᱣᱟ ᱯᱷᱤᱡᱤᱠᱮᱞ ᱵᱤᱥᱚᱭ ᱨᱮᱵᱚ ᱠᱚᱭᱟ, ᱡᱮᱢᱚᱱ ᱱᱤᱯᱷᱩᱴ ᱦᱚᱲᱢᱚ ᱛᱟᱦᱮᱱ ᱛᱟᱵᱚᱱ, ᱟᱵᱚ ᱦᱚᱲᱢᱚ, ᱦᱚᱲ ᱦᱚᱯᱚᱱ ᱠᱚᱣᱟᱜ ᱡᱮᱢᱚᱱ ᱨᱩᱣᱟᱹ ᱦᱟᱹᱥᱩ ᱠᱷᱚᱱ ᱠᱚ ᱪᱷᱟᱰᱟᱣ ᱫᱟᱲᱮᱭᱟᱜ, ᱟᱨ ᱠᱚ ᱫᱟᱲᱮ ᱠᱚ ᱧᱟᱢ, ᱱᱚᱣᱟ ᱞᱟᱹᱜᱤᱫ ᱵᱚ ᱠᱚᱭᱟ᱾ ᱥᱟᱯᱷᱟ ᱥᱟᱹᱯᱷᱤ ᱞᱟᱹᱜᱤᱫ ᱵᱚ ᱠᱚᱭᱟ᱾ ᱦᱚᱲ ᱦᱚᱯᱚᱱ ᱠᱚ ᱱᱤᱡ ᱦᱚᱲᱢᱚ ᱵᱟᱵᱚᱱ ᱡᱚᱛᱚᱱ ᱫᱚᱦᱚ ᱫᱟᱲᱮᱭᱟᱜ ᱠᱟᱱᱟ, ᱚᱱᱟ ᱠᱟᱨᱚᱱ ᱛᱮᱵᱚ ᱠᱚᱭᱟ ᱡᱮᱢᱚᱱ ᱟᱵᱚᱣᱟᱜ ᱦᱚᱲᱢᱚ ᱦᱟᱹᱴᱤᱧ ᱠᱚᱵᱚ ᱡᱚᱛᱚᱱ, ᱟᱨ ᱠᱚᱭᱟ ᱠᱟᱹᱢᱤ ᱠᱚᱨᱮ ᱵᱚ ᱠᱚᱭᱟ ᱡᱮᱢᱚᱱ ᱵᱷᱚᱨᱮ ᱮᱢᱟᱵᱚᱱ ᱟᱵᱚ ᱦᱚᱲ ᱦᱚᱯᱚᱱ ᱠᱚ ᱵᱟᱨᱦᱮ ᱠᱟᱹᱢᱤ ᱵᱟᱝ ᱪᱟᱞᱟᱣ ᱠᱟᱛᱮ ᱟᱠᱚ ᱟᱠᱚᱣᱟᱜ ᱱᱮᱴᱣᱟᱨᱠ ᱤᱥᱩᱜ ᱠᱟᱱ ᱛᱟᱭᱟ᱾ ᱴᱷᱤᱠ ᱜᱮᱭᱟ, ᱞᱟᱦᱟ ᱥᱮᱫ ᱤᱧ, ᱡᱩᱛᱩᱜ ᱛᱟᱭ ᱫᱷᱟᱹᱵᱤᱡ ᱞᱟᱦᱟ ᱥᱮᱫ ᱤᱧ ᱟᱹᱭᱩᱨᱮᱫ ᱵᱚᱱᱟ᱾ ᱦᱚᱲ ᱦᱚᱯᱚᱱ ᱠᱚ ᱡᱮᱢᱚᱱ ᱠᱟᱹᱢᱤ ᱠᱚᱨᱮ ᱵᱷᱚᱨ ᱵᱚᱱ ᱧᱟᱢ, ᱵᱟᱨᱦᱮ ᱠᱟᱹᱢᱤ ᱵᱟᱝ ᱪᱟᱞᱟᱣ ᱠᱟᱛᱮ ᱟᱯᱱᱟ ᱟᱯᱱᱤ ᱡᱚᱢᱤ ᱡᱟᱭᱜᱟ ᱢᱮᱱᱟᱜᱼᱟ, ᱚᱱᱟ ᱨᱮᱠᱚ ᱠᱷᱟᱴᱟᱜ, ᱟᱨ ᱚᱠᱟ ᱠᱚ ᱢᱮᱦᱱᱚᱛᱮᱫ ᱠᱟᱱ, ᱚᱱᱟ ᱢᱮᱦᱱᱚᱛ ᱨᱮᱱᱟᱜ ᱢᱚᱡᱽ ᱠᱩᱲᱟᱹᱭ ᱠᱚ ᱧᱟᱢ ᱫᱟᱲᱮᱭᱟᱜ, ᱵᱩᱫᱽᱫᱷᱤ ᱟᱹᱠᱤᱞ ᱥᱮᱫ ᱛᱮ ᱡᱮᱢᱚᱱ ᱦᱚᱲ ᱦᱚᱯᱚᱱ ᱠᱚ ᱞᱟᱦᱟ ᱫᱟᱲᱮᱭᱟᱜ, ᱚᱱᱟ ᱞᱟᱹᱜᱤᱫ ᱵᱚᱱ ᱠᱚᱭᱟ᱾ ᱟᱫᱚ ᱡᱚᱛᱚ ᱦᱚᱲ ᱟᱯᱱᱟ ᱟᱯᱱᱤ ᱢᱟᱭᱤᱠ ᱵᱚᱱ ᱚᱱ ᱛᱟᱵᱚᱱᱟ ᱟᱨ ᱢᱤᱫ ᱛᱮᱵᱚᱱ ᱠᱚᱭᱟ᱾ ᱟᱨ ᱢᱩᱪᱟᱹᱫ ᱨᱮ ᱟᱵᱚ ᱛᱟᱞᱟᱨᱮ ᱢᱮᱱᱟᱭᱟ ᱵᱚᱭᱦᱟ ᱠᱚᱨᱚᱱ ᱵᱮᱥᱨᱟ ᱱᱮᱯᱟᱞ ᱠᱷᱚᱱ, ᱩᱱᱤ ᱟᱹᱭᱩᱨ ᱵᱚᱱᱟ᱾ ᱟᱫᱚ ᱫᱮᱞᱟ ᱡᱚᱛᱚ ᱦᱚᱲ ᱟᱯᱱᱟ ᱟᱯᱱᱤ ᱢᱟᱭᱤᱠ ᱵᱚᱱ ᱚᱱ ᱛᱟᱵᱚᱱᱟ ᱟᱨ ᱵᱚᱱ ᱠᱚᱭ ᱡᱚᱝ ᱱᱮᱦᱚᱨ ᱵᱚᱱ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱥᱟᱱᱟᱢ ᱫᱟᱲᱮ ᱤᱥᱚᱨ ᱵᱟᱵᱟ, ᱟᱹᱰᱤ ᱫᱚᱢ ᱞᱮ ᱥᱟᱨᱦᱟᱣ ᱢᱮᱭᱟ, ᱮᱱᱛᱮ ᱟᱢ ᱫᱚ ᱢᱤᱫ ᱴᱷᱮᱱ ᱱᱮᱦᱚᱨ ᱠᱚᱭ ᱞᱮ ᱥᱮᱴᱮᱨ, ᱚᱱᱟ ᱟᱹᱛᱮᱢ ᱮᱢ ᱟᱠᱟᱫ ᱞᱮᱭᱟ, ᱚᱱᱟᱛᱮ ᱜᱩᱱ ᱢᱟᱱᱟᱣ ᱥᱟᱨᱦᱟᱣ ᱢᱮ ᱜᱟᱱ ᱞᱮ ᱥᱮᱨᱢᱟ᱾ ᱟᱢ ᱫᱚᱢ ᱢᱮᱱ ᱟᱠᱟᱫᱟ, ᱡᱟᱦᱟᱸ ᱨᱮᱜᱮ ᱢᱤᱫ ᱢᱚᱱ ᱛᱮ ᱵᱟᱨ ᱯᱮ ᱦᱚᱲ ᱡᱟᱨᱣᱟ ᱟᱞᱮᱭᱟᱜ ᱠᱟᱛᱮ ᱢᱤᱢᱤᱫ ᱢᱤᱢᱤᱫ ᱞᱟᱲ ᱪᱟᱸᱫ ᱵᱟᱵᱟ᱾ ᱟᱹᱰᱤ ᱜᱩᱱᱢᱟᱱ ᱟᱞᱮᱭᱟᱜ ᱠᱟᱹᱢᱤ, ᱟᱞᱮᱭᱟᱜ ᱡᱚᱢ ᱧᱩ ᱢᱚᱡᱽ ᱵᱟᱹᱱᱩᱜ ᱠᱟᱨᱚᱱ ᱛᱮ ᱟᱭᱢᱟ ᱞᱮᱠᱟᱱᱟᱜ ᱥᱟᱱᱟᱢ ᱡᱤᱣᱤ ᱛᱮ ᱟᱹᱭᱩᱨ ᱟᱭᱢᱟ ᱞᱮᱠᱟᱱᱟᱜ ᱡᱚᱛᱚ ᱦᱚᱲ ᱟᱹᱭᱩᱨ ᱞᱮ ᱡᱚᱛᱚᱱᱮᱫ ᱛᱟᱞᱮᱭᱟ ᱯᱨᱚᱵᱷᱩ, ᱟᱢᱮᱢ ᱫᱟᱱ ᱠᱟᱜ ᱫᱟᱱ ᱠᱟᱱ ᱯᱨᱚᱵᱷᱩ, ᱟᱞᱮ ᱱᱚᱣᱟ ᱦᱚᱲᱢᱚ, ᱟᱞᱮ ᱱᱚᱣᱟ ᱫᱚ ᱵᱟᱞᱮ ᱦᱩᱫᱤᱥᱚᱜ ᱠᱟᱱᱟ᱾ ᱟᱢ ᱫᱚ ᱟᱞᱮ ᱚᱱᱛᱚᱨ ᱨᱮ ᱠᱟᱛᱷᱟ ᱨᱚᱲ ᱢᱮ᱾ ᱟᱢ ᱞᱮ ᱥᱟᱨᱦᱟᱣ ᱟᱨ ᱢᱚᱡᱽ ᱡᱚᱛᱚᱱ ᱠᱟᱛᱮ ᱥᱟᱯᱷᱟ ᱥᱟᱹᱯᱷᱤ ᱢᱟᱱᱟᱣ ᱦᱩᱭᱩᱜ ᱟᱨ ᱱᱚᱣᱟ ᱠᱷᱚᱱᱟᱜ ᱱᱤᱯᱷᱩᱴ ᱫᱚᱦᱚᱭ ᱨᱮ ᱥᱟᱯᱷᱟ ᱥᱟᱹᱯᱷᱤ ᱫᱚᱦᱚᱭ ᱨᱮ ᱥᱟᱨᱦᱟᱣ ᱠᱚ᱾ ᱡᱤᱵᱚᱱ ᱠᱚ ᱠᱷᱟᱸᱰᱟᱣ ᱫᱟᱲᱮᱭᱟᱜ᱾ ᱦᱮᱸ ᱯᱨᱚᱵᱷᱩ, ᱟᱞᱮ ᱦᱚᱲ ᱦᱚᱯᱚᱱ ᱯᱩᱞᱤᱥ ᱚᱠᱟᱴᱟᱜ ᱠᱚ ᱩᱫᱩᱜ ᱠᱟᱛᱮ ᱩᱱᱠᱩ ᱫᱚᱠᱚ ᱡᱚᱢᱮᱫ ᱚᱠᱟ ᱫᱚ ᱯᱨᱚᱵᱷᱩ ᱵᱟᱠᱚ ᱵᱟᱹᱥᱩᱞᱟᱜ ᱠᱟᱱ ᱯᱨᱚᱵᱷᱩ, ᱚᱠᱟ ᱫᱚ ᱪᱤᱠᱟᱹᱢ ᱠᱷᱟᱴᱟᱣ ᱦᱚᱲ, ᱯᱚᱨᱤᱥᱨᱚᱢᱤ ᱦᱚᱲ, ᱯᱚᱨᱤᱥᱨᱚᱢᱤ ᱦᱚᱲ, ᱟᱞᱮ ᱴᱷᱮᱱ ᱞᱮ ᱟᱹᱰᱤ ᱥᱮ ᱞᱮᱠᱟᱛᱮ ᱠᱷᱟᱢᱚᱱ ᱢᱟᱞᱚᱢ ᱡᱮᱢᱚᱱ ᱵᱩᱫ ᱟᱹᱠᱤᱞ ᱥᱮᱫ ᱛᱮ ᱞᱟᱦᱟ ᱞᱮᱱ ᱵᱚᱨᱛᱚᱢᱟᱱ ᱥᱚᱝᱥᱟᱨ ᱨᱮ ᱦᱚᱲ ᱦᱚᱯᱚᱱ ᱠᱚ ᱯᱨᱚᱵᱷᱩ ᱮᱴᱟᱜ ᱡᱟᱹᱛ ᱡᱟᱹᱛ ᱠᱚ ᱠᱷᱚᱱ ᱯᱨᱚᱵᱷᱩ ᱵᱩᱫ ᱟᱹᱠᱤᱞ ᱥᱮᱫ ᱛᱮ ᱟᱹᱰᱤ ᱟᱸᱴ ᱞᱮ ᱞᱟᱛᱟᱨ ᱜᱮᱭᱟ ᱯᱨᱚᱵᱷᱩ᱾ ᱟᱢ ᱴᱷᱮᱱ ᱞᱮ ᱠᱚᱭ ᱮᱫᱟ ᱱᱤᱭᱟᱹ ᱚᱠᱛᱚ ᱨᱮ᱾ ᱫᱟᱭᱟ ᱠᱟᱛᱮ ᱯᱨᱚᱵᱷᱩ ᱤᱥᱚᱨ, ᱟᱢ ᱫᱚ ᱟᱥᱤᱨᱵᱟᱫᱽ ᱟᱞᱮ ᱢᱮ ᱯᱨᱚᱵᱷᱩ᱾ ᱡᱮᱢᱚᱱ ᱞᱮ ᱠᱷᱟᱴᱟᱣ ᱫᱟᱲᱮᱭᱟᱜ, ᱡᱮᱢᱚᱱ ᱯᱨᱚᱵᱷᱩ ᱵᱩᱫ ᱟᱹᱠᱤᱞ ᱥᱮᱫ ᱨᱮ ᱵᱩᱫ ᱟᱹᱠᱤᱞ ᱥᱮᱫ ᱨᱮ ᱠᱷᱟᱴᱟᱣ ᱫᱟᱲᱮᱭᱟᱜ, ᱱᱚᱝᱠᱟᱱ ᱢᱚᱱ ᱢᱟᱱᱚᱥᱤᱠᱚᱛᱟ ᱟᱢ ᱫᱚ ᱛᱳᱭᱨᱤ ᱛᱟᱞᱮ ᱢᱮ ᱯᱨᱚᱵᱷᱩ᱾ ᱥᱟᱱᱟᱢᱟᱜ ᱮᱠᱷᱮᱱ ᱟᱢ ᱪᱮᱛᱟᱱ ᱜᱚᱲᱚ ᱟᱞᱮᱭᱟ, ᱢᱮᱱᱠᱷᱟᱱ ᱟᱞᱮ ᱫᱚ ᱛᱤᱥ ᱦᱚᱸ ᱯᱨᱚᱵᱷᱩ ᱟᱞᱮᱭᱟᱜ ᱟᱹᱠᱤᱞ ᱫᱚ ᱵᱟᱝ ᱞᱟᱦᱟ ᱤᱫᱤ ᱫᱟᱲᱮᱭᱟᱜᱼᱟ ᱯᱨᱚᱵᱷᱩ᱾ ᱚᱱᱟᱛᱮ ᱟᱢᱟᱜ ᱛᱤ ᱨᱮ ᱟᱞᱮᱭᱟᱜ ᱱᱚᱣᱟ ᱦᱚᱲᱢᱚ, ᱟᱞᱮᱭᱟᱜ ᱱᱚᱣᱟ ᱢᱚᱱ, ᱟᱞᱮᱭᱟᱜ ᱟᱛᱢᱟ, ᱥᱟᱱᱟᱢᱟᱜ ᱟᱢᱮᱱ᱾ ᱟᱢᱮᱱ᱾ ᱦᱟᱞᱮᱞᱩᱭᱟ᱾ ᱡᱤᱥᱟᱥ, ᱦᱟᱞᱮᱞᱩᱭᱟ, ᱯᱨᱚᱵᱷᱩ᱾ ᱟᱢᱟᱜ ᱛᱤᱨᱮᱞᱮ ᱥᱩᱨ ᱥᱮᱴᱮᱨ ᱠᱟᱱᱟ, ᱯᱨᱚᱵᱷᱩ᱾ ᱳ ᱡᱤᱥᱟᱥ, ᱦᱟᱞᱮᱞᱩᱭᱟ, ᱯᱨᱚᱵᱷᱩ ᱡᱤ᱾ ᱟᱢ ᱯᱨᱚᱵᱷᱩ ᱠᱚᱨᱮᱱ ᱯᱨᱚᱵᱷᱩ, ᱯᱨᱚᱵᱷᱩ᱾ ᱟᱨ ᱯᱨᱚᱵᱷᱩ ᱡᱤ, ᱥᱟᱱᱟᱢ ᱫᱟᱲᱮᱭᱟᱱ ᱤᱥᱥᱚᱨ᱾ ᱯᱨᱚᱵᱷᱩ, ᱛᱤᱦᱤᱧ ᱟᱞᱮ ᱱᱚᱰᱮ ᱟᱞᱮ ᱞᱮ ᱡᱟᱨᱣᱟ ᱟᱠᱟᱱᱟ, ᱯᱨᱚᱵᱷᱩ᱾ ᱟᱞᱮᱭᱟᱜ ᱢᱚᱱᱮ ᱞᱮᱠᱟ ᱫᱚ ᱵᱟᱝ, ᱯᱨᱚᱵᱷᱩ, ᱟᱢᱟᱜ ᱢᱚᱱᱮ ᱞᱮᱠᱟ᱾ ᱛᱤᱦᱤᱧ ᱯᱨᱚᱵᱷᱩ ᱡᱤ, ᱟᱞᱮ ᱡᱟᱦᱟᱸ ᱛᱤᱱᱟᱹᱜ ᱥᱩᱨ ᱟᱨ ᱥᱟᱺᱜᱤᱧ ᱨᱮ ᱢᱮᱱᱟᱜ ᱞᱮ, ᱯᱨᱚᱵᱷᱩ ᱡᱤ, ᱱᱤᱭᱟᱹ ᱟᱢᱟᱜ ᱭᱳᱡᱚᱱᱟ ᱠᱟᱱ ᱜᱮᱭᱟ ᱡᱮ ᱛᱤᱦᱤᱧᱟᱜ ᱫᱤᱱ, ᱱᱚᱣᱟ ᱚᱠᱛᱮ, ᱱᱤᱭᱟᱹ ᱥᱚᱢᱚᱭ ᱨᱮ ᱯᱨᱚᱵᱷᱩ ᱡᱤ, ᱱᱚᱝᱠᱟ ᱞᱮ ᱡᱟᱨᱣᱟ ᱢᱤᱫ ᱫᱟᱲᱮᱭᱟᱜ ᱢᱤᱫ ᱢᱚᱱᱮ ᱛᱮ᱾ ᱡᱤᱥᱟᱥ, ᱯᱨᱚᱵᱷᱩ, ᱛᱤᱦᱤᱧ ᱟᱞᱮ ᱞᱮ ᱠᱚᱭ ᱫᱟ, ᱯᱨᱚᱵᱷᱩ ᱡᱤ, ᱱᱤᱭᱟᱹ ᱫᱷᱟᱹᱨᱛᱤ ᱨᱮ ᱞᱟᱹᱜᱤᱫ, ᱢᱟᱱᱣᱟ ᱠᱚ ᱞᱟᱹᱜᱤᱫ, ᱯᱨᱚᱵᱷᱩ᱾ ᱦᱟᱞᱮᱞᱩᱭᱟ, ᱯᱨᱚᱵᱷᱩ᱾ ᱱᱤᱭᱟᱹ ᱫᱷᱟᱹᱨᱛᱤ ᱨᱮ, ᱯᱨᱚᱵᱷᱩ ᱡᱤ, ᱟᱢ ᱜᱮᱢ ᱥᱤᱨᱡᱟᱹᱣ ᱟᱠᱟᱫ ᱞᱮᱭᱟ ᱟᱢᱟᱜ ᱩᱨᱜᱟᱹᱱ ᱟᱨ ᱢᱩᱴᱷᱟᱹᱱ ᱨᱮ᱾ ᱯᱨᱚᱵᱷᱩ ᱡᱤ, ᱛᱤᱦᱤᱧᱟᱜ ᱫᱤᱱ, ᱯᱨᱚᱵᱷᱩ ᱡᱤ, ᱢᱚᱡᱽ ᱫᱤᱱ ᱟᱨ ᱥᱟᱯᱷᱟ ᱥᱩᱲᱟ ᱢᱚᱱᱮᱢ ᱮᱢ ᱠᱟᱣᱫᱟ᱾ ᱟᱨ ᱯᱨᱚᱵᱷᱩ ᱤᱥᱥᱚᱨ ᱵᱟᱱ, ᱛᱤᱦᱤᱧ ᱫᱚ ᱱᱚᱣᱟ ᱚᱠᱛᱮ ᱨᱮ ᱯᱨᱚᱵᱷᱩ ᱡᱤ, ᱱᱚᱣᱟ ᱡᱩᱢ ᱚᱠᱛᱮ ᱨᱮ ᱯᱨᱚᱵᱷᱩ ᱡᱤ, ᱟᱢ ᱫᱚ ᱟᱞᱮ ᱢᱤᱫᱴᱮᱱ ᱟᱹᱰᱤ ᱱᱟᱯᱟᱭ ᱟᱨ ᱥᱩᱞᱩᱠ ᱡᱟᱦᱟᱸ ᱴᱷᱟᱹᱭᱮᱢ ᱩᱫᱩᱜ ᱠᱟᱜ ᱞᱮᱭᱟ᱾ ᱟᱨ ᱱᱚᱣᱟ ᱰᱟᱦᱟᱨ ᱨᱮ ᱯᱨᱚᱵᱷᱩ ᱡᱤ ᱟᱞᱮᱢ ᱛᱚᱞ ᱢᱤᱫ ᱦᱚᱪᱚ ᱠᱟᱜ ᱞᱮᱭᱟ ᱯᱨᱚᱵᱷᱩ, ᱚᱱᱟᱛᱮ ᱥᱟᱨᱦᱟᱣ᱾ ᱳ ᱡᱤᱥᱟᱥ, ᱦᱟᱞᱮᱞᱩᱭᱟ ᱯᱨᱚᱵᱷᱩ ᱡᱤ, ᱟᱞᱮ ᱞᱮ ᱠᱚᱭ ᱫᱟ ᱯᱨᱚᱵᱷᱩ ᱡᱤ, ᱛᱮᱦᱮᱧ ᱟᱞᱮ ᱵᱤᱥᱮᱥ ᱠᱟᱨᱛᱮ ᱯᱨᱚᱵᱷᱩ ᱡᱤ, ᱱᱚᱣᱟ ᱦᱚᱲᱢᱚ ᱯᱨᱚᱵᱷᱩ ᱡᱤ, ᱟᱢ ᱵᱮᱱᱟᱣ ᱠᱟᱫᱟ ᱯᱨᱚᱵᱷᱩ ᱡᱤ, ᱟᱢᱟᱜ ᱚᱫᱷᱤᱠᱟᱨ ᱢᱮᱱᱟᱜᱼᱟ ᱯᱨᱚᱵᱷᱩ ᱡᱤ, ᱱᱤᱭᱟᱹ ᱦᱚᱲᱢᱚ ᱦᱟᱹᱴᱤᱧ ᱨᱮ, ᱱᱤᱭᱟᱹ ᱦᱚᱲᱢᱚ ᱪᱟᱞᱟᱣ ᱵᱮᱱᱟᱣ ᱨᱮ ᱯᱨᱚᱵᱷᱩ ᱡᱤ᱾ ᱟᱞᱮᱭᱟᱜ ᱞᱮᱠᱟ ᱫᱚ ᱵᱟᱝ, ᱢᱮᱱᱠᱷᱟᱱ ᱟᱢᱟᱜ ᱢᱚᱱᱮ ᱞᱮᱠᱟ ᱯᱨᱚᱵᱷᱩ ᱡᱤ ᱟᱞᱮ ᱪᱟᱞᱟᱣ ᱵᱮᱱᱟᱣ ᱫᱟ᱾ ᱟᱞᱮ ᱞᱮ ᱠᱚᱭ ᱫᱟ ᱯᱨᱚᱵᱷᱩ ᱡᱤ, ᱱᱤᱭᱟᱹ ᱚᱠᱛᱮ ᱨᱮ ᱯᱨᱚᱵᱷᱩ ᱡᱤ, ᱟᱞᱮ ᱦᱚᱲᱢᱚ ᱨᱮᱭᱟᱜ ᱯᱨᱚᱵᱷᱩ ᱡᱤ ᱡᱚᱛᱚ ᱞᱮᱠᱟᱱᱟᱜ ᱢᱟᱹᱭᱞᱟᱹᱢ ᱪᱟᱵᱟᱭᱟ ᱯᱨᱚᱵᱷᱩ ᱡᱤ᱾ ᱡᱚᱛᱚ ᱞᱮᱠᱟᱱᱟᱜ ᱢᱟᱹᱭᱞᱟᱹ ᱯᱨᱚᱵᱷᱩ ᱡᱤ, ᱟᱢᱟᱜ ᱥᱚᱱᱚᱛ ᱡᱤᱣᱤ ᱟᱛᱢᱟ ᱛᱮ ᱯᱨᱚᱵᱷᱩ ᱡᱤ, ᱟᱢ ᱥᱟᱯᱷᱟᱭᱟ ᱯᱨᱚᱵᱷᱩ ᱡᱤ᱾ ᱟᱞᱮ ᱞᱮ ᱠᱚᱭ ᱫᱟ ᱯᱨᱚᱵᱷᱩ ᱡᱤ, ᱛᱮᱦᱮᱧ ᱟᱞᱮ ᱫᱷᱟᱹᱨᱛᱤ ᱨᱮ ᱯᱨᱚᱵᱷᱩ ᱡᱤ, ᱵᱤᱥᱮᱥ ᱠᱟᱨᱛᱮ ᱟᱞᱮ ᱥᱟᱱᱛᱟᱲ ᱵᱚᱭᱦᱟ ᱦᱚᱯᱚᱱ ᱠᱚ ᱯᱨᱚᱵᱷᱩ ᱡᱤ, ᱟᱭᱢᱟ ᱞᱮᱠᱟᱱᱟᱜ ᱯᱨᱚᱵᱷᱩ ᱡᱤ, ᱟᱸᱫᱷᱟ ᱯᱟᱹᱛᱭᱟᱹᱣ ᱨᱮ ᱯᱨᱚᱵᱷᱩ ᱡᱤ, ᱟᱞᱮ ᱦᱚᱲᱢᱚ ᱨᱮ ᱯᱨᱚᱵᱷᱩ ᱡᱤ, ᱞᱮᱸᱡᱮᱫ ᱛᱚᱦᱚᱫᱚᱜ ᱠᱟᱱᱟ ᱯᱨᱚᱵᱷᱩ ᱡᱤ᱾ ᱟᱢ ᱯᱨᱚᱵᱷᱩ ᱡᱤ, ᱚᱱᱟ ᱠᱷᱚᱱ ᱯᱨᱚᱵᱷᱩ ᱡᱤ, ᱟᱢᱟᱜ ᱰᱟᱹᱨ ᱠᱷᱚᱱ ᱫᱚᱦᱚ᱾ ᱳ ᱯᱨᱚᱵᱷᱩ ᱡᱤ, ᱟᱢᱟᱜ ᱥᱮᱸᱜᱮᱞ ᱛᱮ ᱯᱨᱚᱵᱷᱩ ᱡᱤ, ᱟᱢᱟᱜ ᱟᱹᱜᱩᱱ ᱞᱮ ᱯᱨᱚᱵᱷᱩ ᱡᱤ᱾ ᱚᱱᱟ ᱯᱨᱚᱵᱷᱩ ᱤᱥᱥᱚᱨ, ᱚᱱᱟ ᱵᱟᱹᱲᱤᱡ, ᱚᱱᱟ ᱯᱨᱚᱵᱷᱩ ᱤᱥᱥᱚᱨ, ᱥᱮᱸᱜᱮᱞ ᱠᱷᱚᱱ ᱯᱨᱚᱵᱷᱩ ᱡᱤ, ᱟᱢ ᱵᱟᱧᱪᱟᱣ ᱵᱷᱮᱡ ᱠᱚᱢ ᱯᱨᱚᱵᱷᱩ ᱡᱤ, ᱟᱢᱟᱜ ᱥᱟᱱᱟ ᱞᱮᱠᱟ ᱞᱮ ᱛᱟᱲᱟᱢ ᱫᱟᱲᱮᱭᱟᱜᱼᱟ ᱱᱚᱣᱟ ᱫᱷᱟᱹᱨᱛᱤ ᱨᱮ ᱯᱨᱚᱵᱷᱩ ᱡᱤ᱾ ᱟᱞᱮ ᱵᱤᱥᱮᱥ ᱠᱟᱨᱛᱮ ᱱᱚᱣᱟ ᱱᱤᱯᱷᱩᱴ ᱦᱚᱲᱢᱚ ᱵᱟᱵᱚᱫ ᱛᱮᱞᱮ ᱠᱚᱭ ᱫᱟ ᱯᱨᱚᱵᱷᱩ ᱤᱥᱥᱚᱨ, ᱟᱞᱮ ᱥᱟᱱᱟᱢ ᱦᱚᱲ ᱦᱚᱯᱚᱱ ᱯᱨᱚᱵᱷᱩ ᱡᱤ, ᱟᱞᱮᱭᱟᱜ ᱡᱤᱭᱚᱱ ᱨᱮ ᱯᱨᱚᱵᱷᱩ ᱡᱤ, ᱟᱢ ᱯᱨᱚᱵᱷᱩ ᱡᱤ ᱫᱟᱲᱮᱢ ᱮᱢᱟ ᱞᱮᱭᱟ ᱯᱨᱚᱵᱷᱩ ᱤᱥᱥᱚᱨ᱾ ᱟᱞᱮ ᱨᱮᱱ ᱯᱨᱚᱵᱷᱩ ᱡᱤ ᱛᱤᱱᱟᱹᱜ ᱫᱚ ᱵᱚᱭᱦᱟ ᱢᱤᱥᱨᱟ ᱠᱚ ᱢᱮᱱᱟᱜ ᱠᱚ ᱯᱨᱚᱵᱷᱩ ᱡᱤ, ᱛᱤᱱᱟᱹᱜ ᱫᱚ ᱯᱨᱚᱵᱷᱩ ᱡᱤ ᱜᱤᱫᱟᱹᱨ ᱯᱤᱫᱟᱹᱨ ᱠᱚ ᱢᱮᱱᱟᱜ ᱠᱚ ᱯᱨᱚᱵᱷᱩ ᱡᱤ, ᱦᱟᱨᱟ ᱡᱩᱣᱟᱹᱱ ᱠᱚᱲᱟ ᱠᱩᱲᱤ ᱠᱚ ᱯᱨᱚᱵᱷᱩ ᱡᱤ, ᱜᱚᱜᱚ ᱵᱟᱵᱟ ᱠᱚ ᱯᱨᱚᱵᱷᱩ ᱤᱥᱥᱚᱨ ᱵᱟ, ᱩᱢᱮᱨ ᱛᱮ ᱞᱟᱦᱟᱣ ᱠᱟᱱ ᱠᱚ ᱞᱟᱹᱜᱤᱫ ᱠᱚ ᱯᱨᱚᱵᱷᱩ ᱤᱥᱥᱚᱨ ᱵᱟ, ᱡᱚᱛᱚ ᱵᱩᱫ ᱟᱹᱠᱤᱞ ᱛᱮ ᱞᱟᱦᱟᱣ ᱠᱟᱱ ᱠᱚ ᱡᱚᱛᱚ ᱦᱚᱲᱢᱚ ᱦᱟᱹᱴᱤᱧ ᱨᱮ ᱯᱨᱚᱵᱷᱩ ᱡᱤ, ᱟᱢ ᱜᱮ ᱜᱚᱲᱚ ᱵᱷᱚᱨ ᱮᱢᱟ ᱠᱚᱣᱟ ᱯᱨᱚᱵᱷᱩ ᱤᱥᱥᱚᱨ ᱵᱟ᱾ ᱱᱚᱣᱟ ᱫᱷᱟᱹᱨᱛᱤ ᱨᱮ ᱯᱨᱚᱵᱷᱩ ᱡᱤ, ᱜᱚᱴᱟ ᱫᱷᱟᱹᱨᱛᱤ ᱨᱮ ᱯᱨᱚᱵᱷᱩ ᱡᱤ, ᱟᱢᱟᱜ ᱥᱚᱱᱚᱛ ᱦᱚᱲᱢᱚ ᱞᱮᱠᱟ ᱠᱚ ᱛᱟᱞᱟ ᱵᱟᱸᱫᱷᱟᱣ ᱫᱟᱲᱮᱭᱟᱜ ᱯᱨᱚᱵᱷᱩ ᱤᱥᱥᱚᱨ ᱵᱟ᱾ ᱟᱢᱟᱜ ᱯᱨᱚᱵᱷᱩ ᱡᱤ ᱢᱟᱭᱟᱢ ᱛᱮᱠᱚ ᱥᱟᱯᱷᱟ ᱫᱟᱲᱮᱭᱟᱜ ᱯᱨᱚᱵᱷᱩ ᱡᱤ᱾ ᱟᱞᱮ ᱞᱮ ᱠᱚᱭ ᱫᱟ ᱯᱨᱚᱵᱷᱩ ᱡᱤ, ᱱᱚᱣᱟ ᱠᱚᱭ ᱡᱚᱝ ᱵᱤᱥᱚᱭ ᱫᱚ ᱯᱨᱚᱵᱷᱩ ᱡᱤ, ᱟᱢ ᱵᱟᱰᱟᱭᱟ, ᱟᱢ ᱢᱮᱱ ᱠᱟᱫᱟ ᱡᱟᱦᱟᱸ ᱨᱮᱜᱮ ᱤᱧ ᱧᱩᱛᱩᱢ ᱛᱮᱠᱚ ᱠᱚᱭᱟ, ᱚᱸᱰᱮ ᱤᱧ ᱠᱚᱭᱤᱧ ᱟᱸᱡᱚᱢ ᱛᱟᱠᱚᱣᱟ᱾ ᱟᱨ ᱯᱨᱚᱵᱷᱩ ᱡᱤ, ᱟᱞᱮ ᱵᱤᱥᱣᱟᱥ ᱢᱮᱱᱟᱜ ᱛᱟᱞᱮᱭᱟ ᱯᱨᱚᱵᱷᱩ ᱡᱤ, ᱱᱚᱣᱟ ᱦᱚᱲᱢᱚ ᱦᱟᱹᱴᱤᱧ ᱨᱮ ᱯᱨᱚᱵᱷᱩ ᱡᱤ, ᱟᱭᱢᱟ ᱞᱮᱠᱟᱱᱟᱜ ᱯᱨᱚᱵᱷᱩ ᱡᱤ ᱫᱩᱨᱞᱚᱵᱷ ᱦᱤᱡᱩᱜ ᱠᱟᱱᱟ ᱯᱨᱚᱵᱷᱩ ᱡᱤ, ᱟᱭᱢᱟ ᱞᱮᱠᱟᱱᱟᱜ ᱜᱷᱟᱴᱱᱟ ᱦᱩᱭᱩᱜ ᱠᱟᱱᱟ ᱯᱨᱚᱵᱷᱩ ᱡᱤ, ᱚᱱᱟ ᱠᱷᱚᱱ ᱟᱴ ᱟᱨ ᱠᱚᱢ ᱫᱚᱦᱚ ᱞᱮ ᱯᱨᱚᱵᱷᱩ ᱡᱤ᱾ ᱚᱱᱟ ᱜᱷᱟᱴᱱᱟ ᱠᱚᱫᱚ ᱯᱨᱚᱵᱷᱩ ᱡᱤ ᱟᱞᱮ ᱥᱮᱫ ᱠᱷᱚᱱ ᱫᱚ ᱵᱟᱝ, ᱟᱢ ᱥᱮᱫ ᱠᱷᱚᱱ ᱫᱚ ᱵᱟᱝ, ᱢᱮᱱᱠᱷᱟᱱ ᱱᱩᱭ ᱵᱟᱹᱲᱤᱡ ᱡᱤᱣᱤ ᱨᱤᱴᱷᱟᱹ ᱥᱚᱭᱛᱟᱱ ᱥᱮᱫ ᱠᱷᱚᱱ ᱦᱤᱡᱩᱜ᱾ ᱟᱢ ᱯᱨᱚᱵᱷᱩ ᱡᱤ ᱟᱞᱮ ᱦᱚᱲᱢᱚ ᱦᱟᱹᱴᱤᱧ ᱨᱮ ᱯᱨᱚᱵᱷᱩ ᱡᱤ, ᱱᱩᱭ ᱵᱟᱹᱲᱤᱡ ᱡᱤᱣᱤ ᱠᱷᱚᱱ ᱯᱨᱚᱵᱷᱩ ᱡᱤ ᱟᱴ ᱟᱨ ᱠᱚᱢ ᱫᱚᱦᱚ ᱞᱮ᱾ ᱟᱞᱮ ᱯᱨᱚᱵᱷᱩ ᱡᱤ ᱟᱞᱮ ᱥᱟᱯᱷᱟ ᱥᱟᱹᱯᱷᱤ ᱢᱚᱱᱮ ᱟᱛᱢᱟ ᱮᱢᱟ ᱞᱮ ᱯᱨᱚᱵᱷᱩ ᱡᱤ᱾ ᱟᱭᱢᱟ ᱞᱮᱠᱟ ᱟᱞᱮᱭᱟᱜ ᱢᱚᱱᱮ ᱨᱮ ᱯᱨᱚᱵᱷᱩ ᱡᱤ, ᱩᱱᱤ ᱵᱟᱹᱲᱤᱡ ᱡᱤᱣᱤ ᱫᱚ ᱯᱨᱚᱵᱷᱩ ᱡᱤ ᱵᱚᱞᱚᱜ ᱠᱟᱱᱟ᱾ ᱟᱨ ᱯᱨᱚᱵᱷᱩ ᱡᱤ, ᱵᱟᱹᱲᱤᱡ ᱵᱟᱹᱲᱤᱡ ᱟᱞᱮᱭᱟᱜ ᱢᱚᱱᱮ ᱨᱮ ᱯᱨᱚᱵᱷᱩ ᱡᱤ, ᱟᱞᱮ ᱫᱚ ᱦᱩᱫᱤᱥ ᱦᱚᱪᱚᱭᱮᱫ ᱞᱮᱭᱟ, ᱚᱠᱟᱴᱟᱜ ᱛᱮ ᱟᱞᱮᱭᱟᱜ ᱥᱚᱢᱵᱚᱱᱫᱷ ᱵᱟᱹᱲᱤᱡᱚᱜ ᱠᱟᱱᱟ, ᱚᱠᱟᱴᱟᱜ ᱛᱮ ᱟᱞᱮ ᱫᱚ ᱵᱚᱦᱩᱛ ᱵᱟᱹᱭᱨᱤ ᱞᱮ ᱵᱮᱱᱟᱜ ᱠᱟᱱᱟ ᱯᱨᱚᱵᱷᱩ ᱤᱥᱥᱚᱨ ᱵᱟ᱾ ᱢᱤᱫᱴᱟᱝ ᱠᱚ ᱟᱞᱮ ᱞᱮ ᱤᱫᱨᱤ ᱡᱚᱱᱟᱜ ᱠᱟᱱᱟ ᱯᱨᱚᱵᱷᱩ ᱤᱥᱥᱚᱨ ᱵᱟ᱾ ᱟᱞᱮ ᱠᱚ ᱛᱟᱞᱟᱨᱮ ᱯᱨᱚᱵᱷᱩ ᱡᱤ ᱢᱚᱱᱮ ᱨᱟᱠᱟᱵ ᱞᱮ ᱢᱮᱱᱫᱟ ᱯᱨᱚᱵᱷᱩ ᱡᱤ, ᱢᱮᱱᱠᱷᱟᱱ ᱚᱱᱟ ᱵᱟᱝ ᱦᱩᱭ ᱫᱟᱲᱮᱭᱟᱜ ᱠᱟᱱᱟ᱾ ᱮ ᱯᱨᱚᱵᱷᱩ ᱡᱤ, ᱱᱚᱣᱟ ᱫᱚ ᱟᱢᱟᱜ ᱥᱮᱫ ᱞᱮᱠᱟ ᱫᱚ ᱵᱟᱝ, ᱢᱮᱱᱠᱷᱟᱱ ᱩᱱᱤ ᱵᱟᱹᱲᱤᱡ ᱡᱤᱣᱤ ᱥᱮᱫ ᱠᱷᱚᱱ ᱦᱩᱭᱩᱜ ᱠᱟᱱᱟ ᱯᱨᱚᱵᱷᱩ ᱡᱤ᱾ ᱟᱞᱮ ᱯᱨᱚᱵᱷᱩ ᱡᱤ ᱚᱱᱟ ᱥᱟᱨᱟᱣ ᱫᱟ, ᱚᱱᱟ ᱠᱚᱭ ᱡᱚᱝ ᱫᱚ ᱡᱤᱢᱟᱹᱭ ᱫᱟ ᱯᱨᱚᱵᱷᱩ ᱡᱤ᱾ ᱡᱤᱥᱩ ᱢᱟᱥᱤ ᱧᱩᱛᱩᱢ ᱛᱮ ᱚᱱᱠᱟᱱᱟᱜ ᱟᱛᱢᱟ ᱨᱮ ᱯᱨᱚᱵᱷᱩ ᱡᱤ ᱟᱞᱮᱭᱟᱜ ᱡᱤᱭᱚᱱ ᱨᱮ ᱟᱞᱚᱢ ᱦᱩᱭ ᱯᱟᱲᱟᱣ ᱦᱚᱪᱚᱭᱟ᱾ ᱳ ᱯᱨᱚᱵᱷᱩ ᱡᱤ, ᱟᱞᱮ ᱞᱮ ᱠᱚᱭ ᱫᱟ ᱯᱨᱚᱵᱷᱩ ᱡᱤ, ᱟᱢᱟᱜ ᱟᱛᱢᱟ ᱛᱮ ᱟᱞᱮ ᱯᱮᱨᱮᱡ ᱞᱮᱢ, ᱟᱢᱟᱜ ᱥᱩᱱᱩᱢ ᱡᱤᱣᱤ ᱛᱮ ᱯᱮᱨᱮᱡ ᱞᱮᱢ ᱯᱨᱚᱵᱷᱩ ᱡᱤ᱾ ᱡᱮᱢᱚᱱ ᱯᱨᱚᱵᱷᱩ ᱡᱤ ᱥᱟᱯᱷᱟ ᱥᱟᱹᱯᱷᱤ ᱞᱮ ᱛᱟᱦᱮᱸ ᱫᱟᱲᱮᱭᱟᱜ, ᱟᱞᱮ ᱦᱚᱲᱢᱚ ᱦᱟᱹᱴᱤᱧ ᱨᱮ ᱯᱨᱚᱵᱷᱩ ᱡᱤ ᱥᱩᱱᱩᱢ ᱟᱛᱢᱟ ᱛᱮ ᱟᱞᱮ ᱞᱮ ᱯᱮᱨᱮᱡ ᱫᱟᱲᱮᱭᱟᱜ᱾ ᱟᱨ ᱯᱨᱚᱵᱷᱩ ᱡᱤ ᱟᱞᱮ ᱠᱷᱟᱨᱥᱟᱞᱟ ᱢᱚᱱᱮ ᱢᱚᱱᱛᱮ, ᱠᱷᱟᱨᱥᱟᱞᱟ ᱢᱚᱱᱮ ᱢᱚᱱᱛᱮ ᱯᱨᱚᱵᱷᱩ ᱡᱤ ᱟᱞᱮ ᱞᱮ ᱠᱟᱹᱢᱤ ᱫᱟᱲᱮᱭᱟᱜ ᱯᱨᱚᱵᱷᱩ ᱡᱤ, ᱟᱞᱮ ᱞᱮ ᱠᱟᱹᱢᱤ ᱫᱟᱲᱮᱭᱟᱜ ᱯᱨᱚᱵᱷᱩ ᱡᱤ, ᱟᱢᱟᱜ ᱢᱚᱱᱮ ᱞᱮᱠᱟ ᱞᱮ ᱞᱟᱜᱟᱣ ᱫᱟᱲᱮᱭᱟᱜ ᱯᱨᱚᱵᱷᱩ ᱤᱥᱥᱚᱨ ᱵᱟ᱾ ᱟᱞᱮ ᱫᱷᱟᱹᱨᱛᱤ ᱨᱮᱭᱟᱜ ᱨᱤᱝ ᱡᱚᱨᱚᱝ ᱚᱱᱟ ᱠᱟᱹᱢᱤ ᱞᱮᱠᱟ ᱫᱚ ᱵᱟᱝ, ᱚᱠᱟᱴᱟᱜ ᱨᱮ ᱯᱨᱚᱵᱷᱩ ᱡᱤ ᱚᱱᱟ ᱨᱮ ᱵᱷᱚᱨ ᱵᱟᱹᱱᱩᱜᱼᱟ, ᱚᱠᱟᱴᱟᱜ ᱨᱮ ᱯᱨᱚᱵᱷᱩ ᱡᱤ ᱥᱩᱞᱩᱠ ᱵᱟᱹᱱᱩᱜᱼᱟ ᱯᱨᱚᱵᱷᱩ ᱡᱤ, ᱚᱱᱟ ᱠᱟᱹᱢᱤ ᱨᱮ ᱟᱞᱮ ᱞᱮ ᱵᱚᱞᱚ ᱫᱟᱲᱮᱭᱟᱜ ᱯᱨᱚᱵᱷᱩ ᱡᱤ᱾ ᱵᱮᱡ ᱠᱚᱢ ᱟᱢᱟᱜ ᱨᱮ ᱫᱩᱞᱟᱹᱲ ᱨᱮ, ᱟᱢᱟᱜ ᱨᱟᱹᱥᱠᱟᱹ ᱨᱮ, ᱥᱚᱦᱚᱱᱥᱟ ᱨᱮ ᱯᱨᱚᱵᱷᱩ ᱡᱤ, ᱟᱢᱟᱜ ᱠᱟᱹᱢᱤ ᱞᱟᱦᱟᱭ ᱨᱮ ᱯᱨᱚᱵᱷᱩ ᱡᱤ, ᱚᱱᱠᱟᱱ ᱠᱟᱹᱢᱤ ᱨᱮ ᱯᱨᱚᱵᱷᱩ ᱡᱤ ᱟᱢ ᱵᱷᱚᱨ ᱞᱮᱭᱟ, ᱟᱢ ᱯᱨᱚᱵᱷᱩ ᱡᱤᱢ ᱟᱹᱭᱩᱨ ᱞᱮᱭᱟ ᱯᱨᱚᱵᱷᱩ ᱡᱤ, ᱚᱱᱟ ᱫᱚᱨᱥᱚᱱ ᱮᱢᱟ ᱞᱮᱭᱟ ᱯᱨᱚᱵᱷᱩ ᱡᱤ᱾ ᱟᱞᱮ ᱞᱮ ᱠᱚᱭ ᱫᱟ ᱯᱨᱚᱵᱷᱩ ᱡᱤ, ᱟᱨ ᱱᱚᱣᱟ ᱦᱚᱲᱢᱚ ᱵᱮᱱᱟᱣ ᱞᱟᱹᱜᱤᱫ ᱯᱨᱚᱵᱷᱩ ᱡᱤ, ᱟᱞᱮ ᱞᱮᱠᱟᱱᱟᱜ ᱡᱤᱭᱚᱱ ᱨᱮ ᱯᱨᱚᱵᱷᱩ ᱡᱤ, ᱟᱭᱢᱟ ᱞᱮᱠᱟᱱᱟᱜ ᱵᱩᱫ ᱟᱹᱠᱤᱞ ᱠᱚ ᱦᱤᱡᱩᱜ ᱠᱟᱱᱟ, ᱟᱭᱢᱟ ᱞᱮᱠᱟᱱ ᱠᱚ ᱴᱷᱚᱠ ᱮᱲᱮ ᱠᱚ ᱯᱨᱚᱵᱷᱩ ᱡᱤ ᱠᱚ ᱟᱞᱮ ᱠᱚ ᱪᱮᱫ ᱠᱚ ᱞᱟᱹᱜᱤᱫ ᱞᱮ ᱠᱚ ᱦᱤᱡᱩᱜ ᱠᱟᱱᱟ ᱯᱨᱚᱵᱷᱩ ᱡᱤ, ᱟᱭᱢᱟ ᱞᱮᱠᱟᱱᱟᱜ ᱯᱨᱚᱵᱷᱩ ᱡᱤ ᱫᱩᱨᱞᱚᱵᱷ ᱞᱮᱠᱟᱱᱟᱜ ᱠᱟᱛᱷᱟ ᱠᱚ ᱠᱚᱭᱫᱟ, ᱟᱞᱮᱭᱟᱜ ᱡᱤᱭᱚᱱ ᱨᱮ ᱯᱨᱚᱵᱷᱩ ᱡᱤ ᱚᱱᱟ ᱠᱚᱛᱮ ᱠᱚ ᱡᱷᱟᱨᱠᱟᱣ ᱦᱚᱪᱚᱭᱮᱫᱟ, ᱟᱨ ᱯᱨᱚᱵᱷᱩ ᱡᱤ ᱟᱞᱮ ᱠᱚ ᱯᱷᱟᱨᱟᱠ ᱦᱚᱪᱚᱭᱮᱫ ᱞᱮᱭᱟ᱾ ᱯᱨᱚᱵᱷᱩ ᱡᱤ ᱚᱱᱟ ᱵᱩᱫ ᱟᱹᱠᱤᱞ ᱢᱟᱨᱥᱟᱞ, ᱥᱟᱹᱨᱤ ᱢᱟᱨᱥᱟᱞ, ᱥᱟᱹᱨᱤ ᱵᱩᱫ ᱯᱨᱚᱵᱷᱩ ᱡᱤ ᱚᱠᱟᱴᱟᱜ ᱟᱢᱟᱜ ᱥᱟᱱᱟ ᱞᱮᱠᱟ ᱢᱮᱱᱟᱜ, ᱚᱱᱠᱟᱱᱟᱜ ᱵᱷᱟᱜᱮ ᱵᱷᱟᱜᱮ ᱫᱩᱞᱟᱹᱲ ᱠᱟᱛᱷᱟ ᱞᱮ ᱧᱟᱢ ᱫᱟᱲᱮᱭᱟᱜ, ᱵᱷᱟᱜᱮ ᱵᱷᱟᱜᱮ ᱥᱤᱠᱷᱱᱟᱹᱛ ᱞᱮ ᱧᱟᱢ ᱫᱟᱲᱮᱭᱟᱜ ᱯᱨᱚᱵᱷᱩ ᱡᱤ ᱟᱞᱮᱭᱟᱜ ᱡᱤᱭᱚᱱ ᱨᱮ, ᱚᱠᱟᱴᱟᱜ ᱦᱚᱛᱮ ᱛᱮ ᱯᱨᱚᱵᱷᱩ ᱡᱤ ᱢᱟᱱ ᱥᱚᱢᱢᱟᱱ ᱦᱩᱭᱩᱜᱼᱟ, ᱢᱚᱡᱽ ᱵᱷᱟᱜᱮ ᱥᱚᱢᱟᱡᱽ ᱦᱩᱭᱩᱜᱼᱟ, ᱥᱟᱱᱛᱟᱞ ᱥᱚᱢᱟᱡᱽ ᱥᱤᱨᱡᱟᱹᱜᱼᱟ ᱯᱨᱚᱵᱷᱩ ᱤᱥᱚᱨ ᱵᱟ᱾ ᱱᱚᱣᱟ ᱜᱚᱴᱟ ᱫᱷᱟᱹᱨᱛᱤ ᱞᱮ ᱯᱮᱨᱮᱡ ᱫᱟᱲᱮᱭᱟᱜᱼᱟ ᱟᱨ ᱞᱮ ᱢᱟᱨᱥᱟᱞ ᱛᱮᱞᱮ ᱵᱟᱢᱵᱮᱨ ᱫᱟᱲᱮᱭᱟᱜᱼᱟ᱾ ᱯᱨᱚᱵᱷᱩ ᱡᱤ ᱛᱮᱦᱮᱧ ᱱᱚᱣᱟ ᱠᱚᱭ ᱡᱚᱝ ᱯᱨᱚᱵᱷᱩ ᱤᱥᱚᱨ ᱵᱟ ᱟᱞᱮᱭᱟᱜ ᱠᱟᱛᱷᱟ ᱫᱚ ᱵᱟᱝ, ᱢᱮᱱᱠᱷᱟᱱ ᱟᱢᱟᱜ ᱠᱟᱛᱷᱟ ᱞᱮᱠᱟ ᱜᱮ ᱪᱟᱞᱟᱜ ᱢᱟ᱾ ᱮ ᱯᱨᱚᱵᱷᱩ ᱤᱥᱚᱨ ᱵᱟ ᱟᱞᱮ ᱞᱮ ᱠᱚᱭ ᱫᱟ ᱱᱚᱣᱟ ᱫᱟᱢᱟᱱᱟ ᱥᱚᱢᱚᱭ ᱨᱮ ᱯᱨᱚᱵᱷᱩ ᱡᱤ ᱟᱞᱮᱭᱟᱜ ᱠᱚ ᱡᱚᱛᱚ ᱠᱚᱭ ᱡᱚᱝ ᱮᱢ ᱟᱸᱡᱚᱢ ᱛᱟᱞᱮᱭᱟ᱾ ᱦᱚᱲᱢᱚ ᱦᱟᱹᱴᱤᱧ ᱨᱮ ᱡᱚᱛᱚ ᱞᱮᱠᱟᱱᱟᱜ ᱢᱩᱥᱠᱤᱞᱟᱜ ᱠᱷᱚᱱ ᱟᱢ ᱟᱴ ᱟᱨ ᱠᱚᱢ ᱫᱚᱦᱚ ᱞᱮᱭᱟ᱾ ᱛᱮᱦᱮᱧᱟᱜ ᱫᱤᱱ ᱯᱨᱚᱵᱷᱩ ᱡᱤ ᱛᱤᱱᱟᱹᱜ ᱦᱚᱲ ᱫᱚ ᱨᱩᱣᱟᱹ ᱛᱮ ᱢᱮᱱᱟᱜ ᱠᱚᱣᱟ ᱯᱨᱚᱵᱷᱩ ᱡᱤ, ᱛᱤᱱᱟᱹᱜ ᱦᱚᱲ ᱫᱚ ᱦᱚᱥᱯᱤᱴᱟᱞ ᱨᱮᱠᱚ ᱪᱟᱞᱟᱣ ᱠᱟᱱᱟ᱾ ᱮ ᱯᱨᱚᱵᱷᱩ ᱡᱤ ᱛᱮᱦᱮᱧ ᱠᱚᱭ ᱫᱟ ᱯᱨᱚᱵᱷᱩ ᱡᱤ ᱡᱤᱥᱩ ᱢᱟᱥᱤ ᱧᱩᱛᱩᱢ ᱛᱮ ᱱᱟᱯᱟᱭ ᱠᱚᱣᱟ ᱯᱨᱚᱵᱷᱩ ᱤᱥᱚᱨ ᱵᱟ᱾ ᱦᱚᱲᱢᱚ ᱦᱟᱹᱴᱤᱧ ᱨᱮ ᱛᱤᱱᱟᱹᱜ ᱫᱚ ᱯᱨᱚᱵᱷᱩ ᱡᱤ ᱛᱤᱦᱤᱧ ᱵᱟᱹᱲᱤᱡ ᱫᱟᱥᱟ ᱨᱮᱠᱚ ᱪᱟᱞᱟᱣ ᱠᱟᱱᱟ ᱯᱨᱚᱵᱷᱩ ᱡᱤ, ᱵᱟᱹᱲᱤᱡ ᱠᱟᱹᱢᱤ ᱨᱮᱠᱚ, ᱠᱟᱹᱭ ᱜᱷᱟᱹᱴᱤ ᱨᱮᱠᱚ ᱩᱱᱩᱢ ᱠᱟᱱᱟ ᱯᱨᱚᱵᱷᱩ ᱡᱤ, ᱩᱱᱠᱩ ᱦᱚᱸᱢ ᱨᱩᱣᱟᱹᱲ ᱠᱚᱣᱟ ᱯᱨᱚᱵᱷᱩ ᱡᱤ᱾ ᱦᱟᱞᱮᱞᱩᱭᱟ᱾ ᱠᱚᱭ ᱫᱟᱞᱮ ᱯᱨᱚᱵᱷᱩ ᱤᱥᱚᱨ ᱵᱟᱵᱟ, ᱱᱤᱭᱟᱹ ᱠᱟᱬᱟ ᱫᱷᱟᱹᱨᱛᱤ ᱨᱮ ᱯᱨᱚᱵᱷᱩ ᱡᱤ ᱟᱭᱢᱟ ᱞᱮᱠᱟᱱᱟᱜ ᱠᱟᱬᱟ ᱞᱮᱠᱟᱱᱟᱜ ᱦᱩᱫᱤᱥ ᱠᱚᱠᱚ ᱟᱹᱜᱩᱭᱮᱫᱟ, ᱚᱱᱟ ᱠᱷᱚᱱ ᱟᱴ ᱟᱨ ᱠᱚᱢ ᱤᱭᱟᱹ ᱞᱮ᱾ ᱳ ᱯᱨᱚᱵᱷᱩ ᱤᱥᱚᱨ ᱵᱟᱵᱟ, ᱱᱤᱭᱟᱹ ᱦᱚᱲᱢᱚ ᱦᱟᱹᱴᱤᱧ ᱨᱮ ᱞᱟᱹᱜᱤᱫ ᱯᱨᱚᱵᱷᱩ ᱡᱤ ᱡᱚᱢ ᱧᱩ ᱛᱮᱠᱚ ᱟᱣᱟ ᱴᱟᱯᱟᱣ ᱠᱟᱱᱟ ᱯᱨᱚᱵᱷᱩ ᱡᱤ, ᱛᱤᱱᱟᱹᱜ ᱵᱚᱭᱦᱟ ᱢᱤᱥᱨᱟ ᱠᱚ᱾ ᱳ ᱡᱤᱥᱟᱥ, ᱩᱱᱠᱩ ᱠᱚ ᱯᱨᱚᱵᱷᱩ ᱡᱤ ᱩᱯᱟᱹᱭ ᱠᱚᱢᱮ ᱯᱨᱚᱵᱷᱩ ᱡᱤ, ᱡᱷᱤᱡ ᱢᱮ ᱯᱨᱚᱵᱷᱩ ᱡᱤ, ᱥᱮᱨᱢᱟ ᱫᱩᱣᱟᱨᱮᱢ ᱡᱷᱤᱡᱟ ᱯᱨᱚᱵᱷᱩ ᱤᱥᱚᱨ ᱵᱟᱵᱟ᱾ ᱟᱨ ᱥᱚᱱᱟᱛ ᱤᱥᱚᱨ ᱵᱟᱵᱟ, ᱩᱱᱠᱩ ᱥᱚᱢᱟᱱ, ᱩᱱᱠᱩ ᱥᱚᱞᱚᱠ ᱠᱚ ᱧᱟᱢ ᱯᱨᱚᱵᱷᱩ ᱤᱥᱚᱨ ᱵᱟᱵᱟ᱾ ᱦᱟᱞᱮᱞᱩᱭᱟ ᱯᱨᱚᱵᱷᱩ ᱡᱤ᱾ ᱟᱞᱮ ᱦᱚᱲᱢᱚ ᱦᱟᱹᱴᱤᱧ ᱨᱮ ᱡᱚᱛᱚ ᱞᱮᱠᱟᱱᱟᱜ ᱥᱚᱢᱚᱭ ᱚᱠᱛᱮ ᱨᱮ ᱱᱟᱹᱯᱤᱛ ᱨᱮ ᱯᱨᱚᱵᱷᱩ ᱡᱤ ᱟᱢ ᱜᱮ ᱥᱚᱱᱚᱛ ᱡᱚᱱ ᱠᱚ ᱠᱩᱞ ᱠᱚᱣᱟ ᱯᱨᱚᱵᱷᱩ ᱤᱥᱚᱨ ᱵᱟᱵᱟ᱾ ᱥᱚᱱᱚᱛ ᱟᱛᱢᱟ ᱫᱚᱢ ᱠᱩᱞ ᱠᱚᱣᱟ ᱯᱨᱚᱵᱷᱩ ᱡᱤ, ᱟᱞᱮᱢ ᱟᱴ ᱟᱨ ᱠᱚᱢ ᱫᱚᱦᱚ ᱞᱮᱭᱟ᱾ ᱟᱨ ᱯᱨᱚᱵᱷᱩ ᱡᱤ ᱱᱤᱭᱟᱹ ᱟᱸᱜᱟ ᱦᱟᱹᱴᱤᱧᱚᱜ ᱨᱮ ᱯᱨᱚᱵᱷᱩ ᱤᱥᱚᱨ ᱵᱟᱵᱟ ᱡᱚᱛᱚ ᱞᱮᱠᱟᱱᱟᱜ ᱵᱤᱧ ᱠᱤᱫᱤᱧ ᱠᱟᱴᱠᱚᱢ ᱞᱮᱸᱡᱮᱫ ᱛᱟᱦᱮᱱᱟ ᱟᱨ ᱥᱚᱭᱛᱟᱱᱟᱜ ᱵᱟᱹᱰᱤ ᱵᱟᱹᱰᱤ ᱠᱷᱚᱱ ᱟᱴ ᱟᱨ ᱠᱚᱢ ᱫᱚᱦᱚ ᱞᱮᱭᱟ ᱯᱨᱚᱵᱷᱩ ᱡᱤ᱾ ᱟᱨ ᱥᱚᱱᱚᱛ ᱤᱥᱚᱨ ᱵᱟᱵᱟ ᱢᱚᱡᱽ ᱥᱩᱞᱩᱠ ᱞᱮ ᱛᱟᱦᱮᱸ ᱫᱟᱲᱮᱭᱟᱜ, ᱢᱚᱡᱽ ᱨᱟᱹᱥᱠᱟᱹ ᱞᱮ ᱛᱟᱦᱮᱸ ᱫᱟᱲᱮᱭᱟᱜ, ᱟᱞᱮ ᱢᱚᱡᱽ ᱥᱚᱢᱟᱡᱽ ᱞᱮ ᱵᱮᱱᱟᱣ, ᱢᱚᱡᱽ ᱡᱤᱭᱚᱱ ᱞᱮ ᱵᱮᱱᱟᱣ, ᱢᱚᱡᱽ ᱯᱚᱨᱤᱵᱟᱨ ᱞᱮ ᱵᱮᱱᱟᱣ, ᱟᱨ ᱯᱨᱚᱵᱷᱩ ᱡᱤ ᱱᱟᱢᱩᱱᱟ ᱦᱚᱲ ᱞᱮ ᱦᱩᱭ ᱫᱟᱲᱮᱭᱟᱜ᱾ ᱯᱨᱚᱵᱷᱩ ᱡᱤ ᱡᱚᱛᱚ ᱞᱮᱠᱟᱱᱟᱜ ᱠᱚᱭ ᱡᱚᱝ ᱵᱤᱥᱚᱭ ᱟᱢ ᱵᱟᱰᱟᱭ ᱯᱨᱚᱵᱷᱩ ᱡᱤ, ᱠᱚᱭ ᱡᱚᱝ ᱵᱤᱥᱚᱭ ᱟᱭᱢᱟ ᱜᱮᱭᱟ᱾ ᱯᱨᱚᱵᱷᱩ ᱤᱥᱚᱨ ᱵᱟᱵᱟ ᱟᱢ ᱮᱢ ᱢᱮᱱ ᱠᱟᱫᱟ, ᱡᱟᱦᱟᱸ ᱨᱮᱜᱮ ᱤᱧ ᱠᱚ ᱫᱤᱥᱟᱹᱧᱟ ᱚᱸᱰᱮ ᱤᱧ ᱢᱤᱱᱟᱹᱧᱟ᱾ ᱯᱨᱚᱵᱷᱩ ᱤᱥᱚᱨ ᱵᱟᱵᱟ ᱟᱞᱮ ᱵᱤᱥᱣᱟᱥ ᱢᱮᱱᱟᱜ ᱛᱟᱞᱮᱭᱟ᱾ ᱱᱚᱣᱟ ᱭᱳᱡᱚᱱᱟ, ᱱᱚᱣᱟ ᱠᱚᱭ ᱡᱚᱝ ᱯᱨᱚᱵᱷᱩ ᱡᱤ, ᱟᱞᱮᱭᱟᱜ ᱥᱤᱨᱡᱚᱱ ᱫᱚ ᱵᱟᱝ, ᱟᱢᱟᱜ ᱥᱤᱨᱡᱚᱱ ᱠᱟᱱᱟ᱾ ᱟᱢᱟᱜ ᱟᱥᱟ, ᱟᱞᱮᱭᱟᱜ ᱟᱥᱟ ᱫᱚ ᱵᱟᱝ, ᱟᱞᱮᱭᱟᱜ ᱵᱷᱚᱨᱥᱟ ᱫᱚ ᱵᱟᱝ, ᱟᱢᱟᱜ ᱵᱷᱚᱨᱥᱟ ᱨᱮ᱾ ᱯᱨᱚᱵᱷᱩ ᱡᱤ, ᱱᱚᱣᱟ ᱦᱚᱛᱮ ᱛᱮ ᱟᱢᱟᱜ ᱡᱤᱣᱤ ᱥᱮᱫ ᱞᱮᱠᱟᱛᱮ ᱩᱥᱠᱩᱨ ᱞᱮᱢ, ᱫᱟᱲᱮ ᱮᱢᱟ ᱞᱮᱢ, ᱦᱩᱞᱟᱹᱥ ᱟᱨ ᱨᱟᱹᱥᱠᱟᱹ ᱮᱢᱟ ᱞᱮᱢ ᱯᱨᱚᱵᱷᱩ ᱡᱤ᱾ ᱱᱤᱡᱮᱨᱟᱜ ᱢᱚᱱᱮ ᱠᱚ ᱢᱚᱪᱚᱜᱼᱟ, ᱠᱷᱟᱨᱥᱟᱞ ᱢᱚᱱᱮ ᱠᱚ ᱧᱟᱢᱟ᱾ ᱯᱨᱚᱵᱷᱩ, ᱡᱚᱛᱚ ᱠᱚᱭ ᱡᱚᱝ ᱵᱤᱥᱚᱭ ᱟᱢᱟᱜ ᱛᱤᱨᱮ ᱡᱤᱢᱟᱹ᱾ ᱱᱤᱭᱟᱹ ᱛᱤᱱᱟᱹᱜ ᱠᱚ ᱟᱸᱡᱚᱢᱮᱫ ᱠᱟᱱ, ᱟᱞᱮ ᱜᱚᱴᱟ ᱵᱟᱝᱞᱟᱫᱮᱥ, ᱤᱱᱰᱤᱭᱟ, ᱱᱮᱯᱟᱞ ᱟᱨ ᱫᱷᱟᱹᱨᱛᱤ ᱨᱮ ᱛᱤᱱᱟᱹᱜ ᱠᱚᱱᱟ ᱠᱚᱱᱟ ᱨᱮᱠᱚ ᱟᱸᱡᱚᱢ ᱠᱟᱱ ᱟᱨ ᱛᱤᱱᱟᱹᱜ ᱫᱚ ᱵᱟᱠᱚ ᱟᱸᱡᱚᱢ ᱠᱟᱜ ᱨᱮᱦᱚᱸ, ᱢᱮᱱᱠᱷᱟᱱ ᱯᱨᱚᱵᱷᱩ ᱡᱤ ᱟᱢᱟᱜ ᱧᱩᱛᱩᱢ ᱢᱟᱱᱚᱛ ᱦᱩᱭ ᱠᱚᱜ ᱢᱟ᱾ ᱟᱨ ᱟᱞᱮ ᱥᱟᱱᱟᱢ ᱠᱚ ᱦᱚᱲᱢᱚ ᱦᱟᱹᱴᱤᱧ ᱨᱮ ᱢᱚᱡᱽ ᱟᱨ ᱥᱚᱲᱟ ᱢᱚᱱᱮ ᱢᱟ᱾ ᱠᱚᱭ ᱠᱟᱜ ᱞᱮ ᱫᱩᱞᱟᱹᱲ ᱡᱤᱥᱩ ᱢᱟᱥᱤ ᱧᱩᱛᱩᱢ ᱛᱮ ᱟᱸᱡᱚᱢ᱾ ᱟᱢᱮᱱ᱾ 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 ᱟᱭᱢᱟ ᱥᱟᱨᱦᱟᱣ, ᱵᱚᱭᱦᱟ ᱠᱟᱨᱟᱢ, ᱱᱚᱣᱟ ᱠᱚᱭ ᱡᱚᱝ ᱧᱩᱛᱩᱢ ᱛᱮ᱾ ᱱᱤᱛ ᱫᱚ ᱟᱨ ᱢᱤᱫᱴᱮᱡ ᱫᱚᱥᱟᱨᱟᱜ ᱠᱚᱭ ᱡᱚᱝ, ᱛᱮᱥᱟᱨᱟᱜ ᱠᱚᱭ ᱡᱚᱝ ᱢᱮᱱᱟᱜ ᱛᱟᱵᱚᱱᱟ᱾ ᱚᱱᱟ ᱫᱚ ᱥᱳᱥᱤᱭᱟᱞ ᱵᱤᱥᱚᱭ, ᱥᱟᱢᱟᱡᱤᱠ ᱵᱤᱥᱚᱭ ᱱᱤᱭᱮ ᱵᱚ ᱠᱚᱭᱟ᱾ ᱟᱨ ᱱᱚᱣᱟ ᱠᱚ ᱵᱤᱥᱚᱭ ᱡᱚᱛᱚ ᱦᱚᱲ ᱛᱮᱵᱚ ᱠᱚᱭᱟ᱾ ᱟᱨ ᱢᱩᱪᱟᱹᱫ ᱨᱮ ᱠᱚᱭ ᱛᱟᱵᱚᱱᱟᱭ ᱥᱚᱢᱯᱚᱱᱱᱚ ᱥᱚᱨᱮᱱ, ᱤᱱᱰᱤᱭᱟ ᱠᱷᱚᱡ᱾ ᱟᱨ ᱠᱚᱭ ᱡᱚᱝ ᱫᱚ ᱱᱚᱣᱟ ᱠᱚᱵᱚ ᱠᱚᱭᱟ, ᱟᱨ ᱟᱵᱚᱣᱟᱜ ᱥᱚᱢᱟᱡᱽ ᱨᱮ ᱟᱭᱢᱟ ᱞᱟᱴᱜᱷᱩᱴᱤ ᱦᱩᱭᱩᱜ ᱠᱟᱱᱟ, ᱱᱚᱣᱟ ᱠᱚ ᱞᱟᱹᱜᱤᱫ ᱵᱚ ᱠᱚᱭᱟ, ᱱᱚᱣᱟ ᱠᱷᱚᱱ ᱡᱮᱢᱚᱱ ᱩᱫᱽᱫᱷᱟᱨ ᱵᱚ ᱧᱟᱢ᱾ ᱟᱨ ᱧᱩ ᱵᱩᱞᱩᱜ ᱢᱮᱱᱟᱜ ᱛᱟᱵᱚᱱᱟ ᱟᱵᱚᱣᱟᱜ ᱥᱳᱥᱟᱭᱴᱤ ᱨᱮᱦᱚᱸ, ᱱᱚᱣᱟ ᱠᱷᱚᱱ ᱦᱚᱸ ᱡᱮᱢᱚᱱ ᱟᱵᱚ ᱥᱟᱹᱫᱷᱤᱱ ᱵᱚ ᱦᱩᱭ ᱫᱟᱲᱮᱭᱟᱜᱼᱟ᱾ ᱚᱞᱚᱜ ᱯᱟᱲᱦᱟᱜ ᱨᱮ ᱟᱵᱚᱨᱮᱱ ᱡᱩᱣᱟᱹᱱ ᱠᱚᱲᱟ ᱠᱩᱲᱤ ᱠᱚ ᱟᱭᱢᱟ ᱞᱮᱠᱟ ᱛᱮᱠᱚ ᱛᱟᱭᱚᱢ ᱟᱠᱟᱱᱟ, ᱩᱱᱠᱩ ᱞᱟᱦᱟ ᱠᱚ ᱞᱟᱹᱜᱤᱫ ᱵᱚ ᱠᱚᱭ ᱡᱚᱝᱟ᱾ ᱟᱨ ᱠᱚᱢ ᱩᱢᱮᱨ ᱨᱮ ᱵᱟᱯᱞᱟᱜ ᱠᱟᱱᱟ ᱠᱚ ᱟᱵᱚᱣᱟᱜ ᱥᱳᱥᱟᱭᱴᱤ ᱠᱚᱨᱮ, ᱱᱚᱣᱟ ᱞᱟᱹᱜᱤᱫ ᱦᱚᱸᱵᱚ ᱠᱚᱭᱟ ᱡᱮᱢᱚᱱ ᱥᱟᱢᱟᱡᱤᱠ ᱵᱷᱟᱵᱮ ᱠᱚ ᱥᱚᱪᱮᱛᱚᱱᱚᱜ᱾ ᱨᱮᱸᱜᱮᱡ ᱱᱟᱪᱟᱨ ᱠᱚ ᱞᱟᱹᱜᱤᱫ ᱵᱚ ᱠᱚᱭᱟ ᱡᱮᱢᱚᱱ ᱩᱱᱠᱩ ᱦᱚᱸ ᱤᱥᱥᱚᱨᱮ ᱢᱚᱡᱽ ᱮ ᱫᱚᱦᱚ ᱠᱚ ᱟᱨ ᱡᱮᱢᱚᱱ ᱱᱚᱣᱟ ᱠᱷᱚᱡ ᱠᱚ ᱥᱟᱹᱫᱷᱤᱱᱚᱜ᱾ ᱜᱤᱫᱽᱨᱟᱹ ᱠᱚ ᱡᱮᱢᱚᱱ ᱜᱚᱜᱚ ᱵᱟᱵᱟᱣᱟᱜ ᱜᱚᱵᱚᱞ ᱨᱮᱠᱚ ᱛᱟᱦᱮᱱ, ᱱᱚᱣᱟ ᱞᱟᱹᱜᱤᱫ ᱵᱚ ᱠᱚᱭᱟ᱾ ᱟᱨ ᱢᱟᱱ ᱢᱟᱱᱚᱛ ᱟᱵᱚᱣᱟᱜ ᱥᱚᱢᱟᱡᱽ ᱨᱮ ᱡᱮᱢᱚᱱ ᱞᱟᱹᱴᱩ ᱠᱟᱹᱴᱤᱡ ᱦᱚᱲ ᱞᱟᱹᱜᱤᱫ ᱢᱟᱱ ᱢᱟᱱᱚᱛ ᱠᱚ ᱫᱚᱦᱚᱭ, ᱱᱚᱣᱟ ᱞᱟᱹᱜᱤᱫ ᱵᱚ ᱠᱚᱭᱟ᱾ ᱟᱵᱚ ᱠᱚᱨᱮᱱ ᱡᱩᱣᱟᱹᱱ ᱠᱚ ᱡᱮᱢᱚᱱ ᱠᱚ ᱵᱮᱨᱳᱡᱽᱜᱟᱨ ᱵᱟᱠᱚ ᱛᱟᱦᱮᱱ, ᱡᱮᱢᱚᱱ ᱨᱳᱡᱽᱜᱟᱨ ᱠᱚ ᱛᱟᱦᱮᱱ, ᱱᱚᱣᱟ ᱠᱚ ᱱᱤᱭᱮ ᱵᱚ ᱠᱚᱭᱟ᱾ ᱟᱨ ᱱᱮᱦᱚᱨᱟᱭ ᱠᱟᱹᱱᱟᱹᱧ ᱟᱵᱚᱨᱮᱱ ᱢᱤᱥᱨᱟ ᱥᱚᱢᱯᱩᱨᱱᱚ ᱥᱚᱨᱮᱱ, ᱤᱱᱰᱤᱭᱟ ᱠᱷᱚᱱ, ᱱᱚᱣᱟ ᱠᱚ ᱢᱩᱪᱟᱹᱫ ᱨᱮ ᱠᱚᱭ ᱛᱟᱵᱚᱱᱟᱭ, ᱡᱚᱛᱚ ᱦᱚᱲ ᱛᱮᱵᱚ ᱠᱚᱭᱟ, ᱫᱮᱞᱟ ᱵᱚ ᱠᱚᱭᱟ᱾ ᱦᱟᱞᱮᱞᱩᱭᱟ, ᱦᱟᱞᱮᱞᱩᱭᱟ᱾ ᱥᱮᱨᱢᱟ ᱨᱮ ᱢᱮᱱᱟᱢ ᱤᱥᱚᱨ᱾ ᱥᱟᱱᱟᱢ ᱫᱟᱲᱮ ᱤᱥᱚᱨ ᱵᱟᱵᱟ, ᱟᱢᱟᱜ ᱜᱮ ᱥᱟᱨᱦᱟᱣ ᱢᱟᱱ ᱢᱟᱱᱚᱛ ᱦᱩᱭᱩᱜ ᱛᱟᱢᱟ᱾ ᱥᱟᱢᱟᱡᱤᱠ ᱟᱞᱮ ᱥᱟᱨᱦᱟᱣ ᱢᱮᱭᱟ ᱮᱱᱛᱮ ᱟᱢ ᱫᱚ ᱮᱢᱟᱜ ᱞᱮᱭᱟ, ᱚᱱᱟ ᱧᱩᱛᱩᱢ ᱛᱮᱢᱟ ᱟᱭᱢᱟ ᱥᱟᱨᱦᱟᱣ᱾ ᱥᱟᱱᱛᱟᱞ ᱥᱚᱢᱟᱡᱽ ᱨᱮ ᱥᱳᱥᱟᱞ ᱵᱟᱹᱲᱤᱡᱟᱜ ᱢᱮᱱᱟᱜᱼᱟ, ᱚᱱᱟ ᱠᱚ ᱵᱟᱵᱚᱫ ᱞᱮ ᱠᱚᱭᱫᱟ ᱤᱥᱚᱨ ᱵᱟᱵᱟ, ᱟᱞᱮᱭᱟᱜ ᱱᱮᱦᱚᱨ᱾ ᱥᱚᱢᱟᱡᱽ ᱨᱮ ᱟᱹᱰᱤ ᱰᱷᱮᱨ ᱥᱚᱢᱟᱡᱽ ᱦᱚᱲ, ᱥᱟᱱᱛᱟᱞ ᱥᱚᱢᱟᱡᱽ ᱨᱮᱜᱮ ᱟᱹᱰᱤ ᱰᱷᱮᱨ ᱞᱚ ᱛᱟᱦᱮᱱ ᱠᱟᱱᱟ, ᱚᱱᱟ ᱡᱚᱛᱚ ᱥᱟᱱᱛᱟᱞ ᱥᱚᱢᱟᱡᱽ ᱠᱚ ᱡᱟᱭᱜᱟ ᱵᱟᱹᱱᱩᱜᱼᱟ᱾ ᱨᱮᱱ ᱫᱩᱥᱟᱨ ᱠᱚᱢᱟ ᱭᱤᱥᱩ ᱧᱩᱛᱩᱢ ᱛᱮ ᱢᱮᱱᱟᱜ ᱠᱚᱣᱟ, ᱥᱟᱱᱛᱟᱞ ᱥᱚᱢᱟᱡᱽ ᱚᱫᱷᱤᱠᱟᱨ ᱵᱟᱹᱱᱩᱜᱼᱟ, ᱟᱞᱮ ᱫᱚ ᱡᱤᱥᱩ ᱨᱮᱱ ᱦᱚᱲ ᱠᱟᱱᱟᱞᱮ, ᱡᱤᱥᱩᱣᱟᱜ ᱛᱮᱞᱮ ᱥᱟᱯᱷᱟᱣ ᱠᱟᱱᱟ᱾ ᱦᱟᱹᱯᱤᱫ ᱪᱟᱵᱟᱣ ᱠᱟᱱᱟ᱾ ᱢᱟ ᱫᱟᱭᱟ ᱠᱟᱛᱮ ᱛᱚ ᱧᱩ ᱵᱩᱞᱩᱜ ᱨᱮᱭᱟᱜ ᱵᱟᱹᱱᱩᱜᱼᱟ, ᱵᱮᱱᱟᱣᱟ, ᱟᱹᱠᱷᱨᱤᱧᱟᱠᱚ ᱟᱨ ᱠᱚ ᱵᱟᱹᱲᱤᱡᱟᱜ ᱜᱮ ᱦᱩᱭᱩᱜ ᱠᱟᱱᱟ᱾ ᱩᱱᱠᱩᱣᱟᱜ ᱦᱚᱲᱢᱚ ᱠᱚ ᱱᱩᱠᱥᱟᱱ ᱫᱟ, ᱯᱚᱭᱥᱟ ᱠᱚ ᱱᱩᱠᱥᱟᱱ ᱫᱟ, ᱥᱚᱢᱚᱭ ᱠᱚ ᱱᱩᱠᱥᱟᱱ ᱫᱟ᱾ ᱦᱮ ᱤᱥᱩ ᱵᱟᱵᱟ, ᱚᱱᱟ ᱧᱩ ᱵᱩᱞᱩᱜ ᱨᱮ ᱡᱤᱥᱩ ᱧᱩᱛᱩᱢ ᱛᱮ ᱧᱟᱢ ᱠᱟᱜ ᱟᱹᱲᱛᱤ ᱱᱤᱛ ᱜᱮ ᱟᱫᱚ ᱪᱮᱫ ᱚᱫᱷᱤᱠᱟᱨ ᱵᱟᱹᱱᱩᱜᱼᱟ, ᱟᱫᱚ ᱡᱤᱥᱩ ᱨᱮᱱ ᱦᱚᱲ ᱠᱟᱱᱟᱭ᱾ ᱯᱨᱚᱵᱷᱩ ᱤᱥᱚᱨ, ᱥᱟᱱᱛᱟᱲ ᱥᱚᱢᱟᱡᱽ ᱨᱮ ᱟᱹᱰᱤ ᱦᱚᱲ ᱠᱚ ᱚᱞᱚᱜ ᱯᱟᱲᱦᱟᱣ ᱠᱟᱱᱟ, ᱢᱮᱛᱟᱜ ᱢᱮ ᱡᱟᱹᱥᱛᱤ ᱦᱚᱲ ᱫᱚ ᱚᱥᱤᱠᱠᱷᱤᱛ ᱜᱮ ᱢᱮᱱᱟᱜ ᱠᱚᱣᱟ᱾ ᱱᱮᱦᱚᱨᱤᱧ ᱠᱟᱱᱟ ᱤᱥᱩ ᱵᱟᱵᱟ, ᱥᱟᱱᱛᱟᱲ ᱥᱚᱢᱟᱡᱽ ᱨᱮ ᱚᱞᱚᱜ ᱯᱟᱲᱦᱟᱣ ᱨᱮᱱᱟᱜ ᱢᱤᱫᱴᱮᱱ ᱟᱛᱢᱟ ᱦᱤᱡᱩᱜ ᱢᱟ, ᱟᱨ ᱢᱤᱫᱴᱮᱱ ᱟᱛᱢᱟ ᱦᱤᱡᱩᱜ ᱢᱟ, ᱡᱮᱢᱚᱱ ᱥᱟᱹᱨᱤᱭᱟᱜ ᱠᱚ ᱵᱩᱡᱷᱟᱹᱣ ᱫᱟᱲᱮᱭᱟᱜ ᱟᱨ ᱟᱢ ᱠᱚ ᱵᱩᱡᱷᱟᱹᱣ ᱫᱟᱲᱮᱭᱟᱜ ᱯᱨᱚᱵᱷᱩ ᱤᱥᱚᱨ, ᱩᱱᱠᱩᱣᱟᱜ ᱢᱮᱫ ᱢᱟᱨᱥᱟᱞ ᱛᱟᱠᱚ᱾ ᱟᱭᱢᱟ ᱡᱟᱭᱜᱟ ᱨᱮ ᱥᱟᱱᱛᱟᱲ ᱥᱚᱢᱟᱡᱽ ᱨᱮ ᱩᱢᱮᱨ ᱨᱮ ᱵᱟᱯᱞᱟ ᱫᱚ ᱟᱞᱚ ᱠᱚ ᱩᱱᱠᱩ ᱫᱚ ᱟᱞᱚ ᱠᱚ ᱵᱟᱯᱞᱟᱜ ᱢᱟ᱾ ᱵᱩᱡᱷᱟᱹᱣ ᱫᱟᱲᱮᱭᱟᱜ ᱟᱢ ᱜᱮ ᱤᱥᱚᱨ ᱠᱟᱱᱟᱢ᱾ ᱟᱢ ᱜᱮ ᱯᱨᱚᱵᱷᱩ ᱡᱟᱹᱨᱩᱲᱟᱜ ᱮᱢ ᱠᱷᱩᱞᱟᱹᱣ ᱟᱨ ᱦᱚᱲ ᱯᱨᱚᱵᱷᱩ ᱛᱤᱨᱮ ᱛᱟᱦᱮᱱ ᱵᱷᱳᱨ ᱨᱚᱲ ᱫᱟ ᱟᱞᱮᱭᱟᱜ ᱟᱵᱚᱣᱟᱜ, ᱢᱮᱱᱠᱷᱟᱱ ᱨᱮᱸᱜᱮᱡ ᱨᱮ ᱢᱩᱪᱟᱹᱫ ᱯᱨᱚᱵᱷᱩ ᱫᱟᱭᱟ ᱟᱞᱮ ᱢᱮ᱾ ᱟᱞᱮ ᱱᱮᱦᱚᱨᱚᱜ ᱠᱟᱱᱟ, ᱟᱞᱮ ᱨᱮᱱ ᱱᱚᱣᱟ ᱡᱤᱥᱩ ᱛᱤᱱᱟᱹᱜ ᱢᱮᱱᱟᱜ ᱠᱚᱣᱟ, ᱟᱞᱮᱭᱟᱜ ᱥᱟᱱᱛᱟᱲ ᱥᱚᱢᱟᱡᱽ ᱨᱮᱸᱜᱮᱡ ᱨᱮ ᱫᱚᱥᱟ ᱠᱚᱣᱟ, ᱭᱤᱥᱩ ᱧᱩᱛᱩᱢ ᱛᱮ ᱡᱤᱥᱩ ᱯᱨᱚᱵᱷᱩ ᱫᱟᱭᱟ ᱟᱞᱮ ᱢᱮ ᱤᱥᱩ ᱵᱟᱵᱟ᱾ ᱥᱟᱶ ᱥᱟᱶᱛᱮ ᱯᱨᱚᱵᱷᱩ ᱞᱮ ᱠᱚᱭ ᱡᱚᱝ ᱠᱟᱱᱟ, ᱥᱚᱢᱟᱡᱽ ᱨᱮ ᱚᱠᱟᱴᱟᱜ ᱯᱨᱚᱵᱷᱩ ᱢᱟᱱ ᱢᱟᱛᱟᱣ ᱨᱮᱭᱟᱜ ᱥᱚᱢᱟᱡᱽ ᱮᱢᱟ ᱞᱮ᱾ ᱵᱤᱥᱣᱟᱥ ᱢᱮᱱᱟᱜᱼᱟ᱾ ᱟᱞᱮ ᱨᱮᱱ ᱡᱩᱣᱟᱹᱱ ᱠᱚ ᱯᱨᱚᱵᱷᱩ ᱟᱢᱟᱜ ᱡᱚᱛᱚ ᱭᱤᱥᱩ ᱧᱩᱛᱩᱢ ᱛᱮ ᱚᱠᱟᱴᱟᱜ ᱢᱟᱱ ᱢᱟᱱᱚᱛ ᱟᱫᱚᱜ ᱠᱟᱱᱟ ᱯᱨᱚᱵᱷᱩ, ᱚᱱᱟ ᱞᱟᱹᱜᱤᱫ ᱛᱮᱞᱮ ᱠᱚᱭ ᱡᱚᱝ ᱫᱟ, ᱡᱮᱢᱚᱱ ᱦᱚᱲ ᱦᱚᱯᱚᱱ ᱯᱨᱚᱵᱷᱩ ᱢᱤᱫᱴᱮᱱ ᱱᱟᱯᱟᱭ ᱥᱚᱢᱟᱡᱽ ᱟᱨ ᱫᱤᱥᱟᱹ ᱫᱚᱦᱚ ᱠᱟᱛᱮ ᱪᱮᱫ ᱞᱮᱠᱟ ᱜᱚ ᱵᱟᱵᱟ ᱥᱮ ᱦᱚᱲ ᱠᱚ ᱮᱴᱟᱜ ᱜᱷᱟᱨᱚᱸᱡᱽ ᱛᱮ ᱵᱮᱱᱟᱣ ᱨᱟᱠᱟᱵ ᱠᱚ ᱞᱮᱭᱟ ᱯᱨᱚᱵᱷᱩ, ᱚᱱᱠᱟ ᱞᱮᱠᱟ ᱡᱮᱢᱚᱱ ᱞᱮ ᱪᱤᱠᱟᱹᱭ᱾ ᱯᱨᱚᱵᱷᱩ, ᱚᱱᱟ ᱨᱮ ᱟᱵᱚ ᱠᱚᱨᱮᱱ ᱡᱩᱣᱟᱹᱱ ᱠᱚ ᱞᱟᱹᱜᱤᱫ ᱵᱤᱥᱮᱥ ᱠᱟᱭᱛᱮ ᱞᱮ ᱠᱚᱭ ᱡᱚᱝ ᱫᱟ, ᱡᱮᱢᱚᱱ ᱯᱨᱚᱵᱷᱩ, ᱩᱱᱠᱩ ᱨᱳᱡᱽᱜᱟᱨ ᱠᱚ ᱧᱟᱢ ᱫᱟᱲᱮᱭᱟᱜ᱾ ᱯᱨᱚᱵᱷᱩ, ᱟᱢ ᱜᱮ ᱜᱚᱲᱚ ᱢᱮ ᱟᱨ ᱚᱠᱚᱭ ᱦᱚᱸ ᱵᱮᱨᱳᱡᱽᱜᱟᱨ ᱟᱞᱚ ᱠᱚ ᱛᱟᱦᱮᱱ᱾ ᱪᱮᱧ ᱠᱚᱭᱟ ᱦᱩᱰᱤᱧ ᱱᱮᱦᱚᱨ ᱠᱚ ᱡᱚᱝ ᱡᱤᱥᱩ ᱧᱩᱛᱩᱢ ᱛᱮᱧ ᱠᱚᱭ᱾ ᱟᱢᱮᱱ᱾ ᱵᱟᱝ ᱟᱸᱡᱚᱢᱚᱜ ᱠᱟᱱᱟ, ᱢᱤᱭᱩᱴ ᱜᱮᱭᱟ ᱥᱮ ᱪᱮᱫ? ᱡᱩᱫᱤᱢ ᱠᱚᱭᱮᱫ ᱠᱟᱱ ᱛᱟᱵᱚᱱ ᱠᱷᱟᱱ᱾ ᱠᱷᱟᱱ ᱮᱴᱟᱜ ᱦᱚᱲ ᱵᱚ ᱮᱢ ᱫᱟᱲᱮᱭᱟᱠᱚᱣᱟ᱾ ᱴᱷᱤᱠ ᱜᱮᱭᱟ, ᱡᱟᱦᱟᱸᱭ ᱜᱮ ᱢᱤᱫ ᱦᱚᱲ ᱢᱟᱥᱮ ᱠᱚᱭ ᱛᱟᱵᱚᱱ ᱯᱮ, ᱡᱟᱦᱟᱸᱭᱴᱟᱜ ᱜᱮ ᱟᱱᱢᱤᱭᱩᱴ ᱠᱟᱛᱮ ᱱᱚᱣᱟ ᱥᱠᱨᱤᱱ ᱨᱮ ᱚᱠᱟ ᱧᱮᱞᱚᱜ ᱠᱟᱱ ᱱᱚᱣᱟ ᱠᱚᱭ ᱡᱚᱝ ᱱᱤᱭᱟᱹᱛᱮ ᱠᱚᱭ ᱛᱟᱵᱚᱱ ᱯᱮ᱾ ᱥᱟᱱᱟᱢ ᱫᱟᱲᱮᱭᱟᱱᱤ ᱤᱥᱚᱨ ᱵᱟᱵᱟ, ᱟᱢ ᱴᱷᱮᱱ ᱞᱮ ᱥᱩᱨᱩᱜ ᱠᱟᱱᱟ᱾ ᱟᱨ ᱯᱨᱚᱵᱷᱩ, ᱱᱤᱛᱚᱜ ᱚᱠᱟᱴᱟᱜ ᱟᱞᱮ ᱥᱟᱱᱛᱟᱞ ᱥᱚᱢᱟᱡᱽ ᱨᱮ ᱯᱨᱚᱵᱷᱩ ᱥᱳᱥᱟᱞᱤ ᱟᱹᱰᱤ ᱩᱛᱟᱹᱨ ᱡᱤᱱᱤᱥ ᱨᱮ ᱞᱮ ᱛᱟᱭᱱᱚᱢ ᱠᱟᱱᱟ, ᱟᱹᱰᱤ ᱩᱛᱟᱹᱨ ᱡᱤᱱᱤᱥ ᱚᱠᱟᱴᱟᱜ ᱫᱚ ᱯᱨᱚᱵᱷᱩ ᱵᱚᱫᱚᱞᱚᱜ ᱡᱟᱹᱨᱩᱲ ᱠᱟᱱᱟ, ᱵᱟᱝ ᱵᱚᱫᱚᱞ ᱩᱛᱟᱹᱨ ᱠᱟᱱᱟ᱾ ᱯᱨᱚᱵᱷᱩ ᱞᱮ ᱠᱚᱭ ᱡᱚᱝ ᱫᱟ ᱡᱮ ᱟᱢ ᱟᱞᱮᱢ ᱜᱚᱲᱚ ᱞᱮᱭᱟ᱾ ᱠᱷᱟᱥ ᱠᱟᱭᱛᱮ ᱯᱨᱚᱵᱷᱩ ᱥᱚᱢᱟᱡᱽ ᱵᱷᱤᱛᱨᱤ ᱨᱮ ᱚᱠᱟᱴᱟᱜ ᱞᱚᱴ ᱜᱷᱩᱴᱤ ᱨᱮᱭᱟᱜ, ᱧᱩ ᱵᱩᱞᱩᱜ ᱨᱮᱭᱟᱜ ᱚᱠᱟᱴᱟᱜ ᱥᱚᱢᱚᱥᱭᱟ ᱦᱮᱱᱟᱜᱼᱟ, ᱯᱨᱚᱵᱷᱩ ᱡᱟᱭᱜᱟ ᱡᱟᱭᱜᱟ ᱨᱮ, ᱞᱟᱜᱽᱵᱷᱟᱜᱽ ᱡᱚᱛᱚ ᱡᱟᱭᱜᱟ ᱨᱮᱜᱮ ᱱᱚᱣᱟ ᱥᱚᱢᱚᱥᱭᱟ ᱞᱮ ᱧᱮᱞ ᱧᱟᱢ ᱮᱫᱟ᱾ ᱟᱹᱰᱤ ᱩᱛᱟᱹᱨ ᱦᱚᱲ ᱚᱠᱚᱭ ᱫᱚ ᱟᱯᱱᱟᱨ ᱯᱮᱲᱟ ᱦᱚᱲ ᱦᱚᱸ ᱠᱚ ᱢᱮᱱᱟᱜ ᱠᱚᱣᱟ, ᱚᱠᱚᱭ ᱫᱚ ᱱᱚᱣᱟ ᱠᱚ ᱨᱮᱭᱟᱜ ᱢᱩᱥᱠᱤᱞ ᱨᱮᱠᱚ ᱯᱟᱲᱟᱣ ᱠᱟᱱᱟ᱾ ᱯᱨᱚᱵᱷᱩ ᱩᱱᱠᱩᱢ ᱥᱟᱹᱫᱷᱤᱱ ᱠᱚᱣᱟ, ᱚᱞᱚᱜ ᱯᱟᱲᱦᱟᱜ ᱥᱮᱫ ᱞᱮᱠᱟ ᱛᱮᱦᱚᱸ ᱯᱨᱚᱵᱷᱩᱢ ᱜᱚᱲᱚᱜᱼᱟ᱾ ᱯᱨᱚᱵᱷᱩ, ᱠᱚᱢ ᱩᱢᱮᱨ ᱨᱮ ᱚᱠᱟᱴᱟᱜ ᱵᱟᱯᱞᱟ ᱦᱩᱭᱩᱜ ᱠᱟᱱ, ᱚᱱᱟ ᱨᱮᱦᱚᱸ ᱯᱨᱚᱵᱷᱩ ᱟᱢᱮᱢ ᱵᱩᱫᱷ ᱟᱨ ᱟᱹᱠᱤᱞᱮᱢ ᱮᱢᱟᱣ ᱠᱚᱣᱟ ᱜᱷᱟᱨᱚᱸᱡᱽ ᱨᱮᱱ᱾ ᱟᱨ ᱡᱮᱢᱚᱱ ᱯᱨᱚᱵᱷᱩ, ᱱᱚᱣᱟ ᱡᱤᱱᱤᱥ ᱡᱮᱢᱚᱱ ᱪᱟᱵᱟᱜ᱾ ᱟᱨ ᱥᱟᱶ ᱥᱟᱶᱛᱮ ᱯᱨᱚᱵᱷᱩ ᱟᱹᱰᱤ ᱩᱛᱟᱹᱨ ᱦᱚᱲ ᱱᱤᱛ ᱦᱚᱸ ᱡᱟᱭᱜᱟ ᱡᱩᱢᱤᱱ ᱦᱩᱭ ᱠᱟᱛᱮ ᱨᱮᱦᱚᱸ ᱯᱨᱚᱵᱷᱩ ᱨᱮᱸᱜᱮᱡ ᱱᱟᱪᱟᱨ ᱫᱚᱥᱟ ᱨᱮ ᱟᱞᱮ ᱥᱚᱢᱟᱡᱽ ᱨᱮ ᱢᱮᱱᱟᱜ ᱞᱮᱭᱟ᱾ ᱯᱨᱚᱵᱷᱩ ᱟᱢ ᱟᱞᱮ ᱪᱮᱛᱟᱱ ᱨᱮᱢ ᱫᱟᱭᱟᱜᱼᱟ ᱯᱨᱚᱵᱷᱩ, ᱥᱟᱱᱛᱟᱞ ᱥᱚᱢᱟᱡᱽ ᱨᱮ, ᱥᱟᱱᱛᱟᱞ ᱟᱛᱩ ᱨᱮ ᱟᱢᱮᱢ ᱫᱟᱭᱟᱜᱼᱟ ᱯᱨᱚᱵᱷᱩ᱾ ᱟᱨ ᱡᱟᱦᱟᱱᱟᱜ ᱜᱮ ᱢᱮᱱᱟᱜ ᱛᱟᱞᱮ, ᱚᱱᱟ ᱯᱨᱚᱵᱷᱩ, ᱚᱸᱰᱮ ᱞᱮ ᱧᱮᱞ ᱫᱟᱲᱮᱭᱟᱜ ᱡᱮ ᱥᱟᱹᱨᱤᱜᱮ ᱟᱢ ᱫᱚ ᱟᱞᱮᱭᱟᱜ ᱡᱤᱭᱚᱱ ᱨᱮ ᱢᱤᱫᱴᱮᱱ ᱯᱨᱚᱵᱷᱩ ᱢᱟᱨᱟᱝ ᱠᱟᱹᱢᱤ ᱠᱟᱹᱢᱤ ᱥᱟᱱᱟᱭᱮᱫ ᱢᱮᱭᱟ᱾ ᱯᱨᱚᱵᱷᱩ, ᱟᱞᱮᱢ ᱜᱚᱲᱚ ᱞᱮᱭᱟ᱾ ᱯᱨᱚᱵᱷᱩ, ᱜᱤᱫᱽᱨᱟᱹ ᱠᱚ ᱞᱟᱹᱜᱤᱫ ᱞᱮ ᱠᱚᱭ ᱡᱚᱝ ᱫᱟ, ᱩᱱᱠᱩ ᱦᱚᱸ ᱡᱮᱢᱚᱱ ᱯᱨᱚᱵᱷᱩ ᱪᱮᱫ ᱞᱮᱠᱟᱛᱮ ᱜᱚ ᱵᱟᱵᱟ ᱠᱚ ᱥᱟᱢᱟᱝ ᱨᱮ ᱢᱟᱱᱚᱛ ᱮᱢᱚᱜ ᱡᱟᱹᱨᱩᱲ ᱠᱟᱱᱟ, ᱪᱮᱫ ᱞᱮᱠᱟᱛᱮ ᱡᱤᱭᱚᱱ ᱨᱮ ᱞᱟᱦᱟᱜ ᱡᱟᱹᱨᱩᱲ ᱠᱟᱱᱟ, ᱚᱱᱟ ᱠᱚ ᱡᱮᱢᱚᱱ ᱠᱚ ᱫᱤᱥᱟᱹ ᱫᱚᱦᱚ ᱫᱟᱲᱮᱭᱟᱜ᱾ ᱟᱨ ᱯᱨᱚᱵᱷᱩ, ᱞᱮ ᱠᱚᱭ ᱡᱚᱝ ᱫᱟ ᱡᱮ ᱥᱚᱢᱟᱡᱽ ᱨᱮ ᱚᱠᱟᱴᱟᱜ ᱢᱟᱱ ᱢᱟᱱᱚᱛ ᱨᱮᱭᱟᱜ ᱦᱮᱣᱟ ᱚᱠᱟᱴᱟᱜ ᱫᱚ ᱪᱟᱵᱟᱜ ᱠᱟᱱ, ᱯᱨᱚᱵᱷᱩ, ᱚᱱᱟ ᱡᱮᱢᱚᱱ ᱫᱩᱵᱟᱨᱟ ᱛᱮ ᱞᱮ ᱧᱮᱞ ᱧᱟᱢ ᱫᱟᱲᱮᱭᱟᱜ᱾ ᱯᱨᱚᱵᱷᱩ, ᱚᱱᱟᱨᱮᱢ ᱜᱚᱲᱚ ᱠᱚᱣᱟ, ᱜᱚᱲᱚ ᱞᱮᱭᱟᱢ᱾ ᱠᱷᱟᱥ ᱠᱟᱭᱛᱮ ᱯᱨᱚᱵᱷᱩ, ᱟᱵᱚ ᱥᱚᱢᱟᱡᱽ ᱨᱮ ᱚᱠᱚᱭ ᱡᱩᱣᱟᱹᱱ ᱠᱚ ᱢᱮᱱᱟᱜ ᱠᱚᱣᱟ, ᱯᱨᱚᱵᱷᱩ, ᱟᱹᱰᱤ ᱩᱛᱟᱹᱨ ᱡᱩᱣᱟᱹᱱ ᱚᱠᱚᱭ ᱫᱚ ᱵᱟᱠᱚ ᱵᱩᱡᱷᱟᱹᱣ ᱧᱟᱢ ᱫᱟ ᱪᱮᱫ ᱞᱮ ᱪᱤᱠᱟᱭᱟ, ᱪᱮᱫ ᱪᱤᱠᱟᱭ ᱡᱟᱹᱨᱩᱲ ᱠᱟᱱᱟ᱾ ᱢᱮᱱᱠᱷᱟᱱ ᱯᱨᱚᱵᱷᱩ, ᱟᱢ ᱮᱢ ᱜᱚᱲᱚᱜᱼᱟ᱾ ᱯᱨᱚᱵᱷᱩ, ᱠᱷᱟᱥ ᱠᱟᱭᱛᱮ ᱡᱟᱦᱟᱸ ᱥᱮᱫ ᱜᱮ ᱠᱟᱹᱢᱤ ᱞᱟᱹᱜᱤᱫ ᱠᱚ ᱪᱟᱞᱟᱜ ᱠᱟᱱ, ᱠᱟᱹᱢᱤ ᱞᱟᱹᱜᱤᱫ ᱚᱠᱟᱴᱟᱜ ᱠᱚ ᱠᱩᱨᱩᱢᱩᱴᱩᱭᱮᱫ ᱠᱟᱱ, ᱯᱨᱚᱵᱷᱩ, ᱩᱱᱠᱩᱣᱟᱜ ᱵᱮᱨᱳᱡᱽᱜᱟᱨᱤ ᱮᱢ ᱫᱩᱨ ᱛᱟᱠᱚᱣᱟ᱾ ᱟᱨ ᱯᱨᱚᱵᱷᱩ, ᱩᱱᱠᱩ ᱠᱟᱹᱢᱤ ᱠᱚ ᱧᱟᱢ ᱠᱟᱛᱮ ᱢᱤᱫᱴᱮᱱ ᱢᱚᱡᱽ ᱡᱤᱭᱚᱱ ᱠᱚ ᱠᱷᱮᱢᱟᱣ ᱫᱟᱲᱮᱭᱟᱜ, ᱚᱱᱟᱨᱮ ᱯᱨᱚᱵᱷᱩᱢ ᱜᱚᱲᱚ ᱠᱚᱣᱟ᱾ ᱯᱨᱚᱵᱷᱩ, ᱵᱟᱹᱲᱛᱤ ᱪᱮᱫ ᱤᱧ ᱠᱚᱭᱟ, ᱱᱚᱣᱟ ᱥᱟᱱᱟᱢ ᱟᱞᱮᱭᱟᱜ ᱚᱠᱟᱴᱟᱜ ᱡᱟᱹᱨᱩᱲ ᱠᱟᱱᱟ, ᱥᱳᱥᱟᱞ ᱨᱮᱭᱟᱜ, ᱥᱟᱢᱟᱡᱤᱠ ᱥᱛᱚᱨ ᱨᱮᱭᱟᱜ, ᱯᱨᱚᱵᱷᱩ, ᱟᱞᱮᱭᱟᱜ ᱥᱟᱢᱟᱡᱤᱠ ᱥᱛᱚᱨ ᱮᱢ ᱨᱟᱠᱟᱵ ᱛᱟᱞᱮᱭᱟ, ᱚᱱᱟ ᱞᱟᱹᱜᱤᱫ ᱛᱮᱞᱮ ᱠᱚᱭ ᱡᱚᱝ᱾ ᱱᱤᱭᱟᱹ ᱦᱩᱰᱤᱧ ᱱᱮᱦᱚᱨ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ, ᱠᱚᱭᱮᱜ ᱠᱟᱱᱟᱞᱮ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ᱾ ᱟᱢᱤᱱ᱾ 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 ᱟᱭᱢᱟ ᱥᱟᱨᱦᱟᱣ᱾ ᱱᱤᱛ ᱫᱚ ᱟᱨ ᱢᱤᱫ ᱤᱭᱟᱹ ᱢᱮᱱᱟᱜ ᱛᱟᱵᱚᱱᱟ, ᱯᱨᱮᱭᱟᱨ ᱨᱤᱠᱩᱭᱮᱥᱴ᱾ ᱡᱟᱦᱟᱸᱭ ᱚᱱᱠᱟᱱᱟᱜ ᱯᱨᱮᱭᱟᱨ ᱨᱤᱠᱩᱭᱮᱥᱴ ᱛᱟᱦᱮᱱ ᱠᱷᱟᱡ ᱵᱚ ᱞᱟᱹᱭ ᱥᱚᱫᱚᱨᱟ, ᱟᱨ ᱚᱱᱟ ᱠᱚ ᱱᱤᱭᱟᱹ ᱵᱚ ᱠᱚᱭᱟ ᱡᱚᱛᱚ ᱠᱚᱛᱮ᱾ ᱦᱮᱞᱳ, ᱟᱥᱚᱞᱮ ᱢᱤᱫᱴᱮᱱ ᱵᱤᱥᱚᱭ ᱛᱮᱦᱮᱧ ᱤᱧ ᱟᱸᱡᱚᱢ ᱠᱮᱫᱟ, ᱟᱵᱚᱨᱮᱱ ᱢᱤᱫᱴᱮᱱ ᱯᱮᱲᱟ ᱦᱚᱲ, ᱩᱱᱤ ᱫᱚ ᱵᱟᱝᱞᱟ ᱫᱤᱥᱚᱢ ᱨᱮ ᱡᱚᱜᱽᱫᱚᱞ ᱢᱟᱱᱰᱤ ᱨᱮᱱ ᱠᱟᱱᱟᱭ, ᱢᱩᱠᱩᱞ ᱴᱩᱰᱩ᱾ ᱢᱩᱠᱩᱞ ᱴᱩᱰᱩ ᱱᱤᱛᱚᱜ ᱫᱤᱱᱟᱡᱽᱯᱩᱨ ᱢᱮᱰᱤᱠᱮᱞ ᱨᱮᱠᱚ ᱵᱷᱚᱨᱛᱤ ᱟᱠᱟᱫᱮᱭᱟ᱾ ᱦᱚᱭᱛᱚ ᱠᱤᱰᱱᱤ ᱦᱚᱸ ᱥᱚᱢᱚᱥᱥᱟ ᱢᱮᱱᱟᱜ ᱛᱟᱭᱟ ᱥᱮ ᱯᱷᱩᱥᱯᱷᱩᱥ ᱱᱚᱣᱟ ᱥᱚᱢᱚᱥᱥᱟ ᱢᱮᱱᱟᱜ ᱛᱟᱭᱟ᱾ ᱟᱫᱚ ᱱᱚᱣᱟ ᱱᱤᱭᱮ ᱟᱹᱰᱤ ᱢᱩᱥᱠᱤᱞ ᱚᱵᱚᱥᱛᱷᱟ ᱛᱮᱦᱮᱧ ᱠᱚ ᱞᱟᱹᱭ ᱟᱞᱮᱭᱟ᱾ ᱩᱱᱤ ᱧᱩᱛᱩᱢ ᱢᱩᱠᱩᱞ ᱴᱩᱰᱩ, ᱡᱚᱜᱽᱫᱚᱞ ᱢᱟᱱᱰᱤ᱾ ᱩᱱᱤ ᱰᱟᱭᱨᱤ ᱠᱚ ᱧᱩᱛᱩᱢ᱾ ᱟᱪᱪᱷᱟ, ᱵᱚ ᱟᱸᱡᱚᱢ ᱠᱮᱫᱟ ᱢᱤᱫᱴᱮᱡ ᱠᱚᱭ ᱡᱚᱝ ᱵᱤᱥᱚᱭ, ᱢᱩᱠᱩᱞ ᱴᱩᱰᱩ ᱞᱟᱹᱜᱤᱫ ᱵᱚ ᱠᱚᱭᱟ, ᱢᱮᱰᱤᱠᱮᱞ ᱨᱮ ᱵᱷᱚᱨᱛᱤ ᱢᱮᱱᱟᱭᱟ᱾ ᱟᱨ ᱡᱟᱦᱟᱸᱭᱟᱜ ᱠᱚᱭ ᱡᱚᱝ ᱵᱤᱥᱚᱭ ᱚᱱᱠᱟᱱᱟᱜ ᱢᱮᱱᱟᱜ ᱠᱷᱟᱡ ᱵᱚ ᱞᱟᱹᱭ ᱥᱟᱰᱮᱭᱟ ᱟᱨ ᱚᱱᱟ ᱠᱚ ᱱᱤᱭᱮ ᱵᱚ ᱠᱚᱭᱟ᱾ ᱤᱧ ᱴᱷᱮᱱ ᱢᱤᱫᱴᱮᱱ ᱠᱚᱭ ᱡᱚᱝ ᱱᱮᱦᱚᱨ ᱢᱮᱱᱟᱜᱼᱟ᱾ 25-30 ᱵᱚᱪᱷᱚᱨ ᱨᱮᱱ ᱢᱤᱫᱴᱮᱱ ᱡᱩᱣᱟᱹᱱ ᱠᱚᱲᱟ ᱠᱟᱱᱟᱭ, ᱵᱤᱥᱣᱟᱥᱤ ᱠᱟᱱᱟᱭ, ᱢᱮᱱᱠᱷᱟᱱ ᱫᱩᱥ ᱟᱛᱢᱟ ᱛᱮ ᱜᱨᱟᱥᱤᱛ ᱮᱱᱟ ᱟᱨ ᱩᱱᱤᱭᱟᱜ ᱠᱤᱰᱱᱤ, ᱞᱤᱵᱷᱟᱨ ᱡᱚᱛᱚ ᱜᱮ ᱠᱚᱢᱡᱳᱨ ᱠᱚ ᱞᱟᱹᱭᱮᱫ ᱛᱟᱭᱟ᱾ ᱟᱹᱰᱤ ᱛᱷᱚᱲᱟ ᱜᱟᱱᱮ ᱡᱚᱢ ᱮᱫᱟ, ᱟᱪᱟᱱᱚᱠ ᱜᱮ ᱱᱚᱣᱟ ᱠᱚ ᱦᱩᱭ ᱟᱫᱮᱭᱟ᱾ ᱟᱫᱚ ᱠᱚ ᱯᱨᱮᱭᱟᱨ ᱵᱟᱲᱟ ᱦᱚᱪᱚ ᱠᱮᱫᱟ, ᱯᱨᱮᱭᱟᱨ ᱵᱟᱲᱟ ᱫᱚ ᱵᱟᱠᱷᱟᱱ ᱵᱟᱭ ᱨᱤᱞᱤᱯᱷ ᱩᱛᱟᱹᱨ ᱠᱟᱱᱟ᱾ ᱧᱩᱛᱩᱢ ᱛᱟᱭ ᱚᱢᱤᱛ ᱥᱚᱨᱮᱱ᱾ ᱫᱟᱭᱟ ᱠᱟᱛᱮ ᱵᱚ ᱠᱚᱭᱟ ᱡᱮ ᱩᱱᱤ ᱚᱱᱟ ᱥᱟᱭᱛᱟᱱᱟᱜ ᱪᱟᱝᱜᱩᱞ ᱠᱷᱚᱱ ᱵᱚᱜᱮᱜ ᱟᱨ ᱩᱱᱤᱭᱟᱜ ᱦᱚᱲᱢᱚ ᱨᱮᱭᱟᱜ ᱚᱱᱟ ᱠᱚ ᱯᱟᱨᱴ ᱥᱮ ᱠᱟᱹᱢᱤ ᱛᱟᱭ ᱤᱥᱚᱨ ᱵᱟᱵᱟ ᱜᱚᱲᱚ ᱟᱨᱮ ᱵᱷᱚᱨᱟᱭ᱾ ᱚᱢᱤᱛ ᱥᱚᱨᱮᱱ᱾ ᱦᱮᱸ, ᱵᱟᱹᱱᱩᱜ ᱠᱷᱟᱡ ᱫᱮᱞᱟ ᱵᱚ ᱠᱚᱭᱟ᱾ ᱛᱟᱦᱞᱮ ᱟᱸᱡᱚᱢ ᱠᱮᱫᱟ ᱵᱚ ᱢᱩᱠᱩᱞ ᱴᱩᱰᱩ, ᱩᱱᱤ ᱦᱚᱸ ᱫᱤᱱᱟᱡᱽᱯᱩᱨ ᱢᱮᱰᱤᱠᱮᱞ ᱦᱟᱥᱯᱟᱛᱟᱞ ᱨᱮ ᱵᱷᱚᱨᱛᱤ ᱢᱮᱱᱟᱭᱟ᱾ ᱩᱱᱤ ᱦᱚᱸ ᱠᱤᱰᱱᱤ ᱟᱨ ᱦᱟᱨᱴ ᱨᱮᱱᱟᱜ ᱥᱚᱢᱚᱥᱥᱟ, ᱚᱱᱟ ᱠᱚ ᱞᱟᱹᱜᱤᱫ ᱵᱚ ᱠᱚᱭᱟ᱾ ᱟᱨ ᱵᱚ ᱟᱸᱡᱚᱢ ᱠᱮᱫᱟ ᱡᱮ ᱚᱢᱤᱛ ᱥᱚᱨᱮᱱ, ᱩᱱᱤ ᱦᱚᱸ ᱠᱤᱰᱱᱤ ᱨᱮᱱᱟᱜ ᱥᱚᱢᱚᱥᱥᱟ, ᱱᱚᱣᱟ ᱠᱚ ᱱᱤᱭᱮ ᱵᱚ ᱠᱚᱭᱟ᱾ ᱫᱮᱞᱟ ᱡᱚᱛᱚ ᱠᱚᱛᱮ ᱵᱚ ᱠᱚᱭᱟ᱾ ᱥᱟᱨᱦᱟᱣ ᱢᱮ ᱠᱟᱱᱟ ᱞᱮ ᱥᱮᱨᱢᱟ ᱵᱟᱵᱟ ᱟᱨ ᱡᱚᱦᱟᱨ᱾ ᱡᱤᱥᱟᱥ, ᱦᱟᱞᱮᱞᱩᱭᱟ, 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 ᱦᱟᱞᱮᱞᱩᱭᱟ᱾ ᱫᱟᱭᱟ ᱞᱮᱢᱮ ᱤᱥᱚᱨ ᱵᱟᱵᱟ᱾ ᱢᱮᱱ ᱠᱟᱫᱟ ᱠᱚ, ᱟᱞᱮᱭᱟᱜ ᱠᱚᱭ ᱟᱸᱡᱚᱢ ᱠᱟᱫᱟ᱾ ᱤᱥᱚᱨ ᱵᱟᱵᱟ, ᱟᱞᱮᱭᱟᱜ ᱟᱸᱡᱚᱢ ᱠᱮᱫᱟᱞᱮ, ᱫᱚᱥᱟᱨ ᱨᱮ ᱢᱮᱱᱟᱭᱟ ᱟᱨ ᱱᱤᱛᱚᱜ ᱦᱮᱸ ᱯᱨᱚᱵᱷᱩ, ᱟᱢ ᱡᱚᱴᱮᱫ᱾ ᱦᱚᱲᱢᱚ ᱦᱟᱹᱴᱤᱧ᱾ ᱢᱟᱭᱟᱢ ᱞᱮ ᱪᱷᱤᱲᱠᱟᱹᱣ ᱮᱫ ᱛᱟᱢ ᱠᱟᱱᱟ᱾ ᱟᱨ ᱯᱨᱚᱵᱷᱩ, ᱱᱮᱦᱚᱨᱚᱜ ᱠᱟᱱᱟ, ᱟᱢ ᱜᱮ ᱩᱱᱠᱤᱱᱮᱢ ᱟᱨ ᱯᱨᱚᱵᱷᱩ, ᱟᱢᱟᱜ ᱛᱤᱨᱮᱞᱮ ᱪᱷᱩᱣᱟᱹᱭᱮᱫ ᱢᱚᱡᱽ ᱦᱚᱲᱢᱚ ᱡᱟᱸᱜᱟᱢ ᱫᱟᱱ ᱟᱠᱚ᱾ ᱦᱚᱲᱢᱚ ᱨᱮᱭᱟᱜ ᱫᱟᱲᱮ ᱭᱤᱥᱩ ᱢᱟᱹᱥᱤ ᱧᱩᱛᱩᱢ ᱦᱩᱠᱩᱢᱟᱜ ᱦᱚᱲᱢᱚ ᱠᱚ᱾ ᱦᱮ ᱯᱨᱚᱵᱷᱩ, ᱟᱢ ᱜᱮ ᱟᱞᱮ ᱦᱚᱭ ᱵᱟᱧᱪᱟᱣ ᱠᱟᱛᱮ ᱟᱨ ᱡᱚᱛᱚ ᱞᱮᱠᱟᱱᱟᱜ ᱢᱩᱥᱠᱤᱞ ᱠᱷᱚᱱ ᱟᱨ ᱯᱨᱚᱵᱷᱩ, ᱟᱢ ᱜᱮ ᱫᱟᱲᱮ ᱮᱢᱟ ᱠᱚ ᱢᱮ᱾ ᱯᱨᱚᱵᱷᱩ, ᱟᱢ ᱜᱮ ᱡᱤᱣᱤ ᱮᱢᱟ ᱠᱚ ᱯᱨᱚᱵᱷᱩ, ᱟᱢ ᱜᱮ ᱡᱚᱛᱚ ᱞᱮᱠᱟᱱᱟᱜ ᱢᱩᱥᱠᱤᱞ ᱠᱷᱚᱱ ᱪᱷᱟᱲᱟᱣ ᱠᱚ ᱢᱮ᱾ ᱟᱨ ᱠᱚᱭ ᱡᱚᱝ ᱟᱸᱡᱚᱢᱟ ᱡᱮ ᱡᱤᱥᱩ ᱧᱩᱛᱩᱢ ᱛᱮ᱾ ᱟᱢᱮᱱ᱾ ᱠᱚᱭ ᱡᱚᱝ ᱟᱵᱚᱱ, ᱦᱟᱯᱳᱭ ᱢᱤᱫᱴᱮᱡ ᱟᱨ ᱵᱚᱱ ᱠᱚᱭ ᱡᱚᱝ ᱞᱟᱹᱜᱤᱫ᱾ ᱠᱷᱟᱥ ᱠᱟᱭᱛᱮ ᱯᱟᱥᱮᱡ ᱡᱚᱛᱚ ᱦᱚᱲ ᱵᱚᱱ ᱵᱟᱰᱟᱭ ᱜᱮᱭᱟ, ᱢᱚᱱᱤᱯᱩᱨ ᱨᱮᱭᱟᱜ ᱫᱚᱥᱟ ᱟᱹᱰᱤ ᱛᱮᱫ ᱟᱹᱰᱤ ᱠᱷᱟᱨᱟᱯ ᱜᱮᱭᱟ᱾ ᱟᱭᱢᱟ ᱩᱛᱟᱹᱨ ᱜᱤᱨᱡᱟᱹ ᱚᱲᱟᱜ ᱠᱚ ᱨᱟᱹᱯᱩᱫ ᱠᱮᱫᱟ ᱥᱮᱠᱚ ᱡᱮᱨᱮᱫ ᱟᱫᱟ᱾ ᱟᱭᱢᱟ ᱨᱚᱠᱚᱢ ᱵᱟᱰᱟᱭ ᱜᱮᱭᱟᱵᱚᱱ, ᱟᱹᱰᱤ ᱰᱤᱥᱴᱟᱨᱵ ᱜᱮᱭᱟ᱾ ᱯᱚᱞᱤᱴᱤᱠᱟᱞ ᱦᱩᱭ ᱫᱟᱲᱮᱭᱟᱜᱼᱟ, ᱥᱳᱥᱟᱞ ᱦᱩᱭ ᱫᱟᱲᱮᱭᱟᱜᱼᱟ, ᱨᱤᱞᱤᱡᱤᱭᱟᱥ ᱦᱩᱭ ᱫᱟᱲᱮᱭᱟᱜᱼᱟ, ᱠᱟᱨᱚᱱ ᱫᱚ ᱡᱟᱦᱟᱱᱟᱜ ᱠᱟᱱ ᱜᱮ, ᱢᱮᱱᱠᱷᱟᱱ ᱚᱸᱰᱮ ᱢᱮᱱᱟᱜ ᱠᱚ ᱠᱩᱠᱤ ᱥᱚᱢᱩᱫᱟᱭ ᱨᱮᱱ, ᱠᱷᱟᱥ ᱠᱟᱭᱛᱮ ᱩᱱᱠᱩ ᱟᱹᱰᱤ ᱛᱮ ᱟᱹᱰᱤ ᱵᱟᱹᱲᱤᱡ ᱫᱚᱥᱟ ᱨᱮ ᱢᱮᱱᱟᱜ ᱠᱚᱣᱟ᱾ ᱜᱤᱨᱡᱟᱹ ᱠᱚ, ᱟᱛᱳ ᱠᱷᱚᱡ ᱫᱟᱹᱲ ᱟᱠᱟᱫᱟ ᱠᱚ, ᱠᱮᱢᱯ ᱠᱚᱨᱮ ᱢᱮᱱᱟᱜ ᱠᱚᱣᱟ, ᱟᱹᱰᱤ ᱛᱮ ᱟᱹᱰᱤ ᱵᱟᱹᱲᱤᱡ ᱫᱚᱥᱟ᱾ ᱟᱫᱚ ᱚᱱᱟᱛᱮ ᱫᱮᱞᱟ ᱵᱚᱱ ᱡᱚᱛᱚ ᱦᱚᱲ ᱢᱤᱫ ᱜᱷᱟᱹᱲᱤ ᱵᱚᱱ ᱠᱚᱭ ᱡᱚᱝᱟ, ᱠᱷᱟᱥ ᱠᱟᱭᱛᱮ ᱢᱚᱱᱤᱯᱩᱨ ᱨᱮᱭᱟᱜ ᱚᱠᱟ ᱫᱚᱥᱟ ᱢᱮᱱᱟᱜ ᱚᱱᱟ ᱵᱟᱵᱚᱛ ᱛᱮ᱾ ᱟᱨ ᱡᱮᱢᱚᱱ ᱤᱥᱥᱚᱨᱮ ᱫᱟᱭᱟ, ᱤᱥᱥᱚᱨ ᱟᱭᱟᱜ ᱛᱤ ᱛᱤᱭᱟᱹᱨ, ᱟᱨ ᱡᱮᱢᱚᱱ ᱚᱸᱰᱮ ᱚᱠᱟ ᱡᱟᱦᱟᱱᱟᱜ ᱜᱮ ᱱᱚᱣᱟ ᱢᱤᱫᱴᱮᱱ ᱡᱟᱹᱛᱤ ᱞᱟᱹᱲᱦᱟᱹᱭ ᱪᱟᱞᱟᱜ ᱠᱷᱟᱱ, ᱚᱱᱟ ᱪᱟᱵᱟᱜ ᱛᱮ ᱚᱸᱰᱮ ᱢᱤᱫᱴᱮᱱ ᱥᱩᱞᱩᱠ ᱵᱚᱦᱟᱞᱚᱜ, ᱚᱱᱟ ᱞᱟᱹᱜᱤᱫ ᱵᱚᱱ ᱠᱚᱭ ᱡᱚᱝ᱾ ᱴᱷᱤᱠ ᱜᱮᱭᱟ, ᱫᱮᱞᱟ ᱵᱚᱱ᱾ ᱫᱟᱭᱟ ᱢᱟᱭᱟ ᱛᱮ ᱯᱮᱨᱮᱡ ᱟᱠᱟᱱ ᱥᱟᱱᱟᱢ ᱫᱟᱲᱮ ᱤᱥᱚᱨ ᱵᱟᱵᱟ, ᱟᱢᱟᱜ ᱡᱟᱸᱜᱟ ᱵᱩᱴᱟᱹ ᱴᱷᱮᱱ ᱞᱮ ᱦᱤᱡᱩᱜ ᱠᱟᱱᱟ᱾ ᱤᱥᱚᱨ, ᱟᱞᱮᱭᱟᱜ ᱟᱸᱡᱚᱢ ᱠᱟᱛᱷᱟ ᱞᱮ ᱢᱮᱱ ᱠᱟᱫᱟ, ᱡᱟᱦᱟᱸ ᱨᱮᱜᱮ ᱵᱟᱨ ᱯᱮ ᱦᱚᱲ ᱜᱤᱫᱽᱨᱟᱹ ᱠᱚ ᱯᱨᱚᱵᱷᱩ, ᱟᱞᱮ ᱰᱷᱟᱞᱮ ᱢᱮ ᱠᱷᱟᱥ ᱠᱟᱭᱛᱮ ᱢᱚᱱᱤᱯᱩᱨ ᱴᱚᱴᱷᱟ ᱨᱮ ᱯᱨᱚᱵᱷᱩ ᱟᱭᱢᱟ ᱠᱚ ᱨᱟᱹᱯᱩᱫ ᱟᱭᱢᱟ ᱱᱮᱦᱚᱨᱚᱜ ᱠᱟᱱᱟ ᱮᱵᱚᱝ ᱟᱢᱟᱜ ᱫᱟᱲᱮᱭᱟᱱᱟᱜ ᱛᱤ ᱛᱤᱭᱟᱹᱨ ᱢᱮ᱾ ᱟᱢᱟᱜ ᱥᱟᱱᱟᱢ ᱵᱟᱹᱲᱤᱡ ᱚᱵᱚᱥᱛᱷᱟ ᱨᱮ ᱢᱮᱱᱟᱜ ᱠᱚ ᱚᱸᱰᱮ ᱪᱟᱞᱟᱣ ᱠᱟᱛᱮ ᱨᱟᱹᱯᱩᱫᱚᱜ ᱠᱟᱱ᱾ ᱦᱮ ᱵᱟᱵᱟ ᱞᱮ ᱱᱮᱦᱚᱨᱚᱜ ᱠᱟᱱᱟ᱾ ᱟᱢᱟᱜ ᱩᱫᱽᱜᱟᱹᱱ ᱟᱨ ᱢᱩᱨᱜᱟᱹᱱ ᱛᱮᱢ ᱵᱮᱱᱟᱣ ᱟᱠᱟᱫ ᱠᱚᱣᱟ ᱯᱨᱚᱵᱷᱩ᱾ ᱵᱟᱹᱲᱤᱡ ᱫᱚᱥᱟ ᱨᱮ ᱢᱮᱱᱟᱜ ᱠᱚᱣᱟ᱾ ᱟᱢ ᱨᱮᱱ ᱥᱤᱨᱡᱚᱱ ᱦᱚᱲ ᱠᱟᱱᱟ᱾ ᱦᱮ ᱯᱨᱚᱵᱷᱩ, ᱟᱢᱟᱜ ᱫᱟᱲᱮᱭᱟᱱᱟᱜ ᱛᱤ ᱡᱤᱢᱟᱹᱭᱮᱫ ᱠᱚᱣᱟ᱾ ᱥᱚᱭᱛᱟᱱᱟᱜ ᱢᱤᱢᱤᱫ ᱫᱟᱲᱮ ᱠᱚᱫᱚ ᱞᱮ ᱨᱟᱹᱯᱩᱫ ᱮᱫ ᱠᱟᱱᱟ ᱯᱨᱚᱵᱷᱩ᱾ ᱯᱨᱚᱵᱷᱩ, ᱟᱢᱟᱜ ᱫᱟᱲᱮᱭᱟᱱᱟᱜ ᱛᱤ ᱛᱤᱭᱟᱹᱨ ᱠᱟᱛᱮ ᱚᱸᱰᱮᱱ ᱦᱚᱲ ᱨᱮᱱ ᱟᱹᱭᱩᱨ ᱠᱚ ᱢᱮᱱᱟᱜ ᱠᱚᱣᱟ, ᱩᱱᱠᱩ ᱵᱩᱫ ᱟᱹᱠᱤᱞᱮᱢ ᱫᱟᱱ ᱟᱠᱚᱣᱟ, ᱡᱮᱢᱚᱱ ᱚᱱᱟ ᱡᱟᱭᱜᱟ ᱨᱮ ᱢᱤᱫᱴᱮᱱ ᱥᱟᱱᱛᱤ ᱵᱚᱦᱟᱞ ᱞᱟᱹᱜᱤᱫ ᱠᱩᱨᱩᱢᱩᱴᱩ ᱫᱟᱲᱮᱭᱟᱜ᱾ ᱦᱮ ᱯᱨᱚᱵᱷᱩ, ᱢᱟᱱᱣᱟ ᱠᱚᱣᱟᱜ ᱢᱤᱢᱤᱫ ᱥᱣᱟᱨᱛᱷᱤ, ᱢᱤᱢᱤᱫ ᱵᱟᱹᱲᱤᱡ ᱞᱟᱞᱥᱟ ᱠᱚ, ᱤᱪᱪᱷᱟᱹ ᱠᱚ, ᱚᱱᱟ ᱠᱚ ᱡᱤᱥᱩ ᱢᱟᱹᱥᱤ ᱧᱩᱛᱩᱢ ᱛᱮ ᱨᱟᱹᱯᱩᱫ ᱟᱢ᱾ ᱯᱨᱚᱵᱷᱩ, ᱟᱢ ᱜᱮ ᱚᱸᱰᱮ ᱟᱨ ᱢᱤᱫ ᱡᱮᱢᱚᱱ ᱚᱸᱰᱮ ᱥᱮᱴᱮᱨᱚᱜ ᱟᱨ ᱚᱱᱠᱟ ᱚᱠᱟ ᱞᱮᱠᱟᱛᱮ ᱯᱨᱚᱵᱷᱩ ᱱᱮᱛᱟᱨᱟᱜ ᱡᱚᱛᱚ ᱯᱞᱟᱱ ᱦᱟᱹᱱᱤ ᱯᱩᱨᱟᱹᱣ ᱠᱟᱜ ᱭᱤᱥᱩ ᱧᱩᱛᱩᱢ ᱛᱮᱧ ᱠᱮᱱᱥᱮᱞ᱾ ᱟᱸᱡᱚᱢ ᱫᱟᱲᱮᱭᱟᱜ ᱡᱮ ᱯᱨᱚᱵᱷᱩ ᱯᱨᱚᱵᱷᱩ ᱤᱥᱚᱨ, ᱱᱤᱭᱟᱹ ᱦᱩᱰᱤᱧᱟᱜ ᱵᱟᱹᱠᱩᱲᱤ ᱠᱚᱭ ᱭᱤᱥᱩ ᱧᱩᱛᱩᱢ ᱛᱮ ᱟᱸᱡᱚᱢ ᱛᱟᱞᱮ ᱢᱮ᱾ ᱥᱴᱮᱴ ᱟᱢᱟᱜ ᱛᱤᱨᱮᱞᱮ ᱡᱤᱢᱟᱹᱭ ᱠᱟᱱᱟ ᱯᱨᱚᱵᱷᱩ᱾ ᱚᱱᱮ ᱱᱮᱦᱚᱨ ᱠᱚᱭ ᱡᱚᱝ ᱟᱢ ᱥᱟᱢᱟᱝ ᱞᱮ ᱫᱚᱦᱚᱭᱮᱫᱟ, ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱟᱢᱮᱱ᱾ ᱵᱷᱚᱨᱟ ᱠᱷᱟᱹᱛᱤᱨ ᱛᱤᱧ ᱡᱤᱥᱩ ᱤᱧ ᱨᱮᱱ ᱥᱤᱨᱢᱟᱣᱟᱜ ᱨᱟᱹᱥᱠᱟᱹ ᱱᱤᱛ ᱫᱷᱟᱹᱨᱛᱤ ᱨᱮᱦᱚᱸ ᱫᱟᱢ ᱛᱮ ᱪᱷᱟᱰᱟᱣᱮ ᱤᱥᱚᱨ ᱨᱮᱱ ᱦᱚᱲ ᱡᱤᱣ ᱠᱷᱚᱱ ᱡᱟᱱᱟᱢ ᱢᱟᱭᱟᱢ ᱛᱮ ᱚᱱᱠᱟ ᱜᱮ ᱛᱤᱧᱟ ᱦᱩᱭᱮᱱᱟ ᱫᱚ ᱨᱟᱹᱥᱠᱟᱹ ᱥᱮᱨᱮᱧ ᱛᱤᱧ ᱥᱤᱧ ᱥᱟᱹᱴᱩᱢ ᱜᱮ᱾ ᱡᱤᱥᱩ ᱫᱚ ᱤᱧ ᱨᱮᱱ, ᱟᱡ ᱨᱮᱱ ᱜᱮ ᱤᱧ᱾ ᱤᱧ ᱵᱟᱵᱟᱧᱪᱟᱣᱤᱡ ᱡᱤᱥᱩ ᱜᱮ ᱛᱤᱧ᱾ ᱯᱩᱨᱟᱹ ᱵᱟᱛᱟᱣ ᱛᱮ ᱯᱩᱨᱟᱹ ᱜᱮ ᱦᱟᱸᱥ᱾ ᱢᱚᱱ ᱢᱮᱫ ᱛᱮᱧ ᱧᱮᱞᱮᱫᱼᱟ ᱥᱮᱨᱢᱟᱣᱟᱜ ᱠᱚ᱾ ᱡᱤᱥᱩ ᱨᱮᱱ ᱠᱩᱞ ᱠᱚ ᱡᱤᱣᱤ ᱨᱟᱲᱮ ᱥᱩᱞᱩᱠ ᱟᱨ ᱟᱥ ᱠᱚ ᱚᱱᱠᱟ ᱜᱮ ᱛᱤᱧᱟ ᱦᱩᱭᱮᱱᱟ ᱫᱚ᱾ ᱨᱟᱹᱥᱠᱟᱹ ᱥᱮᱨᱮᱧ ᱛᱤᱧ ᱥᱤᱧ ᱥᱟᱹᱴᱩ ᱜᱮ᱾ ᱡᱤᱥᱩ ᱫᱚ ᱤᱧ ᱨᱮᱱ, ᱟᱡ ᱨᱮᱱ ᱜᱮ ᱤᱧ᱾ ᱤᱧ ᱵᱟᱵᱟᱧᱪᱟᱣᱤᱡ ᱡᱤᱥᱩ ᱜᱮ ᱛᱤᱧ᱾ ᱯᱩᱨᱟᱹ ᱵᱟᱛᱟᱣ ᱛᱮ ᱢᱚᱱ ᱨᱮ ᱜᱩᱲᱩ, ᱡᱤᱥᱩᱣᱟᱜ ᱦᱤᱨᱞᱟᱹ ᱨᱮ ᱵᱷᱟᱜᱟᱱ ᱠᱟᱱᱟ᱾ ᱪᱚᱴ ᱥᱮ ᱵᱮᱸᱜᱮᱫ ᱛᱮ ᱱᱚᱸᱰᱮ ᱢᱤᱱᱟᱹᱧ, ᱩᱱᱤ ᱫᱩᱞᱟᱹᱲ ᱛᱮ ᱡᱤᱣᱤ ᱯᱩᱨᱩᱱ᱾ ᱚᱱᱠᱟ ᱜᱮ ᱛᱤᱧᱟ ᱦᱩᱭᱮᱱᱟ ᱫᱚ᱾ ᱨᱟᱹᱥᱠᱟᱹ ᱥᱮᱨᱮᱧ ᱛᱤᱧ ᱥᱤᱧ ᱥᱟᱹᱴᱩᱵ ᱜᱮ᱾ ᱡᱤᱥᱩ ᱫᱚ ᱤᱧ ᱨᱮᱱ, ᱟᱡ ᱨᱮᱱ ᱜᱮ ᱤᱧ᱾ ᱤᱧ ᱵᱟᱵᱟᱧᱪᱟᱣᱤᱡ ᱡᱤᱥᱩ ᱜᱮ ᱛᱤᱧ᱾ ᱮ ᱵᱟᱵᱟᱧᱪᱟᱣᱤᱡ, ᱟᱢ ᱨᱮᱱ ᱠᱟᱹᱱᱟᱹᱧ, ᱱᱤᱡᱚᱨ ᱟᱨ ᱠᱟᱹᱭ ᱠᱚ ᱟᱨ ᱫᱷᱟᱹᱨᱛᱤ ᱟᱞᱚ᱾ ᱢᱚᱱ ᱨᱮ ᱟᱹᱭᱠᱟᱹᱣ ᱠᱟᱱ ᱤᱧ ᱨᱮ ᱢᱮᱱᱟᱜ᱾ ᱟᱢ ᱜᱮ ᱛᱤᱧ ᱦᱤᱨᱞᱟᱹ, ᱟᱢ ᱨᱮᱜᱮ ᱡᱚ᱾ ᱚᱱᱠᱟ ᱜᱮ ᱛᱤᱧᱟᱹ ᱦᱩᱭᱮᱱᱟ ᱫᱚ᱾ ᱨᱟᱹᱥᱠᱟᱹ ᱥᱮᱨᱮᱧ ᱛᱤᱧ ᱥᱤᱧ ᱥᱟᱹᱴᱩᱠ ᱜᱮ᱾ ᱡᱤᱥᱩ ᱫᱚ ᱤᱧ ᱨᱮᱱ, ᱟᱡ ᱨᱮᱱ ᱜᱮ ᱤᱧ᱾ ᱤᱧ ᱵᱟᱵᱟᱧᱪᱟᱣᱤᱡ ᱡᱤᱥᱩ ᱜᱮ ᱛᱤᱧ᱾ ᱟᱭᱢᱟ ᱥᱟᱨᱦᱟᱣ, ᱵᱚᱭᱦᱟ ᱥᱚᱞᱚᱢᱚᱱ ᱦᱟᱸᱥᱫᱟ᱾ ᱛᱮᱦᱮᱧᱟᱜ ᱠᱚᱭᱡᱚᱝ ᱨᱮᱢ ᱟᱹᱭᱩᱨ ᱠᱮᱫ ᱵᱚᱱᱟ, ᱱᱚᱣᱟ ᱠᱚᱭᱡᱚᱝ ᱮᱢ ᱯᱷᱮᱥᱤᱞᱤᱴᱮᱴ ᱠᱮᱫᱟ, ᱟᱨ ᱟᱹᱰᱤ ᱢᱚᱡᱽ ᱯᱮᱱᱮ ᱡᱤᱱᱤᱥ ᱞᱟᱹᱜᱤᱫ ᱵᱚᱱ ᱠᱚᱭ ᱠᱮᱫᱟ, ᱥᱯᱤᱨᱤᱪᱩᱣᱟᱞ, ᱯᱷᱤᱡᱤᱠᱟᱞ ᱟᱨ ᱥᱳᱥᱟᱞ ᱞᱟᱹᱜᱤᱫ ᱛᱮ᱾ ᱟᱨ ᱟᱯᱮ ᱡᱚᱛᱚ ᱠᱚ ᱟᱭᱢᱟ ᱥᱟᱨᱦᱟᱣ ᱛᱤᱱᱟᱹᱜ ᱯᱮ ᱥᱮᱞᱮᱫ ᱮᱱ ᱠᱚᱭᱡᱚᱝ ᱨᱮ᱾ ᱟᱨ ᱡᱟᱵᱮᱡ ᱦᱚᱸ ᱟᱭᱢᱟ ᱥᱟᱨᱦᱟᱣ, ᱟᱹᱰᱤ ᱢᱚᱡᱽ ᱥᱮᱨᱮᱧ ᱯᱮ ᱥᱟᱯᱲᱟᱣ ᱞᱮᱫᱟ, ᱡᱚᱱ ᱢᱩᱨᱢᱩ ᱦᱚᱛᱮᱛᱮ ᱥᱮᱨᱮᱧ ᱠᱟᱱ᱾ ᱟᱫᱚ ᱱᱤᱛ ᱫᱚ ᱢᱩᱪᱟᱹᱫ ᱥᱮᱫ ᱵᱚᱱ ᱪᱟᱞᱟᱜ ᱠᱟᱱᱟ᱾ ᱟᱫᱚ ᱡᱚᱛᱚ ᱠᱷᱚᱱ ᱢᱟᱲᱟᱝ ᱨᱮᱧ ᱥᱟᱨᱦᱟᱣ ᱤᱫᱤ ᱠᱟᱱᱟ ᱮᱦᱚᱵ ᱨᱮ ᱚᱠᱚᱭ ᱟᱵᱚᱨᱮᱱ ᱳᱯᱮᱱᱤᱝ ᱯᱨᱮᱭᱟᱨ ᱨᱮ ᱟᱹᱭᱩᱨ ᱠᱮᱫ ᱵᱚᱱ ᱵᱚᱭᱦᱟ ᱯᱟᱥᱴᱚᱨ ᱯᱨᱚᱫᱤᱯ ᱢᱩᱨᱢᱩ ᱱᱮᱯᱟᱞ ᱠᱷᱚᱱ, ᱟᱹᱭᱩᱨ ᱠᱮᱫ ᱵᱚᱱᱟᱢ, ᱚᱱᱟ ᱧᱩᱛᱩᱢ ᱛᱮ ᱟᱭᱢᱟ ᱥᱟᱨᱦᱟᱣ᱾ ᱟᱨ ᱤᱱᱟᱹ ᱵᱟᱫ ᱵᱟᱝᱞᱟᱫᱮᱥ ᱴᱤᱢ ᱟᱹᱰᱤ ᱢᱚᱡᱽ ᱣᱟᱨᱥᱤᱯ ᱥᱮᱨᱮᱧ ᱯᱮ ᱥᱟᱯᱲᱟᱣ ᱟᱠᱟᱫ ᱛᱟᱦᱮᱱᱟ, ᱚᱱᱟ ᱧᱩᱛᱩᱢ ᱛᱮ ᱟᱭᱢᱟ ᱥᱟᱨᱦᱟᱣ, ᱟᱯᱮ ᱠᱚ ᱤᱥᱚᱨ ᱵᱷᱚᱨ ᱯᱮ ᱢᱟ᱾ ᱟᱨ ᱢᱟᱱᱚᱛᱟᱱ ᱡᱚᱱ ᱢᱩᱨᱢᱩ ᱯᱟᱥᱴᱚᱨ ᱱᱮᱯᱟᱞ ᱠᱷᱚᱱ, ᱟᱢ ᱦᱚᱸ ᱟᱹᱰᱤ ᱢᱚᱡᱽ ᱤᱥᱚᱨᱟᱜ ᱠᱟᱛᱷᱟ ᱛᱮᱢ ᱟᱹᱭᱩᱨ ᱠᱮᱫ ᱞᱮᱭᱟ, ᱵᱷᱚᱨᱟᱜ ᱞᱮᱭᱟ, ᱚᱱᱟ ᱧᱩᱛᱩᱢ ᱛᱮ ᱤᱥᱚᱨᱮ ᱵᱷᱚᱨᱟᱢ ᱢᱟ᱾ ᱟᱨ ᱢᱟᱱᱚᱛᱟᱱ ᱨᱮᱵᱷᱨᱮᱱᱰ ᱤᱢᱟᱱᱩᱭᱮᱞ ᱢᱩᱨᱢᱩ, ᱚᱠᱚᱭ ᱫᱚ ᱥᱯᱤᱠᱟᱨ ᱞᱟᱹᱜᱤᱫ ᱟᱨ ᱩᱱᱤᱭᱟᱜ ᱜᱷᱟᱨᱚᱸᱡᱽ ᱞᱟᱹᱜᱤᱫ ᱮ ᱠᱚᱭ ᱠᱮᱫ ᱛᱟᱵᱚᱱᱟ, ᱟᱢ ᱦᱚᱸ ᱟᱭᱢᱟ ᱥᱟᱨᱦᱟᱣ᱾ ᱟᱨ ᱡᱟᱵᱮᱡ ᱢᱩᱨᱢᱩ, ᱵᱚᱭᱦᱟ ᱡᱟᱵᱮᱡ ᱢᱩᱨᱢᱩ, ᱚᱠᱚᱭ ᱫᱚ 4MS ᱠᱚᱭᱡᱚᱝ ᱨᱮᱢ ᱟᱹᱭᱩᱨ ᱠᱮᱫ ᱵᱚᱱᱟ, ᱟᱨ ᱚᱠᱟ ᱛᱮᱦᱮᱧᱟᱜ ᱵᱷᱤᱰᱤᱭᱳ ᱠᱚᱵᱚᱱ ᱧᱮᱞ ᱠᱮᱫ, ᱚᱱᱟ ᱨᱮ ᱥᱮᱨᱮᱧ, ᱵᱟᱱᱟᱨ ᱥᱮᱨᱮᱧ ᱨᱮ ᱟᱢᱮᱢ ᱪᱟᱞᱟᱣ ᱠᱮᱫᱟ, ᱚᱱᱟ ᱧᱩᱛᱩᱢ ᱛᱮ ᱟᱭᱢᱟ ᱥᱟᱨᱦᱟᱣ ᱟᱢ ᱦᱚᱸ᱾ ᱟᱨ ᱵᱚᱭᱦᱟ ᱥᱚᱞᱚᱢᱚᱱ ᱦᱟᱸᱥᱫᱟ, ᱟᱨ ᱢᱤᱫ ᱫᱚᱢᱤᱧ ᱥᱟᱨᱦᱟᱣ ᱢᱮ ᱠᱟᱱᱟ᱾ ᱛᱮᱦᱮᱧᱟᱜ ᱠᱚᱭ ᱡᱚᱝ ᱮᱢ ᱯᱷᱮᱥᱤᱞᱤᱴᱮᱴ ᱠᱮᱫ ᱛᱟᱵᱚᱱᱟ᱾ ᱟᱨ ᱟᱵᱚᱣᱟᱜ ᱯᱟᱹᱦᱤᱞ ᱠᱚᱭ ᱡᱚᱝ ᱨᱮ ᱡᱟᱦᱟᱸᱭᱴᱟᱜ ᱵᱚᱭᱦᱟ ᱵᱟᱹᱧ ᱵᱩᱡᱽ ᱫᱤᱥᱟᱹ ᱞᱮᱫᱟ ᱥᱮ ᱵᱟᱹᱧ ᱵᱩᱡᱽ ᱞᱮᱫᱟ, ᱧᱩᱛᱩᱢ ᱵᱟᱹᱧ ᱧᱮᱞ ᱞᱮᱫ ᱛᱟᱢᱟ, ᱢᱮᱱᱠᱷᱟᱱ ᱟᱭᱢᱟ ᱥᱟᱨᱦᱟᱣ ᱟᱢ ᱦᱚᱸ ᱮᱦᱚᱵ ᱠᱚᱭ ᱡᱚᱝ ᱨᱮᱢ ᱟᱹᱭᱩᱨ ᱠᱮᱫ ᱵᱚᱱᱟ᱾ ᱟᱨ ᱠᱟᱨᱚᱱ ᱵᱚᱭᱦᱟ, ᱟᱢ ᱦᱚᱸ ᱟᱭᱢᱟ ᱥᱟᱨᱦᱟᱣ, ᱯᱷᱤᱡᱤᱠᱮᱞ ᱥᱮᱱᱟᱜ ᱠᱚᱭ ᱡᱚᱝ ᱨᱮᱢ ᱟᱹᱭᱩᱨ ᱠᱮᱫ ᱵᱚᱱᱟ᱾ ᱟᱨ ᱱᱚᱛᱮ ᱪᱮᱴ ᱵᱚᱠᱥ ᱨᱮᱧ ᱧᱮᱞ ᱮᱫᱟ, ᱢᱟᱱᱚᱛᱟᱱ ᱢᱤᱥᱮᱥ ᱥᱚᱢᱯᱚᱱᱱᱟ ᱥᱚᱨᱮᱱ ᱢᱤᱫᱴᱮᱱ ᱢᱮᱥᱮᱡᱽ ᱮ ᱠᱩᱞ ᱠᱟᱫᱟ, ᱱᱮᱴᱣᱟᱨᱠ ᱢᱳᱵᱟᱭᱤᱞ ᱨᱮ ᱵᱟᱝ ᱟᱱᱢᱤᱭᱩᱴᱚᱜ ᱠᱟᱱ ᱠᱟᱨᱚᱱ ᱛᱮ ᱵᱟᱭ ᱠᱚᱭ ᱡᱚᱝ ᱟᱹᱭᱩᱨ ᱫᱟᱲᱮᱭᱟᱫᱟ, ᱢᱮᱱᱠᱷᱟᱱ ᱠᱩᱨᱩᱢᱩᱴᱩ ᱠᱮᱫᱟᱢ, ᱚᱱᱟ ᱧᱩᱛᱩᱢ ᱛᱮ ᱟᱭᱢᱟ ᱥᱟᱨᱦᱟᱣ᱾ ᱟᱨ ᱚᱱᱟ ᱵᱚᱫᱚᱞ ᱛᱮ ᱡᱚᱱ ᱢᱩᱨᱢᱩ ᱯᱟᱥᱴᱚᱨ ᱫᱩᱢᱠᱟᱹ ᱠᱷᱚᱱ, ᱟᱢ ᱠᱚᱭ ᱡᱚᱝ ᱨᱮᱢ ᱟᱹᱭᱩᱨ ᱠᱮᱫ ᱵᱚᱱᱟ ᱥᱳᱥᱟᱞ ᱨᱮᱱᱟᱜ ᱠᱚᱭ ᱡᱚᱝ ᱨᱮ, ᱚᱱᱟ ᱧᱩᱛᱩᱢ ᱛᱮ ᱟᱢ ᱟᱭᱢᱟ ᱥᱟᱨᱦᱟᱣ᱾ ᱟᱨ ᱡᱚᱛᱚ ᱠᱚ ᱟᱯᱮ ᱯᱮ ᱥᱮᱞᱮᱫ ᱮᱱ ᱛᱟᱵᱚᱱᱟ᱾ ᱟᱨ ᱛᱮᱦᱮᱧᱟᱜ ᱱᱚᱣᱟ ᱢᱟᱹᱦᱱᱟᱹ ᱨᱮᱱᱟᱜ ᱯᱟᱹᱦᱤᱞ ᱥᱩᱠᱩᱞ ᱨᱮᱱᱟᱜ ᱟᱹᱭᱩᱵ 8 ᱵᱟᱡᱮ ᱨᱮᱱᱟᱜ ᱠᱚᱭ ᱡᱚᱝ ᱨᱮ ᱡᱚᱛᱚ ᱯᱮ ᱥᱮᱞᱮᱫ ᱠᱟᱛᱮ ᱟᱹᱰᱤ ᱮᱠᱴᱤᱵᱷ ᱯᱮ ᱛᱟᱦᱮᱸᱭᱮᱱᱟ᱾ ᱚᱱᱟ ᱧᱩᱛᱩᱢ ᱛᱮ ᱟᱯᱮ ᱡᱚᱛᱚ ᱠᱚᱦᱚᱸ ᱛᱤᱱᱟᱹᱜ ᱯᱮ ᱥᱮᱞᱮᱫ ᱠᱟᱱ ᱛᱟᱵᱚᱱ, ᱟᱭᱢᱟ ᱥᱟᱨᱦᱟᱣ᱾ ᱟᱫᱚ ᱢᱩᱪᱟᱹᱫ ᱥᱮᱫ ᱵᱚᱱ ᱪᱟᱞᱟᱜ ᱠᱟᱱᱟ᱾ ᱟᱫᱚ ᱠᱞᱳᱡᱤᱝ ᱯᱨᱮᱭᱟᱨ ᱟᱨ ᱵᱮᱱᱮᱰᱤᱠᱥᱚᱱ ᱞᱟᱹᱜᱤᱫ ᱤᱧ ᱱᱮᱣᱛᱟ ᱤᱫᱤ ᱠᱟᱱᱟ ᱵᱟᱝᱞᱟᱫᱮᱥ ᱠᱷᱚᱱ ᱢᱟᱱᱚᱛᱟᱱ ᱵᱚᱭᱦᱟ ᱮᱱᱚᱥ ᱦᱮᱢᱵᱨᱚᱢ, ᱩᱱᱤ ᱢᱩᱪᱟᱹᱫ ᱠᱚᱭ ᱡᱚᱝ ᱨᱮ ᱟᱨ ᱵᱮᱱᱮᱰᱤᱠᱥᱚᱱ ᱛᱮ ᱵᱚᱨ ᱵᱚᱱ᱾ ᱴᱷᱤᱠ ᱜᱮᱭᱟ, ᱫᱮᱞᱟ ᱵᱚᱱ ᱠᱚᱭ ᱡᱚᱝᱟ᱾ ᱯᱨᱚᱵᱷᱩ, ᱟᱨᱦᱚᱸ ᱢᱤᱫ ᱫᱷᱚᱢ ᱟᱭᱢᱟ ᱥᱟᱨᱦᱟᱣ ᱟᱨ ᱡᱚᱦᱟᱨ ᱞᱮ ᱮᱢᱟᱢ ᱠᱟᱱᱟ ᱯᱨᱚᱵᱷᱩ᱾ ᱛᱮᱦᱮᱧ ᱱᱚᱣᱟ ᱧᱤᱫᱟᱹ ᱨᱮ ᱯᱨᱚᱵᱷᱩᱢ ᱡᱚᱲᱟᱣ ᱦᱚᱪᱚ ᱞᱮᱫ ᱞᱮ ᱫᱤᱥᱚᱢ ᱠᱷᱚᱱ ᱯᱨᱚᱵᱷᱩ, ᱦᱳᱯ ᱯᱷᱚᱨ ᱥᱟᱱᱛᱟᱲ ᱨᱮᱭᱟᱜ ᱢᱟᱱᱛᱷᱞᱤ ᱯᱨᱮᱭᱟᱨ ᱢᱤᱴᱤᱝ ᱨᱮ ᱟᱭᱢᱟ ᱥᱟᱨᱦᱟᱣ ᱟᱨ ᱡᱚᱦᱟᱨ ᱞᱮ ᱮᱢᱟᱢ ᱠᱟᱱᱟ ᱯᱨᱚᱵᱷᱩ᱾ ᱟᱞᱮ ᱦᱚᱲ ᱦᱚᱯᱚᱱ ᱠᱚ, ᱟᱞᱮ ᱥᱟᱱᱛᱟᱲ ᱠᱚ ᱯᱨᱚᱵᱷᱩᱢ ᱡᱚᱲᱟᱣ ᱦᱚᱪᱚ ᱟᱠᱟᱫ ᱞᱮᱭᱟ ᱯᱨᱚᱵᱷᱩ, ᱱᱚᱣᱟ ᱯᱮ ᱫᱤᱥᱚᱢ ᱨᱮᱱ ᱵᱟᱵᱟ᱾ ᱟᱨ ᱟᱭᱢᱟ ᱵᱤᱥᱚᱭ ᱫᱚ ᱟᱢ ᱥᱟᱢᱟᱝ ᱨᱮᱞᱮ ᱫᱚᱦᱚ ᱟᱠᱟᱫᱟ ᱯᱨᱚᱵᱷᱩ, ᱟᱞᱮᱭᱟᱜ ᱠᱚᱭᱡᱚᱝ ᱛᱟᱞᱟᱛᱮ ᱯᱨᱚᱵᱷᱩ᱾ ᱦᱮ ᱵᱟᱵᱟ, ᱟᱨᱦᱚᱸ ᱢᱤᱫ ᱫᱷᱚᱢ ᱢᱩᱪᱟᱹᱫ ᱨᱮ ᱱᱮᱦᱚᱨᱟᱢ ᱠᱟᱱᱟ ᱯᱨᱚᱵᱷᱩ, ᱟᱢ ᱜᱮ ᱟᱛᱟᱝ ᱛᱟᱞᱮ ᱢᱮ ᱵᱟᱵᱟ, ᱟᱞᱮᱭᱟᱜ ᱱᱚᱣᱟ ᱠᱚ ᱵᱤᱥᱚᱭ ᱠᱚ ᱵᱟᱵᱟ᱾ ᱟᱭᱢᱟ ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱱᱚᱣᱟ ᱫᱷᱟᱹᱨᱛᱤ ᱨᱮ ᱟᱞᱮ ᱥᱟᱱᱛᱟᱞ ᱡᱟᱹᱛ ᱢᱤᱫᱴᱮᱱ ᱦᱩᱰᱤᱧ ᱡᱟᱹᱛ, ᱮᱱᱦᱚᱸ ᱯᱨᱚᱵᱷᱩ ᱟᱹᱰᱤ ᱟᱸᱴᱮᱢ ᱫᱩᱞᱟᱹᱲ ᱠᱟᱜ ᱞᱮᱭᱟ ᱯᱨᱚᱵᱷᱩ᱾ ᱟᱨ ᱛᱮᱦᱮᱧ ᱟᱞᱮ ᱴᱷᱮᱱ ᱟᱢᱟᱜ ᱵᱷᱟᱹᱜᱤ ᱥᱚᱢᱵᱟᱫ, ᱟᱢᱟᱜ ᱨᱟᱡᱽ ᱫᱚ ᱥᱮᱴᱮᱨ ᱟᱠᱟᱱᱟ ᱵᱟᱵᱟ᱾ ᱢᱮᱱᱠᱷᱟᱱ ᱱᱤᱛ ᱦᱚᱸ ᱟᱞᱮ ᱦᱚᱲ ᱦᱚᱯᱚᱱ ᱠᱚ ᱛᱟᱞᱟᱨᱮ ᱟᱭᱢᱟ ᱦᱚᱲ ᱜᱮ ᱢᱮᱱᱟᱜ ᱠᱚᱣᱟ ᱵᱟᱵᱟ, ᱚᱠᱚᱭ ᱫᱚ ᱱᱚᱣᱟ ᱵᱟᱠᱚ ᱵᱟᱰᱟᱭ ᱠᱟᱜ ᱢᱮ ᱵᱟᱵᱟ, ᱟᱢᱟᱜ ᱫᱩᱞᱟᱹᱲ ᱵᱟᱠᱚ ᱟᱴᱠᱟᱨ ᱠᱟᱜ ᱢᱮ᱾ ᱟᱢᱜᱮ ᱞᱟᱲᱪᱟᱲ ᱞᱮᱢ ᱵᱟᱵᱟ, ᱟᱢᱜᱮ ᱱᱚᱣᱟ ᱦᱳᱯ ᱯᱷᱚᱨ ᱥᱟᱱᱛᱟᱞ ᱵᱷᱚᱨᱟᱜ ᱢᱮ ᱵᱟᱵᱟ᱾ ᱮ ᱵᱟᱵᱟ, ᱱᱚᱣᱟᱛᱮ ᱟᱢᱟᱜ ᱢᱟᱨᱥᱟᱞ ᱡᱮᱢᱚᱱ ᱵᱟᱝ ᱵᱮᱨᱚᱜ, ᱡᱮᱢᱚᱱ ᱟᱸᱥ ᱠᱚ ᱧᱮᱞ ᱵᱟᱵᱟ, ᱚᱱᱟ ᱦᱳᱯ ᱠᱚ ᱧᱮᱞ ᱵᱟᱵᱟ, ᱟᱢ ᱠᱚ ᱟᱛᱟᱝ ᱫᱟᱲᱮᱭᱟᱜ, ᱟᱢ ᱠᱚ ᱵᱟᱰᱟᱭ ᱫᱟᱲᱮᱭᱟᱜ ᱵᱟᱵᱟ᱾ ᱟᱢᱜᱮ ᱜᱚᱲᱚ ᱟᱞᱮ ᱢᱮ, ᱟᱞᱮᱭᱟᱜ ᱱᱚᱣᱟ ᱤᱱᱤᱥᱤᱭᱮᱴᱤᱵᱷ ᱟᱢᱜᱮ ᱵᱷᱚᱨᱟᱜ ᱢᱮ ᱯᱨᱚᱵᱷᱩ, ᱟᱢᱜᱮ ᱜᱚᱲᱚ ᱟᱨ ᱵᱷᱚᱨ ᱟᱞᱮ ᱢᱮ, ᱡᱟᱣᱜᱮ ᱡᱮᱢᱚᱱ ᱠᱚᱭ ᱡᱚᱝ ᱞᱮ ᱛᱟᱦᱮᱸ ᱫᱟᱲᱮᱭᱟᱜ, ᱠᱚᱭ ᱡᱚᱝ ᱞᱮ ᱡᱚᱲᱟᱣ ᱫᱟᱲᱮᱭᱟᱜ ᱯᱨᱚᱵᱷᱩ᱾ ᱛᱮᱦᱮᱧ ᱚᱠᱚᱭ ᱠᱚᱞᱮ ᱡᱚᱲᱟᱣ ᱟᱠᱟᱱ ᱡᱚᱛᱚ ᱠᱚ ᱵᱟᱵᱟ, ᱟᱢᱟᱜ ᱵᱷᱚᱨ ᱫᱟᱱ ᱟᱞᱮ ᱢᱮ ᱵᱟᱵᱟ, ᱟᱢᱟᱜ ᱦᱚᱵᱚᱨ, ᱟᱢᱟᱜ ᱩᱢᱩᱞ ᱨᱮ ᱫᱚᱦᱚ ᱞᱮᱢ ᱵᱟᱵᱟ᱾ ᱮ ᱯᱨᱚᱵᱷᱩ, ᱟᱢᱜᱮ ᱜᱚᱲᱚ ᱟᱞᱮ ᱢᱮ᱾ ᱛᱮᱦᱮᱧ ᱚᱠᱚᱭ ᱠᱚ ᱟᱨ ᱢᱤᱢᱤᱫ ᱫᱟᱭᱤᱛ ᱠᱚ ᱯᱟᱞᱚᱱ ᱠᱮᱫ ᱡᱚᱛᱚ ᱠᱚ ᱟᱢᱜᱮ ᱜᱚᱲᱚ ᱟᱨ ᱵᱷᱚᱨ ᱠᱚ ᱢᱮ, ᱟᱨ ᱠᱚ ᱡᱚᱲᱟᱣ ᱟᱠᱟᱱ ᱵᱟᱵᱟ, ᱡᱚᱛᱚ ᱠᱚ ᱡᱩᱫᱟᱹ ᱡᱩᱫᱟᱹ ᱴᱷᱟᱹᱭ ᱠᱷᱚᱱ ᱵᱟᱵᱟ, ᱟᱭᱢᱟ ᱥᱟᱨᱦᱟᱣ ᱯᱨᱚᱵᱷᱩ᱾ ᱛᱮᱦᱮᱧ ᱱᱚᱣᱟ ᱡᱩᱢ ᱦᱚᱛᱮᱛᱮ ᱫᱤᱥᱚᱢ ᱨᱮᱭᱟᱜ ᱵᱟᱣᱩᱱᱰᱟᱨᱤ ᱯᱟᱨᱚᱢ ᱠᱟᱛᱮ ᱞᱮ ᱡᱚᱲᱟᱣ ᱫᱟᱲᱮ ᱟᱠᱟᱫ ᱵᱟᱵᱟ, ᱱᱚᱣᱟ ᱫᱚ ᱟᱢᱟᱜ ᱜᱮ ᱵᱷᱚᱨ ᱠᱟᱱᱟ ᱵᱟᱵᱟ᱾ ᱱᱚᱝᱠᱟ ᱜᱮ ᱦᱮᱞᱢᱮᱞ ᱨᱮ ᱫᱚᱦᱚ ᱞᱮᱢ, ᱱᱚᱣᱟ ᱯᱷᱮᱞᱳᱥᱤᱯ ᱨᱮ ᱫᱚᱦᱚ ᱞᱮᱢ ᱯᱨᱚᱵᱷᱩ, ᱡᱟᱣ ᱚᱠᱛᱮ ᱨᱮ ᱟᱢᱟᱜ ᱜᱮ ᱥᱟᱨᱦᱟᱣ ᱦᱩᱭ ᱠᱚᱜ ᱢᱟ᱾ ᱱᱤᱭᱟᱹ ᱠᱚᱭ ᱡᱚᱝ ᱟᱢ ᱜᱮ ᱟᱸᱡᱚᱢ ᱛᱟᱞᱮ ᱢᱮ ᱵᱟᱵᱟ, ᱟᱛᱟᱝ ᱛᱟᱞᱮ ᱢᱮ᱾ ᱱᱤᱭᱟᱹ ᱠᱚᱭ ᱠᱮᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ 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 ᱯᱨᱚᱵᱷᱩᱭ ᱵᱷᱚᱨᱟᱢ ᱢᱟ ᱟᱨᱮ ᱦᱚᱨᱦᱚ ᱡᱟᱝᱮ ᱢᱮᱢᱟ᱾ ᱯᱨᱚᱵᱷᱩ ᱟᱭᱟᱜ ᱢᱮᱫᱦᱟ ᱟᱢ ᱥᱮᱫ ᱢᱟᱨᱥᱟᱞ ᱦᱚᱪᱚᱭ ᱢᱟ ᱟᱨᱮ ᱫᱟᱭᱟᱣᱟᱢ ᱢᱟ᱾ ᱯᱨᱚᱵᱷᱩ ᱟᱭᱟᱜ ᱢᱮᱫᱦᱟ ᱟᱢ ᱥᱮᱫ ᱥᱟᱢᱟᱝ ᱢᱟ ᱟᱨ ᱥᱩᱞᱩᱠᱮ ᱫᱚᱦᱚᱣᱟᱢ ᱢᱟ᱾ ᱟᱢᱮᱱ᱾ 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 ᱟᱭᱢᱟ ᱥᱟᱨᱦᱟᱣ ᱢᱟᱱᱚᱛᱟᱱ ᱵᱚᱭᱦᱟ ᱮᱱᱚᱥ ᱦᱮᱢᱵᱨᱚᱢ, ᱟᱹᱰᱤ ᱢᱚᱡᱽ ᱢᱩᱪᱟᱹᱫ ᱠᱚᱭ ᱡᱚᱝ ᱨᱮᱢ ᱟᱹᱭᱩᱨ ᱠᱮᱫ ᱵᱚᱱᱟ᱾ ᱟᱨ ᱢᱤᱫ ᱫᱷᱚᱢ ᱟᱯᱮ ᱡᱚᱛᱚ ᱠᱚ ᱟᱭᱢᱟ ᱥᱟᱨᱦᱟᱣ, ᱤᱥᱚᱨ ᱟᱯᱮ ᱡᱚᱛᱚ ᱠᱚᱭ ᱵᱷᱚᱨ ᱯᱮ ᱢᱟ᱾ ᱟᱨ ᱱᱤᱛᱚᱜ ᱫᱚ ᱥᱚᱢᱚᱭ ᱠᱟᱱ ᱛᱟᱵᱚᱱᱟ, ᱡᱩᱫᱤ ᱦᱮᱞᱢᱮᱞ ᱞᱟᱹᱜᱤᱫ ᱵᱚᱱ ᱢᱮᱱᱮᱫ ᱠᱟᱱ ᱠᱷᱟᱡ ᱟᱯᱱᱟ ᱟᱯᱱᱟ ᱢᱟᱭᱤᱠ ᱟᱨ ᱟᱯᱱᱟ ᱟᱯᱱᱤ ᱵᱷᱤᱰᱤᱭᱳ ᱵᱚᱱ ᱚᱱ ᱫᱟᱲᱮᱭᱟᱜᱼᱟ ᱟᱨ ᱜᱷᱟᱹᱲᱤ ᱵᱚᱱ ᱦᱮᱞᱢᱮᱞ ᱫᱟᱲᱮᱭᱟᱜᱼᱟ ᱢᱩᱪᱟᱹᱫ ᱞᱟᱦᱟᱨᱮ᱾